ᱦᱮᱞᱳ᱾ ᱦᱮᱞᱳ᱾ ᱦᱚᱸ ᱜᱚᱢᱠᱮ, ᱡᱚᱦᱟᱨ᱾ ᱦᱮᱸ ᱢᱟ, ᱥᱮᱛᱟᱜ ᱥᱟᱹᱜᱩᱱ ᱥᱟᱹᱨᱤ ᱥᱟᱹᱨᱤ ᱢᱟᱱᱚᱛ ᱡᱚᱦᱟᱨ᱾ ᱡᱚᱦᱟᱨ, ᱡᱚᱦᱟᱨ, ᱡᱚᱦᱟᱨ᱾ ᱥᱟᱨ, ᱱᱚᱣᱟ ᱫᱚ ᱵᱮᱝᱜᱚᱞ? ᱦᱮᱸ? ᱵᱮᱝᱜᱚᱞ? ᱦᱮᱸ, ᱦᱮᱸ, ᱦᱮᱸ᱾ ᱦᱚᱸ, ᱱᱚᱰᱮ ᱥᱳᱥᱟᱞ ᱢᱤᱰᱤᱭᱟ ᱨᱮ ᱧᱮᱞᱮᱫ ᱛᱟᱦᱮᱸ ᱠᱟᱱᱟ ᱛᱚ, ᱢᱤᱫᱴᱮᱱ ᱤᱭᱟᱹ ᱧᱮᱞᱮᱫ ᱛᱟᱦᱮᱸ ᱠᱟᱱᱟ ᱵᱷᱤᱰᱤᱭᱳ ᱨᱮ, ᱟᱫᱚ ᱡᱚᱛᱚ ᱜᱮ ᱱᱚᱝᱠᱟ ᱤᱭᱩᱴᱩᱵᱽ ᱠᱚᱨᱮ ᱠᱚ ᱟᱲᱟᱜᱟ᱾ ᱦᱮᱸ᱾ ᱟᱫᱚ ᱟᱠᱚᱣᱟᱜ ᱱᱚᱢᱵᱚᱨ ᱵᱟᱠᱚ ᱮᱢ ᱠᱟᱱᱟ, ᱱᱚᱢᱵᱚᱨ ᱞᱤᱧ ᱧᱟᱢ ᱠᱮᱜᱼᱟ, ᱟᱫᱚ ᱞᱤᱧ ᱠᱩᱥᱤᱭᱮᱱᱟ, ᱟᱹᱞᱤᱧ ᱢᱟᱥᱮ ᱱᱚᱣᱟ ᱱᱚᱢᱵᱚᱨ ᱛᱮ ᱯᱷᱳᱱ ᱧᱚᱜ ᱦᱩᱭᱩᱜᱼᱟ᱾ ᱟᱪᱪᱷᱟ, ᱟᱪᱪᱷᱟ᱾ ᱟᱨ ᱡᱟᱦᱟᱸ ᱥᱳᱥᱟᱞ ᱢᱤᱰᱤᱭᱟ ᱠᱚᱨᱮ ᱡᱟᱦᱟᱱᱟᱜ ᱜᱮ ᱚᱱᱠᱟ ᱴᱚᱯᱤᱠ ᱠᱚᱠᱚ ᱟᱲᱟᱜᱮᱜᱼᱟ ᱠᱚ, ᱤᱭᱟᱹ ᱠᱚᱨᱟᱣ ᱠᱟᱛᱮ ᱠᱚ ᱟᱲᱟᱜᱮᱜᱼᱟ, ᱟᱠᱚᱣᱟᱜ ᱱᱚᱢᱵᱚᱨ ᱫᱚ ᱵᱟᱠᱚ ᱮᱢ ᱠᱟᱜ ᱠᱟᱱᱟ᱾ ᱦᱳᱭ, ᱟᱫᱚ ᱚᱱᱟᱛᱮ ᱡᱟᱦᱟᱸ ᱱᱚᱢᱵᱚᱨ ᱞᱤᱧ ᱧᱟᱢ ᱠᱮᱜᱼᱟ, ᱨᱟᱹᱥᱠᱟᱹ ᱞᱤᱧ ᱵᱩᱡᱷᱟᱹᱣ ᱠᱮᱜᱼᱟ᱾ ᱦᱮᱸ, ᱟᱫᱚ ᱚᱱᱮ ᱚᱱᱠᱟ ᱵᱚᱛᱚᱨ ᱛᱟᱦᱮᱱ ᱛᱟᱠᱚᱣᱟ ᱛᱚ, ᱡᱮ ᱢᱟᱱᱮ ᱮᱲᱮ ᱠᱚ ᱠᱟᱹᱢᱤᱭᱟ, ᱟᱫᱚ ᱵᱚᱛᱚᱨ ᱛᱟᱦᱮᱱᱟ ᱱᱚᱣᱟ ᱠᱟᱨᱚᱱ ᱛᱮ, ᱛᱚ ᱱᱟᱢᱵᱟᱨᱤᱧ ᱮᱢ ᱠᱷᱟᱡ ᱪᱮᱫ ᱠᱚ ᱪᱤᱠᱟᱹ ᱠᱟᱛᱤᱧᱟ, ᱵᱟᱠᱚ ᱪᱤᱠᱟᱹ ᱠᱟᱛᱤᱧᱟ᱾ ᱦᱮᱸ, ᱦᱮᱸ᱾ ᱪᱮᱫᱟᱜ ᱥᱮ ᱚᱠᱚᱭ ᱪᱚᱠᱚ ᱠᱩᱥᱤᱭᱟᱜᱼᱟ, ᱚᱠᱚᱭ ᱪᱚ ᱵᱟᱠᱚ ᱠᱩᱥᱤᱭᱟᱜᱼᱟ, ᱮᱱ ᱨᱮᱦᱚᱸ ᱛᱚ ᱥᱚᱢᱯᱚᱨᱠᱚ ᱢᱟ ᱫᱚᱦᱚ ᱥᱟᱱᱟ ᱠᱚᱜᱮᱭᱟ ᱛᱚ᱾ ᱦᱮᱸ, ᱦᱮᱸ, ᱦᱮᱸ᱾ ᱟᱨ ᱟᱹᱵᱤᱱ ᱢᱤᱫᱴᱮᱱ ᱴᱚᱯᱤᱠ, ᱢᱤᱫ ᱦᱚᱲ ᱥᱟᱶ ᱵᱤᱱ ᱴᱚᱯᱤᱠ ᱠᱟᱜᱼᱟ, ᱚᱱᱟ ᱵᱤᱱ ᱟᱲᱟᱜ ᱠᱟᱜᱼᱟ ᱥᱳᱥᱟᱞ ᱢᱤᱰᱤᱭᱟ ᱨᱮ, ᱜᱩᱨᱞᱟᱹᱣ ᱵᱟᱲᱟᱭᱟ᱾ ᱦᱮᱸ, ᱦᱮᱸ᱾ ᱚᱠᱚᱭ ᱪᱚᱠᱚ ᱠᱩᱥᱤᱭᱟᱜᱼᱟ, ᱵᱟᱝᱠᱷᱟᱱ ᱵᱟᱝ ᱠᱚ ᱠᱩᱥᱤᱭᱟᱜᱼᱟ᱾ ᱡᱩᱫᱤ ᱵᱟᱝ ᱠᱚ ᱠᱩᱥᱤᱭᱟᱜᱼᱟ, ᱚᱱᱟ ᱠᱟᱨᱮᱠᱥᱚᱱ ᱞᱮᱠᱟᱛᱮ ᱠᱟᱛᱷᱟᱜ ᱥᱟᱱᱟ ᱠᱚᱣᱟ᱾ ᱦᱮᱸ, ᱦᱮᱸ᱾ ᱡᱩᱫᱤ ᱠᱚ ᱠᱩᱥᱤᱭᱟᱜᱼᱟ, ᱥᱟᱨᱦᱟᱣ ᱞᱮᱠᱟᱛᱮ ᱠᱟᱛᱷᱟᱜ ᱥᱟᱱᱟ ᱠᱚᱣᱟ, ᱮᱱᱠᱷᱟᱱ ᱚᱱᱟ ᱨᱮᱭᱟᱜ ᱱᱚᱢᱵᱚᱨ ᱠᱚ ᱡᱩᱫᱤ ᱵᱟᱭ ᱛᱟᱦᱮᱱ ᱠᱷᱟᱱ, ᱦᱮᱸ, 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 ᱦᱮᱸ᱾ ᱟᱫᱚ ᱵᱟᱝ ᱵᱟᱲᱟᱭ ᱫᱟᱲᱮᱭᱟᱜᱼᱟ ᱪᱮᱫ ᱦᱚᱸ᱾ ᱦᱮᱸ, ᱦᱮᱸ, ᱦᱮᱸ᱾ ᱢᱟᱱᱮ ᱩᱱᱠᱩ ᱥᱟᱞᱟᱜ ᱵᱟᱢ ᱠᱟᱛᱷᱟ ᱫᱟᱲᱮᱭᱟᱜᱼᱟ᱾ ᱵᱟᱢ ᱠᱟᱛᱷᱟ ᱫᱟᱲᱮᱭᱟᱜᱼᱟ᱾ ᱦᱳᱭ᱾ ᱟᱫᱚ ᱡᱟᱦᱳᱠ, ᱱᱚᱢᱵᱚᱨ ᱛᱟᱵᱤᱱ ᱞᱤᱧ ᱧᱟᱢ ᱠᱮᱜᱼᱟ, ᱟᱹᱰᱤ ᱟᱹᱰᱤ ᱞᱤᱧ ᱥᱟᱨᱦᱟᱣ ᱵᱤᱱᱟ᱾ ᱴᱷᱤᱠ ᱜᱮᱭᱟ ᱢᱟ, ᱥᱟᱨᱦᱟᱣ ᱜᱮ᱾ ᱟᱫᱚ ᱟᱹᱞᱤᱧ ᱫᱚ ᱱᱟᱦᱟᱜ ᱱᱚᱣᱟ ᱫᱚ ᱳᱰᱤᱥᱟ ᱞᱤᱧ ᱯᱟᱲᱟᱜᱼᱟ᱾ ᱟᱪᱪᱷᱟ, ᱟᱪᱪᱷᱟ᱾ ᱳᱰᱤᱥᱟ ᱞᱤᱧ ᱯᱟᱲᱟᱜᱼᱟ, ᱱᱚᱣᱟ ᱫᱚ ᱢᱚᱭᱩᱨᱵᱷᱚᱸᱡᱽ ᱠᱟᱱᱟᱞᱤᱧ᱾ ᱦᱮᱸ᱾ ᱟᱨ ᱛᱟᱨᱯᱚᱨᱮ ᱚᱱᱠᱟ ᱫᱚ ᱵᱞᱚᱠ ᱫᱚ ᱱᱟᱦᱟᱜ ᱠᱚᱨᱚᱧᱡᱤᱭᱟᱹ ᱞᱤᱧ ᱯᱟᱲᱟᱜᱼᱟ᱾ ᱦᱮᱸ᱾ ᱟᱞᱮ ᱫᱚ ᱱᱚᱣᱟ ᱫᱚ ᱯᱚᱥᱪᱤᱢ ᱵᱟᱝᱞᱟ ᱯᱩᱨᱩᱞᱤᱭᱟᱹ ᱡᱮᱞᱟ ᱵᱟᱱᱫᱷᱣᱟᱱ ᱛᱷᱟᱱᱟ ᱥᱚᱵᱚᱨ ᱵᱟᱡᱟᱨ ᱟᱹᱛᱩ ᱛᱟᱞᱮ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱱᱚᱜᱼᱚ ᱱᱚᱣᱟ ᱱᱤᱛᱚᱜ ᱨᱮᱱᱟᱜ ᱢᱤᱫᱴᱮᱱ ᱵᱷᱤᱰᱤᱭᱳ ᱞᱤᱧ ᱧᱮᱞ ᱠᱮᱜᱼᱟ, ᱡᱮ ᱱᱚᱜᱼᱚᱭ ᱡᱮ ᱠᱟᱛᱷᱟᱜ ᱠᱟᱱ ᱛᱟᱦᱮᱱᱟ ᱵᱤᱱ, ᱚᱠᱚᱭ ᱩᱱᱤ ᱜᱚᱢᱠᱮ ᱞᱤᱧ ᱦᱤᱲᱤᱧ ᱠᱮᱫᱮᱭᱟ, ᱡᱚᱥᱴ ᱛᱮᱦᱮᱧ ᱜᱮᱞᱤᱧ ᱧᱮᱞᱮᱫ ᱛᱟᱦᱮᱸ ᱠᱟᱱᱟ᱾ ᱟᱫᱚ ᱱᱚᱜᱼᱚ ᱱᱚᱣᱟ ᱤᱭᱟᱹ ᱵᱤᱥᱚᱭ ᱛᱮᱵᱤᱱ ᱨᱚᱯᱚᱲ ᱠᱟᱱ ᱛᱟᱦᱮᱸ ᱠᱟᱱᱟ ᱛᱚ, ᱱᱚᱣᱟ ᱢᱟᱹᱡᱷᱤ ᱯᱟᱨᱜᱟᱱᱟ ᱵᱟᱦᱟᱞ ᱯᱮ ᱯᱩᱱ ᱵᱚᱲᱚ ᱟᱠᱟᱱᱟ ᱠᱚ ᱯᱮ᱾ ᱟᱨ ᱥᱟᱹᱨᱤ ᱠᱟᱛᱷᱟ ᱜᱮ, ᱱᱩᱠᱩ ᱢᱟᱹᱡᱷᱤ ᱯᱟᱨᱜᱟᱱᱟ ᱢᱟᱦᱟᱞ ᱫᱚ ᱟᱹᱞᱤᱧ ᱞᱤᱧ ᱟᱸᱡᱚᱢᱟ ᱥᱳᱥᱟᱞ ᱢᱤᱰᱤᱭᱟ ᱠᱚᱨᱮ, ᱦᱮᱸ᱾ ᱯᱮ ᱯᱩᱱ ᱫᱚᱲᱚ ᱟᱠᱟᱱ ᱜᱮᱭᱟ ᱠᱚ, ᱯᱮ ᱯᱩᱱ ᱜᱳᱥᱴᱤ ᱟᱠᱟᱱ ᱜᱮᱭᱟ ᱠᱚ᱾ ᱦᱮᱸ, ᱦᱮᱸ, ᱦᱮᱸ᱾ ᱟᱫᱚ ᱢᱤᱫᱴᱟᱝ ᱥᱚᱝᱜᱚᱴᱷᱚᱱ ᱨᱮᱱ ᱦᱚᱲ ᱡᱩᱫᱤ ᱵᱟᱠᱚ ᱯᱚᱴᱟᱜᱼᱟ, ᱦᱟᱱᱛᱮ ᱱᱟᱛᱮ ᱟᱠᱚ, ᱮᱱᱠᱷᱟᱱ ᱫᱚ ᱥᱚᱝᱜᱚᱴᱷᱚᱱ ᱚᱠᱟ ᱞᱮᱠᱟᱛᱮ ᱪᱟᱹᱞᱩᱜᱼᱟ? ᱦᱮᱸ, ᱦᱮᱸ, ᱦᱮᱸ᱾ ᱦᱳᱭ, ᱟᱫᱚ ᱚᱱᱟ ᱠᱚᱞᱤᱧ ᱧᱮᱞ ᱵᱟᱲᱟ ᱠᱮᱫ ᱛᱮ ᱟᱫᱚᱞᱤᱧ ᱢᱮᱱᱟ, ᱥᱟᱹᱨᱤ ᱠᱟᱛᱷᱟ ᱜᱮ, ᱱᱚᱣᱟ ᱢᱟ ᱥᱚᱝᱜᱚᱴᱷᱚᱱ ᱢᱟ ᱢᱤᱫᱴᱟᱝ ᱥᱚᱝᱜᱚᱴᱷᱚᱱ ᱮᱛᱚᱦᱚᱵ ᱠᱚᱣᱟ ᱢᱤᱫᱴᱤᱡ, ᱟᱨ ᱰᱷᱮᱨᱚᱜᱼᱟ ᱦᱟᱱᱛᱮ ᱱᱟᱛᱮ, ᱮᱱᱠᱷᱟᱱ ᱱᱚᱣᱟ ᱫᱚ ᱥᱚᱢᱵᱷᱚᱵ ᱵᱟᱝᱟ ᱛᱚ᱾ ᱦᱮᱸ, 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 ᱦᱮᱸ᱾ ᱟᱫᱚ ᱚᱱᱟ ᱠᱷᱟᱹᱛᱤᱨ ᱞᱤᱧ ᱯᱷᱳᱱ, ᱟᱫᱚ ᱱᱚᱢᱵᱚᱨ ᱞᱤᱧ ᱧᱟᱢ ᱠᱮᱫ ᱛᱮᱞᱤᱧ ᱯᱷᱳᱱ ᱠᱮᱫᱼᱟ᱾ ᱟᱫᱚ ᱚᱱᱠᱟ ᱫᱚ ᱟᱞᱮ ᱱᱚᱣᱟ ᱫᱚ ᱳᱰᱤᱥᱟ ᱠᱟᱱᱟᱞᱮ, ᱟᱞᱮ ᱥᱟᱨᱱᱟ ᱫᱷᱚᱨᱚᱢ ᱞᱮ ᱯᱨᱚᱪᱟᱨᱟ ᱟᱞᱮ ᱫᱚ᱾ ᱦᱮᱸ, ᱦᱮᱸ, ᱫᱷᱚᱨᱚᱢ ᱢᱟᱱᱮ ᱜᱮᱛᱚ ᱱᱟᱯᱟᱭ ᱡᱤᱱᱤᱥ᱾ ᱟᱫᱚ ᱚᱱᱟ ᱫᱚ ᱟᱹᱞᱤᱧ ᱫᱚ ᱫᱷᱚᱨᱚᱢ ᱞᱟᱹᱜᱤᱫ ᱫᱚ ᱨᱟᱯᱟᱪᱟᱜ ᱫᱚ ᱱᱤᱛ ᱫᱷᱟᱹᱨᱤᱡ ᱵᱟᱹᱪᱩᱜ ᱛᱟᱹᱞᱤᱧᱟ᱾ ᱦᱮᱸ, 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 ᱦᱮᱸ᱾ ᱡᱟᱦᱟᱸ ᱫᱷᱚᱨᱚᱢ ᱜᱮ ᱦᱚᱲ ᱵᱮᱥᱤ ᱠᱚ ᱥᱟᱨᱦᱟᱣᱟ, ᱚᱱᱟ ᱜᱮ ᱱᱟᱜ ᱵᱚ ᱧᱟᱢᱟ᱾ ᱦᱮᱸ, ᱦᱮᱸ, ᱟᱨ ᱨᱟᱪᱟ ᱨᱟᱯᱟᱪᱟᱜ ᱠᱟᱛᱮᱫ ᱫᱚ ᱚᱱᱠᱟ ᱪᱮᱫ ᱢᱟᱱᱮ ᱵᱮᱠᱟᱨ ᱜᱮ ᱥᱚᱢᱚᱥᱥᱟ ᱠᱟᱱᱟ᱾ ᱟᱵᱚ ᱪᱮᱛᱟᱱ ᱨᱮ ᱵᱮᱠᱟᱨ ᱵᱮᱠᱟᱨ ᱢᱟᱱᱮ ᱠᱷᱟᱹᱯᱟᱹᱨᱤ ᱨᱮᱭᱟᱜ ᱠᱟᱛᱷᱟ ᱠᱟᱱᱟ᱾ ᱦᱮᱸ, ᱟᱫᱚ ᱮᱠᱷᱚᱱ ᱫᱷᱚᱨᱚᱢ ᱢᱟᱱᱮ ᱛᱚ ᱱᱟᱯᱟᱭ ᱡᱤᱱᱤᱥ, ᱟᱨ ᱚᱠᱚᱭ ᱚᱠᱟᱴᱟᱜ ᱥᱟᱱᱛᱟᱲ ᱦᱳᱠ ᱟᱨ ᱫᱤᱠᱩ ᱦᱳᱠ, ᱡᱟᱦᱟᱸᱭ ᱚᱠᱚᱭ ᱚᱠᱟᱴᱟᱜ ᱫᱷᱚᱨᱚᱢᱮ ᱠᱩᱥᱤᱭᱟᱜᱼᱟ, ᱩᱱᱤ ᱚᱱᱟᱴᱟᱜ ᱵᱟᱛᱟᱣᱟᱭ, ᱢᱟᱱᱟᱣ ᱟᱭ, ᱱᱟᱯᱟᱭ ᱛᱟᱦᱮᱸ ᱞᱟᱹᱜᱤᱫ ᱜᱮᱥᱮ᱾ ᱦᱮᱸ᱾ ᱦᱳᱭ, ᱱᱟᱯᱟᱭ ᱛᱟᱦᱮᱸ ᱞᱟᱹᱜᱤᱫ᱾ ᱛᱟᱯᱚᱨᱮ ᱟᱵᱚ ᱫᱚ ᱫᱤᱠᱩ ᱫᱚ ᱵᱟᱝ ᱠᱟᱱᱟ, ᱯᱨᱚᱠᱨᱤᱛᱤ ᱠᱟᱱᱟ ᱵᱚ, ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱠᱟᱱᱟ ᱵᱚ᱾ ᱦᱮᱸ, ᱦᱮᱸ, ᱦᱮᱸ᱾ ᱟᱵᱚ ᱫᱚ ᱢᱚᱥᱡᱤᱫ ᱪᱟᱞᱟᱜ ᱦᱚᱲ ᱵᱚ ᱵᱟᱝ ᱠᱟᱱᱟ, ᱦᱤᱱᱫᱩ ᱢᱩᱥᱞᱤᱢ ᱠᱷᱨᱤᱥᱴᱟᱱ ᱵᱚ ᱵᱟᱝ ᱠᱟᱱᱟ᱾ ᱟᱫᱚ ᱚᱱᱟᱛᱮ ᱥᱟᱹᱨᱤ ᱫᱷᱚᱨᱚᱢ ᱦᱩᱭᱩᱜ, ᱥᱟᱨᱱᱟ ᱫᱷᱚᱨᱚᱢ ᱦᱩᱭᱩᱜ, ᱠᱤᱱᱛᱩ ᱟᱵᱚᱣᱟᱜ ᱞᱮᱠᱟᱛᱮ ᱢᱤᱫᱴᱟᱝ ᱵᱷᱮᱜᱟᱨ ᱫᱷᱚᱨᱚᱢ ᱦᱩᱭᱩᱜ ᱫᱚᱨᱠᱟᱨ᱾ ᱦᱮᱸ, ᱦᱮᱸ, ᱦᱮᱸ᱾ ᱱᱤᱛᱚᱝ ᱟᱵᱚ ᱫᱤᱞᱞᱤ ᱵᱚ ᱪᱟᱞᱟᱜᱼᱟ᱾ ᱦᱮᱸ, ᱦᱮᱸ, ᱦᱮᱸ᱾ ᱮᱴᱟᱜ ᱥᱩᱢᱩᱝ ᱜᱮᱭᱟ᱾ ᱱᱚᱣᱟ ᱱᱟᱦᱟᱜ ᱥᱟᱢᱥᱩᱥ ᱠᱟᱛᱷᱟ ᱞᱤᱧ ᱢᱮᱱᱟ, ᱡᱚᱱᱚᱜᱚᱬᱚᱱᱟ ᱠᱟᱛᱷᱟ᱾ ᱦᱮᱸ, ᱦᱮᱸ᱾ ᱢᱤᱫ ᱛᱩᱨᱩᱭ ᱜᱚᱴᱟᱝ ᱜᱮᱭᱟ, ᱫᱤᱞᱞᱤ ᱵᱚ ᱪᱟᱞᱟᱜᱼᱟ᱾ ᱦᱮᱸ, ᱦᱮᱸ᱾ ᱟᱨ ᱩᱛᱟᱹᱨ ᱠᱟᱱ ᱠᱷᱟᱱ ᱟᱵᱚ ᱫᱚ ᱚᱠᱟ ᱢᱟᱱᱮ ᱰᱚᱵᱟ ᱨᱮᱵᱚ ᱥᱟᱢᱵᱟᱜᱼᱟ? ᱡᱟᱦᱟᱸ ᱰᱚᱵᱟ ᱨᱮᱜᱮ ᱛᱚ ᱡᱳᱨ ᱡᱚᱵᱚᱨ ᱥᱟᱢᱵᱟᱜ ᱦᱩᱭ ᱟᱵᱚᱣᱟ᱾ ᱦᱮᱸ, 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 ᱦᱮᱸ᱾ ᱠᱷᱨᱤᱥᱴᱟᱱ ᱰᱚᱵᱟ ᱨᱮ ᱡᱟᱦᱟᱸ ᱰᱚᱵᱟ ᱨᱮᱜᱮ, ᱦᱟᱱᱠᱩ ᱡᱮᱢᱚᱱ ᱟᱥᱟᱢ ᱨᱮ ᱥᱟᱱᱛᱟᱲ ᱱᱤᱛᱚᱜ ᱫᱚ ᱩᱱᱠᱩ ᱫᱚ OBC ᱟᱨ ᱴᱤ ᱴᱨᱟᱭᱤᱵᱽ ᱠᱚ ᱧᱩᱛᱩᱢ ᱟᱠᱟᱫ ᱠᱚᱣᱟ᱾ ᱛᱟᱦᱞᱮ ᱩᱱᱠᱩ ᱚᱱᱟᱴᱟᱜ ᱡᱟᱦᱟᱸ ᱰᱚᱵᱷᱟᱜ ᱨᱮᱜᱮ ᱵᱚᱞᱚ ᱠᱟᱱᱟ ᱠᱚ, ᱮᱠᱷᱚᱱ ᱵᱚᱞᱚᱜ ᱛᱚ ᱦᱩᱭᱩᱜ ᱜᱮᱭᱟ, ᱵᱟᱢ ᱵᱚᱞᱚ ᱨᱮᱦᱚᱸ ᱛᱚ ᱩᱯᱟᱹᱭ ᱫᱚ ᱵᱟᱹᱱᱩᱜᱼᱟ᱾ ᱵᱟᱹᱵᱤᱱ ᱵᱚᱞᱚ ᱞᱮᱱᱠᱷᱟᱱ ᱜᱚᱵᱷᱢᱮᱱᱴ ᱠᱷᱚᱱ ᱯᱷᱮᱥᱤᱞᱤᱴᱤ ᱵᱟᱹᱵᱤᱱ ᱧᱟᱢᱟ ᱛᱚ᱾ ᱦᱮᱸ, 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 ᱦᱮᱸ᱾ ᱵᱚᱞᱚᱜ ᱛᱮᱜᱮ ᱦᱩᱭ ᱟᱵᱤᱱᱟ᱾ ᱟᱫᱚ ᱚᱱᱮ ᱚᱱᱟᱜᱮ ᱡᱟᱦᱟᱸ ᱧᱩᱛᱩᱢ ᱛᱮ ᱟᱵᱚ ᱫᱷᱚᱨᱚᱢ ᱢᱤᱫᱴᱟᱝ ᱫᱚᱨᱠᱟᱨ, ᱟᱹᱞᱤᱧ ᱫᱚ ᱱᱚᱣᱟ ᱫᱷᱚᱨᱚᱢ ᱨᱮᱱᱟᱜ ᱨᱟᱪᱟ ᱯᱟᱪᱟ ᱫᱚ ᱱᱤᱛ ᱫᱷᱟᱹᱨᱤᱡ ᱵᱟᱹᱪᱩᱜ ᱛᱟᱹᱞᱤᱧᱟ᱾ ᱦᱮᱸ, ᱟᱨ ᱨᱟᱯᱟᱪᱟᱜ ᱠᱟᱛᱮ ᱦᱚᱸ ᱞᱟᱵᱷ ᱦᱚᱸ ᱵᱟᱹᱱᱩᱜᱼᱟ᱾ ᱦᱳᱭ, ᱟᱨ ᱢᱤᱫᱴᱟᱝ ᱠᱟᱛᱷᱟ ᱞᱤᱧ ᱢᱮᱱᱮᱫᱼᱟ, ᱡᱟᱦᱟᱸᱭ ᱜᱮ, ᱡᱟᱦᱟᱸ ᱜᱮ ᱢᱟᱱᱮ ᱡᱟᱦᱟᱸ ᱜᱮ ᱱᱟᱦᱟᱜ ᱥᱟᱸᱜᱮ ᱦᱚᱲ ᱛᱟᱵᱚ ᱠᱚ ᱢᱮᱱᱟ, ᱚᱱᱟ ᱜᱮ ᱱᱟᱦᱟᱜ ᱥᱚᱨᱠᱟᱨᱮ ᱮᱢᱟ ᱵᱚᱣᱟ᱾ ᱪᱮᱠᱟᱛᱮ ᱩᱱᱤ ᱫᱚ ᱥᱟᱸᱜᱮ ᱧᱮᱞᱟ ᱛᱚ, ᱞᱤᱥᱴ ᱧᱮᱞᱟ ᱛᱚ᱾ ᱚᱠᱟ ᱫᱷᱚᱨᱚᱢ ᱦᱚᱲ ᱠᱷᱚᱡᱚᱜ ᱠᱟᱱᱟ, ᱚᱱᱟ ᱜᱮ ᱱᱟᱜ ᱵᱚᱱ ᱧᱟᱢ ᱠᱷᱟᱱ ᱵᱚᱱ ᱧᱟᱢᱟ᱾ ᱟᱨ ᱧᱟᱢ ᱠᱷᱟᱱ ᱧᱟᱢᱚᱜᱼᱟ, ᱵᱟᱝ ᱦᱚᱸ ᱠᱷᱟᱱ ᱵᱟᱝ ᱦᱚᱸ ᱧᱟᱢᱚᱜᱼᱟ᱾ ᱢᱮᱱᱠᱷᱟᱱ ᱟᱢ ᱠᱤ ᱟᱨ ᱢᱟᱱᱮ ᱡᱤᱣᱤ ᱡᱟᱹᱛᱤ ᱟᱛᱮᱫ ᱫᱚ ᱠᱳᱱᱳ ᱵᱟᱵᱚᱱ ᱛᱟᱦᱮᱱ ᱛᱮ, ᱛᱟᱦᱮᱱ ᱜᱮ ᱦᱩᱭᱩᱜᱼᱟ᱾ ᱩᱱᱫᱤᱱ ᱱᱚᱣᱟ ᱱᱤᱛᱚᱜ ᱦᱟᱹᱨᱤᱡ ᱵᱟᱵᱚᱱ ᱧᱟᱢ ᱟᱠᱟᱫᱟ᱾ ᱦᱮᱸ, ᱥᱟᱫᱷᱤᱱᱚᱛᱟ ᱠᱟᱛᱮ 75 ᱵᱚᱪᱷᱚᱨ ᱦᱩᱭ ᱠᱟᱛᱮᱫ ᱯᱚᱨᱮ ᱵᱟᱵᱮ, ᱛᱟᱦᱚᱞᱮ ᱠᱤ ᱟᱵᱚ ᱵᱟᱧᱪᱟᱣ ᱵᱟᱹᱱᱩᱜ ᱵᱚᱱᱟ? ᱦᱳᱭ᱾ ᱧᱮᱞ ᱟᱞᱟᱝ ᱜᱚᱢᱠᱮ, ᱱᱤᱛᱚᱝ ᱥᱮᱛᱟ᱾ ᱦᱮᱸ, ᱦᱮᱸ, ᱥᱮᱛᱟ ᱦᱮᱸ᱾ ᱠᱳᱱᱳ ᱟᱠᱚ ᱞᱩᱜᱽᱲᱤ ᱞᱟᱯᱚ ᱵᱟᱹᱱᱩᱜ, ᱱᱩᱠᱩ ᱫᱷᱚᱨᱚᱢ ᱜᱮ ᱵᱟᱹᱱᱩᱜ, ᱱᱩᱠᱩ ᱡᱤᱵᱽ ᱜᱮᱠᱚ ᱛᱟᱦᱮᱱ ᱠᱟᱱᱟ᱾ ᱛᱚ ᱥᱮᱛᱟ ᱧᱮᱞᱮ ᱵᱤᱱ, ᱡᱟᱦᱟᱸ ᱵᱟᱡᱟᱨ ᱨᱮᱜᱮ ᱧᱮᱞᱮ ᱧᱟᱢᱮᱭᱟ᱾ ᱦᱮᱸ, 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 ᱦᱮᱸ᱾ ᱦᱮᱸ ᱪᱮ ᱵᱟᱝ? ᱱᱚᱜᱼᱚ ᱱᱚᱝᱠᱟ ᱟᱵᱚ ᱛᱟᱦᱮᱸ ᱠᱚᱜᱼᱟ᱾ ᱦᱮᱸ᱾ ᱟᱫᱚ ᱢᱤᱫᱴᱟᱝ ᱠᱟᱨᱚᱱ ᱦᱩᱭᱩᱜ ᱠᱟᱱᱟ, ᱱᱚᱜᱼᱚᱭ ᱥᱚᱝᱜᱚᱴᱷᱚᱱ ᱡᱮ ᱟᱵᱚ ᱦᱟᱡᱟᱨ ᱦᱟᱡᱟᱨ ᱥᱚᱝᱜᱚᱴᱷᱚᱱ ᱛᱟᱵᱚᱱ, ᱚᱱᱟ ᱫᱚ ᱦᱚᱲ ᱦᱟᱹᱴᱤᱧ ᱥᱚᱝᱜᱚᱴᱷᱚᱱ ᱠᱟᱱᱟ᱾ ᱦᱮᱸ, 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 ᱦᱮᱸ᱾ ᱟᱫᱚ ᱥᱟᱨ, ᱟᱹᱞᱤᱧ ᱞᱤᱧ ᱞᱟᱹᱭ ᱟᱵᱤᱱ ᱠᱟᱱᱟ ᱠᱞᱤᱭᱟᱨ ᱥᱮ, ᱚᱞᱚᱜ ᱯᱟᱲᱦᱟᱣ ᱥᱤᱠᱠᱷᱤᱛ ᱜᱮᱭᱟᱱ ᱦᱚᱲ ᱫᱚ ᱩᱱᱟᱹᱜ ᱞᱤᱧ ᱵᱟᱝ ᱠᱟᱱᱟ ᱟᱹᱞᱤᱧ ᱫᱚ᱾ ᱛᱚ ᱱᱚᱜᱼᱚᱭ ᱧᱮᱞ ᱵᱤᱱ, ᱱᱚᱜᱼᱚᱭ ᱥᱚᱝᱜᱚᱴᱷᱚᱱ ᱡᱟᱦᱟᱸ ᱦᱟᱡᱟᱨ ᱜᱚᱴᱟᱝ ᱥᱚᱝᱜᱚᱴᱷᱚᱱ ᱛᱟᱵᱚᱱ, ᱟᱵᱚ 12ᱴᱤ ᱯᱟᱹᱨᱤᱥ ᱢᱚᱫᱽᱫᱷᱮ ᱠᱷᱚᱱ ᱜᱮ᱾ ᱦᱮᱸ, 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 ᱦᱮᱸ᱾ ᱦᱟᱡᱟᱨ ᱜᱚᱴᱟᱝ ᱥᱚᱝᱜᱚᱴᱷᱚᱱ ᱛᱟᱵᱚᱱ, ᱱᱚᱣᱟ ᱫᱚ ᱦᱩᱭᱩᱜ ᱠᱟᱱᱟ ᱦᱚᱲ ᱦᱟᱹᱴᱤᱧ ᱥᱚᱝᱜᱚᱴᱷᱚᱱ ᱠᱟᱱᱟ᱾ ᱟᱨ ᱱᱩᱠᱩ ᱥᱚᱝᱜᱚᱴᱷᱚᱱ ᱜᱩᱯᱤ ᱠᱚᱨᱮᱱ ᱢᱟᱹᱞᱤᱠ ᱫᱚ ᱚᱠᱚᱭ ᱠᱟᱱᱟ, ᱚᱱᱟ ᱟᱹᱞᱤᱧ ᱞᱤᱧ ᱞᱟᱹᱭ ᱟᱹᱵᱤᱱᱟ᱾ ᱦᱮᱸ᱾ ᱟᱯᱮ ᱮᱱᱛᱮ ᱚᱱᱛᱮ ᱚᱠᱟ ᱞᱮᱠᱟ ᱱᱩᱠᱩ ᱥᱚᱝᱜᱚᱴᱷᱚᱱ ᱨᱮᱱ ᱜᱩᱯᱤ ᱨᱮᱱ, ᱱᱩᱠᱩ ᱥᱚᱝᱜᱚᱴᱷᱚᱱ ᱨᱮᱱ ᱢᱟᱹᱞᱤᱠ ᱫᱚ ᱦᱩᱭᱩᱜ ᱠᱟᱱᱟ ᱡᱚᱛᱚ ᱨᱟᱡᱽᱱᱤᱛᱤ ᱦᱚᱲ ᱠᱟᱱᱟ ᱠᱚ᱾ ᱦᱮᱸ, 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 ᱦᱮᱸ᱾ ᱠᱟᱱᱟᱭ ᱩᱱᱤ ᱫᱚ᱾ ᱦᱮᱸ᱾ ᱱᱩᱭ ᱯᱟᱨᱴᱤ ᱡᱟᱦᱟᱸ ᱡᱟᱦᱟᱸ ᱯᱟᱨᱴᱤ ᱠᱚ ᱦᱩᱭ ᱠᱚᱜ, ᱦᱮᱸ᱾ ᱨᱟᱱᱤᱝ ᱯᱟᱨᱴᱤ᱾ ᱦᱮᱸ, ᱦᱮᱸ᱾ ᱱᱩᱠᱩ ᱯᱟᱨᱴᱤ ᱫᱚ ᱵᱟᱰᱟᱭᱟᱠᱚ ᱟᱹᱛᱩ ᱫᱤᱥᱚᱢ ᱨᱮ ᱦᱚᱲ ᱢᱮᱱᱟᱜ ᱠᱚᱣᱟ, ᱟᱹᱫᱤᱵᱟᱹᱥᱤ ᱦᱚᱲ ᱠᱚ ᱥᱟᱸᱜᱮᱭᱟ, ᱥᱟᱱᱛᱟᱲ, ᱦᱮᱸ᱾ ᱞᱟᱲᱠᱟ, ᱢᱟᱞ, ᱵᱤᱨᱚᱲ, ᱩᱨᱟᱹᱱ, ᱱᱩᱠᱩ ᱠᱚ ᱥᱟᱸᱜᱮᱭᱟ᱾ ᱦᱮᱸ, ᱦᱮᱸ᱾ ᱛᱚ ᱱᱩᱠᱩ ᱨᱮ ᱠᱷᱚᱱ ᱢᱤᱫᱴᱮᱱ ᱜᱩᱯᱤ ᱠᱚ ᱵᱮᱱᱟᱣ ᱟᱠᱟᱫ ᱵᱚᱱᱟ, ᱵᱩᱡᱽ ᱞᱮ ᱪᱮ? ᱦᱮᱸ, ᱦᱮᱸ, ᱦᱮᱸ᱾ ᱮᱱᱠᱷᱟᱱ ᱫᱚ ᱜᱩᱯᱤ ᱠᱚ ᱢᱮᱱᱠᱷᱟᱱ ᱟᱵᱚ ᱟᱵᱚ ᱛᱮᱜᱮ ᱥᱚᱝᱜᱚᱴᱷᱚᱱ ᱡᱮ ᱡᱟᱦᱟᱸ ᱵᱚ ᱵᱮᱱᱟᱣ ᱧᱚᱜ ᱠᱟᱱᱟ, ᱟᱨ ᱡᱚᱛᱚ ᱦᱚᱲ ᱜᱮ ᱥᱚᱝᱜᱚᱴᱷᱚᱱ ᱱᱤᱛᱚᱜ ᱠᱚ ᱧᱮᱞᱮᱜᱼᱟ᱾ ᱥᱚᱝᱜᱚᱴᱷᱚᱱ ᱢᱤᱫᱴᱟᱝ ᱵᱮᱱᱟᱣᱟᱱ ᱠᱷᱟᱱ ᱟᱢ ᱯᱤᱪᱷᱟ ᱨᱮ ᱡᱩᱫᱤ ᱵᱮᱥᱤ ᱵᱟᱝ ᱨᱮᱦᱚᱸ 400-500 ᱦᱚᱲ ᱡᱩᱫᱤ ᱠᱚ ᱛᱟᱦᱮᱸ ᱠᱚᱜᱼᱟ, ᱟᱢ ᱥᱚᱨᱠᱟᱨᱮ ᱢᱟᱱᱮ ᱯᱟᱨᱴᱤ ᱪᱤᱱᱦᱟᱹᱣ ᱢᱮᱭᱟᱭ᱾ ᱦᱮᱸ, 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 ᱦᱮᱸ᱾ ᱯᱟᱨᱴᱤ ᱪᱤᱱᱦᱟᱹᱣ ᱵᱮᱱᱟᱭ, ᱱᱩᱭ ᱢᱤᱫᱴᱟᱝ ᱱᱚᱣᱟ ᱥᱚᱝᱜᱚᱴᱷᱚᱱ ᱧᱩᱛᱩᱢᱟᱱᱤᱡ ᱨᱤᱱᱤᱡ ᱞᱤᱰᱟᱨ ᱠᱟᱱᱟᱭ ᱱᱩᱭ᱾ ᱟᱡᱟᱜ ᱯᱤᱪᱷᱟ ᱨᱮ 500-600 ᱦᱚᱲ ᱢᱮᱱᱟᱜ ᱠᱚᱣᱟ, ᱵᱟᱠᱷᱟᱱ ᱫᱚ 3-4 ᱦᱟᱡᱟᱨ ᱦᱚᱲ ᱢᱮᱱᱟᱜ ᱠᱚᱣᱟ᱾ ᱮᱱᱠᱷᱟᱱ ᱩᱱᱤ ᱢᱤᱫᱴᱟᱝ ᱜᱩᱯᱤ, ᱩᱱᱤ ᱢᱤᱫᱴᱟᱝ ᱥᱚᱨᱠᱟᱨ ᱴᱷᱮᱱ ᱠᱷᱚᱱ, ᱢᱟᱱᱮ ᱯᱟᱨᱴᱤ ᱥᱮᱫ ᱠᱷᱚᱱ ᱯᱤᱥᱤ ᱥᱮᱸᱜᱮᱞ ᱫᱚᱦᱚ ᱠᱮᱫᱮᱭᱟ᱾ ᱱᱚᱣᱟ ᱠᱷᱟᱹᱛᱤᱨ ᱯᱟᱨᱴᱤ ᱫᱚᱠᱚ ᱡᱮ ᱡᱟᱦᱟᱨ᱾ ᱫᱷᱚᱨᱟ ᱡᱟᱠ, ᱟᱹᱵᱤᱱ ᱢᱤᱫᱴᱟᱝ ᱚᱠᱟ ᱯᱟᱨᱴᱤ ᱵᱤᱱ ᱛᱟᱦᱮᱱᱟ ᱥᱟᱨ? ᱚᱠᱟ ᱥᱚᱝᱜᱚᱴᱷᱚᱱ ᱨᱮ? ᱟᱹᱵᱤᱱ ᱚᱠᱟ ᱥᱚᱝᱜᱚᱴᱷᱚᱱ ᱨᱮᱵᱤᱱ ᱠᱟᱹᱢᱤᱭᱟ ᱜᱚᱢᱠᱮ? ᱟᱹᱞᱤᱧ ᱫᱚ ᱟᱞᱮᱭᱟᱜ ᱱᱚᱰᱮ, ᱤᱧ ᱫᱚ ᱚᱱᱟ ᱯᱤᱭᱳ ᱵᱩᱰᱤᱭᱟᱜ ᱥᱟᱱᱛᱟᱲ ᱢᱮᱰᱤᱥᱤᱱ ᱤᱧ ᱨᱤᱥᱟᱨᱪ ᱛᱟᱵᱚᱱᱟ ᱟᱨ ᱥᱟᱱᱛᱟᱲᱟᱜ ᱫᱷᱚᱨᱚᱢ᱾ ᱦᱮᱸ, ᱥᱟᱱᱛᱟᱲ ᱞᱮᱠᱟ ᱠᱟᱛᱮᱫ ᱫᱷᱚᱨᱚᱢ, ᱥᱟᱱᱛᱟᱲ ᱞᱮᱠᱟ ᱠᱟᱛᱮᱫ ᱵᱷᱟᱥᱟ, ᱛᱟᱨᱯᱚᱨᱮ ᱨᱟᱱ ᱨᱮᱦᱮᱫ ᱟᱨ ᱟᱹᱞᱤᱧ ᱫᱚ ᱦᱟᱸᱜ ᱚᱱᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟ ᱥᱚᱨᱚᱱ ᱨᱮ ᱯᱨᱚᱛᱤᱥᱴᱷᱟ ᱠᱟᱹᱱᱟᱹᱧ ᱦᱟᱸᱜ, ᱦᱮᱸ᱾ ᱦᱳᱭ, ᱦᱳᱭ, ᱵᱟᱝᱟ, ᱱᱚᱝᱠᱟ ᱮᱱᱛᱮ ᱱᱚᱣᱟ ᱥᱚᱝᱜᱚᱴᱷᱚᱱ ᱞᱮᱠᱟᱛᱮ ᱚᱠᱟᱨᱮ ᱱᱚᱝᱠᱟ ᱵᱤᱱ ᱡᱩᱲᱟᱹᱣ ᱵᱤᱱ ᱛᱟᱦᱮᱸ ᱠᱚᱜᱼᱟ? ᱤᱧ ᱫᱚ ᱮᱴᱟᱜ ᱥᱚᱝᱜᱚᱴᱷᱚᱱ ᱨᱮᱫᱚ ᱪᱮᱫ ᱨᱮᱦᱚᱸ ᱵᱟᱹᱧ ᱠᱟᱹᱢᱤᱭᱟ᱾ ᱟᱪᱪᱷᱟ, ᱟᱪᱪᱷᱟ᱾ ᱠᱟᱨᱚᱱ ᱚᱱᱮ ᱚᱱᱠᱟ ᱡᱟᱦᱟᱸ ᱥᱚᱝᱜᱚᱴᱷᱚᱱ ᱜᱤᱧ ᱧᱮᱞ ᱠᱮᱫᱟ, ᱡᱚᱛᱚ ᱨᱟᱡᱽᱱᱳᱭᱛᱤᱠ ᱯᱚᱨᱤᱪᱟᱞᱤᱛᱚ ᱥᱚᱝᱜᱚᱴᱷᱚᱱ᱾ ᱴᱷᱤᱠ, ᱟᱹᱞᱤᱧ ᱡᱟᱦᱟᱸ ᱞᱤᱧ ᱢᱮᱱᱟ, ᱚᱱᱟ ᱜᱮᱵᱤᱱ ᱞᱟᱹᱭᱮᱜᱼᱟ᱾ ᱦᱮᱸ᱾ ᱴᱷᱤᱠ, ᱮᱱᱠᱷᱟᱱ ᱟᱹᱵᱤᱱ ᱫᱚ ᱵᱮᱠᱛᱤᱜᱚᱛ ᱜᱮ ᱱᱟᱜ ᱵᱤᱱ, ᱢᱟᱱᱮ ᱟᱹᱵᱤᱱ ᱯᱟᱨᱥᱚᱱᱟᱞ ᱢᱤᱫᱴᱮᱱ ᱱᱚᱝᱠᱟᱱᱟᱜ ᱡᱟᱦᱟᱱᱟᱜ ᱜᱮ ᱵᱤᱡᱽᱱᱮᱥ ᱞᱮᱠᱟᱱᱟᱜ ᱚᱱᱠᱟᱱᱟᱜ᱾ ᱦᱮᱸ, ᱟᱫᱚ ᱚᱱᱮ ᱚᱱᱟ ᱯᱟᱨᱥᱚᱱᱟᱞᱤ, ᱢᱟᱱᱮ ᱚᱱᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ, ᱚᱱᱟᱜᱮ ᱨᱟᱱ ᱨᱮᱦᱮᱫ ᱛᱟᱞᱟᱛᱮ ᱥᱟᱱᱛᱟᱲᱟᱜ ᱡᱟᱹᱛᱤ ᱩᱯᱨᱩᱢ, ᱫᱷᱚᱨᱚᱢ ᱩᱯᱨᱩᱢ ᱞᱮᱠᱟᱛᱮ, ᱢᱟᱱᱮ ᱯᱟᱹᱴᱤ ᱫᱚ ᱟᱫᱚ ᱫᱚᱢᱮ ᱦᱚᱦᱚ ᱵᱟᱲᱟ ᱠᱟᱱ ᱜᱮᱭᱟ ᱠᱚ, ᱱᱚᱜᱼᱚ ᱱᱚᱝᱠᱟ ᱯᱟᱹᱴᱤ ᱫᱚ ᱦᱩᱲᱩᱜ ᱯᱷᱩᱲᱩᱜ ᱯᱟᱹᱴᱤ, ᱯᱟᱛᱲᱟ ᱯᱟᱹᱴᱤ, ᱢᱩ ᱯᱟᱹᱴᱤ, ᱵᱷᱚᱠᱛᱟ ᱯᱟᱹᱴᱤ, ᱨᱚᱡᱽᱱᱤ ᱯᱟᱹᱴᱤ, ᱯᱟᱹᱴᱤ ᱯᱟᱹᱴᱤ ᱛᱮᱠᱚ ᱮᱫᱷᱮ ᱵᱮᱫᱷᱮᱭᱮᱫ ᱵᱮᱱᱟ᱾ ᱟᱨ ᱱᱤᱡᱮᱨᱟᱜ ᱚᱥᱛᱤᱛᱛᱚ ᱠᱚ ᱵᱤᱞᱩᱯᱛᱚᱭᱮᱫ ᱛᱟᱵᱚᱱᱟ᱾ ᱦᱳᱭ᱾ ᱦᱳᱭ, ᱟᱫᱚ ᱚᱱᱟᱛᱮ ᱤᱧ ᱫᱚ ᱯᱟᱹᱴᱤ ᱨᱮᱫᱚ, ᱠᱳᱱᱳ ᱥᱚᱝᱜᱚᱴᱷᱚᱱ ᱯᱟᱹᱴᱤ ᱨᱮᱫᱚ ᱵᱟᱹᱱᱩᱜ ᱠᱟᱫᱤᱧᱟ᱾ ᱦᱳᱭ᱾ ᱦᱮᱸ, ᱳᱭ ᱤᱱᱟᱹ ᱠᱚᱜᱮ ᱥᱟᱱᱛᱟᱲᱟᱜ ᱥᱟᱝᱥᱠᱨᱤᱛᱤᱠ ᱠᱟᱞᱪᱟᱨ ᱠᱚ ᱥᱟᱱᱛᱟᱲ ᱞᱮᱠᱟ ᱠᱟᱛᱮ, ᱱᱚᱜᱼᱚᱭ ᱥᱟᱱᱛᱟᱲ ᱞᱮᱠᱟ ᱠᱟᱛᱮ ᱡᱮᱢᱚᱱ ᱞᱟᱝ ᱨᱚᱯᱚᱲ ᱠᱟᱱᱟ, ᱦᱮᱸ? ᱴᱷᱤᱠ, ᱴᱷᱤᱠ᱾ ᱦᱮᱸ, ᱟᱫᱚ ᱚᱱᱟ ᱞᱮᱠᱟᱛᱮ ᱥᱟᱱᱛᱟᱲ ᱢᱮᱰᱤᱥᱤᱱ ᱤᱧ ᱨᱤᱥᱟᱨᱪ ᱮᱫ ᱛᱟᱵᱚᱱᱟ᱾ ᱦᱮᱸ, ᱡᱚᱨᱟᱭᱩ ᱠᱮᱱᱥᱟᱨ, ᱴᱤᱭᱩᱢᱟᱨ, ᱥᱛᱚᱱ ᱠᱮᱱᱥᱟᱨ, ᱟᱹᱰᱤ ᱱᱚᱝᱠᱟ ᱡᱚᱴᱤᱞ ᱡᱚᱴᱤᱞ ᱨᱟᱱ ᱠᱚ᱾ ᱦᱮᱸ᱾ ᱦᱳᱭ᱾ ᱟᱫᱚ ᱛᱟᱦᱚᱞᱮ ᱟᱫᱚ ᱚᱱᱟ ᱴᱷᱤᱠ ᱜᱮᱭᱟ, ᱴᱷᱤᱠ ᱜᱮᱭᱟ ᱜᱚᱢᱠᱮ, ᱟᱹᱵᱤᱱ ᱵᱮᱠᱛᱤᱜᱚᱛ ᱡᱟᱦᱟᱱᱟᱜ ᱢᱤᱫᱴᱟᱝ, ᱟᱹᱵᱤᱱ ᱢᱤᱫᱴᱟᱝ ᱦᱚᱨ ᱰᱟᱦᱟᱨ ᱧᱮᱞ ᱠᱟᱛᱮ ᱟᱹᱵᱤᱱᱟᱜ ᱵᱤᱡᱽᱱᱮᱥ ᱵᱮᱯᱟᱨ ᱵᱤᱱ ᱠᱷᱩᱞᱟᱹᱣ ᱠᱟᱱᱟ, ᱱᱟᱯᱟᱭ ᱜᱮᱭᱟ᱾ ᱦᱚᱲ ᱥᱮᱵᱟ ᱟᱨ ᱵᱟᱝᱠᱷᱟᱱ ᱫᱚ ᱡᱟᱦᱟᱱᱟᱜ ᱢᱤᱫᱴᱟᱝ ᱱᱚᱝᱠᱟ ᱴᱟᱠᱟ ᱯᱩᱭᱥᱟᱹ ᱢᱟᱢᱞᱟ ᱨᱮ, ᱚᱱᱟ ᱫᱚ ᱴᱷᱤᱠ ᱜᱮᱭᱟ, ᱫᱚᱨᱠᱟᱨ ᱠᱟᱱ ᱜᱮᱭᱟ᱾ ᱦᱮᱸ᱾ ᱟᱫᱚ ᱱᱚᱜᱼᱚᱭ ᱡᱮ ᱥᱚᱝᱜᱚᱴᱷᱚᱱ ᱞᱮᱠᱟᱛᱮᱞᱟᱝ ᱠᱟᱛᱷᱟᱜᱼᱟ, ᱵᱮᱝᱜᱚᱞ ᱨᱮ ᱛᱤᱱᱟᱹᱜ ᱯᱮᱭᱟ ᱯᱩᱱᱭᱟᱹ ᱥᱚᱝᱜᱚᱴᱷᱚᱱ, ᱦᱮᱸ, ᱦᱮᱸ᱾ ᱟᱞᱮ ᱥᱚᱝᱜᱚᱴᱷᱚᱱ 1000 ᱜᱚᱴᱟᱝ ᱥᱚᱝᱜᱚᱴᱷᱚᱱ ᱢᱮᱱᱟᱜᱼᱟ, ᱢᱟᱱᱮ ᱯᱟᱹᱛᱭᱟᱹᱣ ᱵᱤᱱ ᱵᱟᱹᱵᱤᱱ ᱯᱟᱹᱛᱭᱟᱹᱣᱟ, 50-60 ᱡᱚᱱ ᱠᱟᱛᱮ 10-12 ᱡᱚᱱ ᱛᱮ ᱥᱚᱝᱜᱚᱴᱷᱚᱱ ᱢᱤᱫᱴᱮᱱ ᱠᱚ ᱪᱟᱹᱞᱩᱭᱮᱫᱼᱟ᱾ ᱟᱫᱚ ᱱᱚᱣᱟ ᱫᱚ ᱦᱚᱲ ᱜᱩᱯᱤ ᱨᱮᱭᱟᱜ ᱥᱚᱝᱜᱚᱴᱷᱚᱱ ᱠᱟᱱᱟ, ᱦᱚᱲ ᱦᱟᱹᱴᱤᱧ ᱥᱚᱝᱜᱚᱴᱷᱚᱱ ᱠᱟᱱᱟ᱾ ᱱᱩᱠᱩ ᱥᱚᱝᱜᱚᱴᱷᱚᱱ ᱡᱟᱦᱟᱸ ᱠᱚ ᱜᱩᱯᱤᱭᱮᱫᱼᱟ, ᱱᱩᱠᱩ ᱨᱮᱱ ᱢᱟᱹᱞᱤᱠ ᱫᱚ ᱦᱩᱭᱩᱜ ᱠᱟᱱᱟ ᱠᱚ ᱨᱟᱡᱽᱱᱤᱛᱤ ᱦᱚᱲ ᱡᱚᱛᱚ, ᱯᱟᱨᱴᱤ᱾ ᱟᱫᱚ ᱯᱟᱨᱴᱤ ᱟᱨ ᱩᱱᱠᱩ ᱥᱚᱝᱜᱚᱴᱷᱚᱱ ᱢᱮᱥᱟ ᱠᱟᱛᱮᱱ ᱟᱵᱚᱣᱟᱜ ᱥᱚᱢᱟᱡᱽ ᱠᱚ ᱡᱚᱢᱮᱜᱼᱟ᱾ ᱦᱮᱸ, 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 ᱦᱮᱸ᱾ ᱵᱩᱡᱷᱟᱹᱣ ᱜᱚᱢᱠᱮ? ᱦᱮᱸ, ᱦᱮᱸ, ᱦᱮᱸ᱾ ᱟᱵᱚ ᱵᱟᱠᱚ ᱡᱩᱢᱤᱫ ᱦᱚᱪᱚ ᱟᱵᱚᱱᱟ᱾ ᱧᱮᱞ ᱠᱚᱵᱤᱱ, ᱥᱟᱹᱨᱤ ᱫᱷᱚᱨᱚᱢ ᱨᱮᱱ ᱡᱟᱦᱟᱸ ᱛᱤᱱᱟᱹᱜ ᱥᱟᱹᱨᱤ ᱫᱷᱚᱨᱚᱢ ᱪᱤᱞᱤ ᱯᱷᱟᱭᱴᱟᱨ ᱜᱨᱩᱯ ᱠᱚ ᱪᱤᱞᱤ ᱠᱚᱠᱚ ᱞᱟᱹᱭᱚᱜ ᱠᱟᱱᱟ, ᱟᱹᱵᱤᱱ ᱚᱠᱟ ᱜᱨᱩᱯ ᱵᱤᱱ ᱛᱟᱦᱮᱱᱟ ᱵᱟᱹᱞᱤᱧ ᱞᱟᱹᱭ ᱠᱮᱭᱟ, ᱚᱠᱟ ᱵᱤᱨᱩᱫᱷ ᱦᱚᱸ ᱵᱟᱹᱞᱤᱧ ᱢᱮᱱᱟ ᱟᱹᱞᱤᱧ ᱫᱚ᱾ ᱦᱮᱸ, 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 ᱦᱮᱸ᱾ ᱛᱚ ᱡᱟᱦᱟᱸ ᱛᱤᱱᱟᱹᱜ ᱜᱮ 1000 ᱜᱚᱴᱟᱝ ᱥᱚᱝᱜᱚᱴᱷᱚᱱ ᱢᱮᱱᱟᱜᱼᱟ, ᱡᱚᱛᱚ ᱥᱚᱝᱜᱚᱴᱷᱚᱱ ᱜᱮᱞᱤᱧ ᱧᱩᱢᱮᱜᱼᱟ᱾ ᱟᱫᱚ ᱡᱟᱦᱟᱸ ᱡᱟᱦᱟᱸ ᱥᱚᱝᱜᱚᱴᱷᱚᱱ ᱜᱮ ᱢᱮᱱᱟᱜ, ᱱᱚᱣᱟ ᱫᱚ ᱡᱚᱛᱚ ᱯᱟᱨᱴᱤ ᱠᱚᱣᱟᱜ ᱯᱚᱞᱤᱴᱤᱠᱥ ᱠᱟᱱᱟ᱾ ᱧᱮᱞ ᱵᱤᱱ, ᱡᱟᱦᱟᱸ ᱡᱟᱦᱟᱸ ᱥᱚᱝᱜᱚᱴᱷᱚᱱ ᱨᱮ ᱥᱟᱹᱨᱤ ᱫᱷᱚᱨᱚᱢ ᱦᱩᱭᱩᱜ, ᱵᱟᱠᱷᱟᱱ ᱟᱥᱮᱠᱟᱭ ᱦᱩᱭᱩᱜ, ᱢᱟᱦᱟᱞᱮ ᱦᱩᱭᱩᱜ, ᱯᱮᱥᱟᱭ ᱦᱩᱭᱩᱜ, ᱡᱟᱦᱟᱸ ᱥᱚᱝᱜᱚᱴᱷᱚᱱ ᱜᱮ, ᱤᱞᱮᱠᱥᱚᱱ ᱦᱤᱡᱩᱜ ᱢᱟ ᱦᱚᱲ, ᱩᱱᱠᱩ ᱦᱚᱲ ᱠᱚ ᱠᱷᱟᱹᱞᱤ ᱥᱚᱝᱜᱚᱴᱷᱚᱱ ᱵᱮᱲᱟ ᱜᱮᱠᱚ ᱢᱤᱫ ᱴᱷᱮᱫᱚᱜᱼᱟ᱾ ᱤᱞᱮᱠᱥᱚᱱ ᱦᱩᱭ ᱟᱠᱟᱱ ᱠᱷᱟᱱ ᱡᱚᱛᱚ ᱦᱚᱲ ᱠᱚ ᱦᱟᱱᱛᱮ ᱱᱟᱛᱮ ᱪᱟᱵᱟ ᱠᱚᱜᱼᱟ᱾ ᱛᱚ ᱫᱷᱚᱨᱟ ᱞᱟᱝ ᱢᱮᱱᱟ ᱟᱞᱟᱝ ᱟᱥᱮᱠᱟ ᱨᱤᱱᱤᱡ ᱢᱤᱫᱴᱟᱝ ᱯᱨᱮᱥᱤᱰᱮᱱᱴ, ᱢᱟᱦᱟ ᱢᱤᱫᱴᱟᱝ ᱯᱨᱮᱥᱤᱰᱮᱱᱴ, ᱟᱨᱚ ᱪᱮᱫ ᱠᱚ ᱯᱮᱥᱟ ᱨᱤᱱᱤᱡ ᱯᱨᱮᱥᱤᱰᱮᱱᱴ, ᱪᱤᱞᱤ ᱪᱤᱞᱤ ᱠᱚᱪᱚᱝ ᱟᱹᱰᱤ ᱜᱟᱱ ᱥᱚᱝᱜᱚᱴᱷᱚᱱ ᱛᱟᱵᱚᱱ ᱚᱱᱠᱟ ᱢᱮᱱᱟᱜᱼᱟ, ᱵᱟᱠᱷᱟᱱ ᱥᱮᱸᱜᱮᱞ ᱚᱵᱷᱤᱡᱟᱱ ᱢᱤᱫᱴᱮᱱ ᱞᱟᱝ ᱢᱮᱱᱟ᱾ ᱢᱤᱫᱴᱷᱮᱱ ᱢᱤᱫᱴᱟᱝ ᱥᱚᱵᱷᱟ ᱠᱚ ᱫᱚᱦᱚ ᱠᱟᱜ ᱢᱟ, ᱚᱸᱰᱮ ᱯᱩᱱᱭᱟᱹ ᱞᱮᱠᱷᱟᱱ ᱢᱚᱬᱮ ᱜᱚᱴᱟᱝ ᱞᱤᱰᱟᱨ ᱠᱚ ᱛᱟᱦᱮᱸ ᱠᱚᱜ ᱢᱟ᱾ ᱩᱱᱠᱩ ᱫᱚ ᱠᱮᱵᱚᱞ ᱞᱤᱰᱟᱨ ᱵᱟᱠᱚ ᱢᱤᱫ ᱟᱠᱟᱱ ᱵᱷᱳᱨ ᱫᱚ, ᱞᱤᱰᱟᱨ ᱵᱟᱠᱚ ᱢᱤᱫᱴᱟᱝ ᱟᱠᱟᱱ ᱵᱷᱳᱨ ᱫᱚ, ᱞᱤᱰᱟᱨ ᱛᱟᱠᱚ ᱡᱩᱫᱤ ᱯᱩᱱᱭᱟᱹ ᱞᱤᱰᱟᱨ, ᱯᱩᱱᱭᱟᱹ ᱥᱚᱝᱜᱚᱴᱷᱚᱱ, ᱯᱩᱱᱭᱟᱹ ᱜᱮ ᱡᱩᱫᱤ ᱞᱤᱰᱟᱨ ᱢᱮᱱᱟᱜ ᱠᱚᱣᱟ, ᱩᱱᱠᱩ ᱞᱤᱰᱟᱨ ᱫᱚ ᱚᱠᱟ ᱥᱮᱫ ᱦᱚᱸ ᱵᱟᱭ ᱤᱫᱤ ᱜᱟᱱ ᱫᱟᱲᱮᱭᱟᱢᱟ᱾ ᱵᱟᱝ᱾ ᱩᱱᱠᱩ ᱞᱤᱰᱟᱨ ᱵᱷᱤᱛᱨᱤ ᱠᱷᱚᱱ ᱢᱤᱫᱴᱤᱡ ᱢᱤᱫ ᱦᱚᱲ ᱦᱩᱭᱩᱜ ᱫᱚᱨᱠᱟᱨ ᱟᱠᱚᱣᱟ᱾ ᱟᱨ ᱩᱱᱠᱩ ᱡᱩᱫᱤ ᱯᱩᱱᱭᱟᱹ ᱥᱚᱝᱜᱚᱴᱷᱚᱱ ᱨᱮ ᱯᱩᱱᱭᱟᱹ ᱞᱤᱰᱟᱨ ᱠᱚ ᱛᱟᱦᱮᱸ ᱠᱚᱜᱼᱟ, ᱩᱱᱠᱩ ᱫᱚ ᱵᱷᱟᱜᱽ ᱠᱟᱛᱮ ᱦᱚᱲ ᱠᱚ ᱫᱚᱦᱚ ᱠᱟᱵᱚᱱᱟ, ᱡᱮ ᱡᱟᱨᱟᱜ ᱠᱟᱛᱷᱟ ᱜᱮᱠᱚ ᱨᱚᱲᱟ᱾ ᱮᱱᱠᱷᱟᱱ ᱟᱵᱚ ᱦᱚᱲ ᱵᱟᱠᱚ ᱢᱤᱫ ᱴᱷᱮᱱ ᱫᱟᱲᱮᱭᱟᱵᱚᱱᱟ, ᱟᱨ ᱟᱵᱚ ᱵᱮᱥ ᱦᱚᱨ ᱰᱟᱦᱟᱨ ᱵᱟᱠᱚ ᱫᱮᱠᱷᱟᱣ, ᱢᱟᱱᱮ ᱵᱮᱥ ᱡᱟᱭᱜᱟ ᱵᱟᱠᱚ ᱥᱮᱴᱮᱨ ᱫᱟᱲᱮᱭᱟᱵᱚᱱᱟ᱾ ᱦᱮᱸ, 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 ᱦᱮᱸ᱾ ᱵᱩᱡᱷᱟᱹᱣ ᱫᱟᱲᱮᱭᱟᱜ ᱠᱟᱱᱟ ᱵᱤᱱ? ᱟᱨ ᱤᱞᱮᱠᱥᱚᱱ ᱡᱮᱛᱮ ᱵᱮᱲᱮ ᱥᱮᱴᱮᱨ ᱦᱩᱭᱮᱱᱟ, ᱤᱞᱮᱠᱥᱚᱱ ᱫᱚ ᱟᱹᱵᱤᱱ ᱫᱷᱚᱨᱟ ᱡᱟᱣ, ᱟᱹᱞᱤᱧ ᱞᱤᱧ ᱢᱮᱱᱟ, ᱟᱯᱮ ᱚᱱᱟ ᱵᱮᱝᱜᱚᱞ ᱞᱤᱧ ᱢᱮᱱᱟ, ᱱᱚᱣᱟ ᱤᱭᱟᱹ ᱢᱟᱹᱡᱷᱤ ᱯᱟᱨᱜᱟᱱᱟ ᱢᱟᱦᱟᱞ, ᱦᱮᱸ᱾ ᱵᱟᱠᱷᱟᱱ ᱵᱮᱝᱜᱚᱞ ᱟᱥᱮᱠᱟ ᱢᱮᱱᱟᱜᱼᱟ, ᱦᱮᱸ᱾ ᱵᱟᱠᱷᱟᱱ ᱯᱮᱥᱟ ᱠᱚ ᱪᱮᱫ ᱠᱚᱪᱚᱝ ᱢᱮᱱᱟᱜᱼᱟ᱾ ᱱᱩᱠᱩ ᱯᱮ ᱦᱚᱲ ᱫᱚ, ᱱᱩᱠᱩ ᱯᱮ ᱦᱚᱲ ᱡᱮᱛᱮ ᱵᱮᱲᱮ ᱤᱞᱮᱠᱥᱚᱱ ᱦᱩᱭᱩᱜᱼᱟ, ᱯᱮᱥᱟ ᱫᱚ ᱵᱟᱠᱷᱟᱱ ᱫᱚ JMM ᱥᱟᱞᱟᱜ ᱢᱮᱱᱟᱭᱟ, ᱟᱨ ᱵᱟᱠᱷᱟᱱ ᱫᱚ ᱥᱟᱯᱳᱨᱴ ᱢᱮᱱᱟᱭᱟ, ᱟᱵᱚ ᱪᱤᱞᱤ ᱵᱚ ᱢᱮᱱᱟ, ᱱᱩᱭ ᱟᱵᱚ ᱟᱥᱮᱠᱟ, ᱟᱥᱮᱠᱟ ᱫᱚ ᱵᱟᱠᱷᱟᱱ ᱫᱚ BJP ᱥᱟᱞᱟᱜ ᱢᱮᱱᱟᱭᱟ᱾ ᱦᱮᱸ᱾ ᱟᱨ ᱢᱤᱫᱴᱮᱱ ᱵᱚᱱ ᱞᱟᱹᱭ ᱠᱮᱫᱟ ᱢᱟᱹᱡᱷᱤ ᱢᱟᱦᱟᱞ, ᱢᱟᱹᱡᱷᱤ ᱢᱟᱦᱟᱞ ᱫᱚ ᱵᱟᱠᱷᱟᱱ ᱫᱚ ᱟᱨᱚ ᱚᱠᱚᱭ ᱪᱚᱝ BJD, ᱟᱞᱮ ᱱᱚᱛᱮ ᱫᱚ TMC ᱥᱟᱞᱟᱜ ᱢᱮᱱᱟᱭᱟ᱾ ᱦᱮᱸ, ᱦᱮᱸ, ᱦᱮᱸ᱾ ᱛᱚ ᱤᱞᱮᱠᱥᱚᱱ ᱥᱮᱴᱮᱨᱚᱜ ᱵᱮᱲᱟ ᱫᱚ ᱩᱱᱠᱩ ᱫᱚ ᱡᱮ ᱡᱟᱦᱟᱸ ᱛᱮ ᱦᱚᱲ ᱠᱚ ᱚᱨ ᱠᱚᱣᱟ᱾ ᱦᱮᱸ, ᱦᱮᱸ, ᱦᱮᱸ᱾ ᱮᱱᱠᱷᱟᱱ ᱢᱤᱫ ᱡᱟᱭᱜᱟ ᱛᱮ ᱦᱚᱲ ᱪᱮᱫ ᱞᱮᱠᱟ ᱛᱮᱠᱚ ᱤᱫᱤ ᱫᱟᱲᱮᱭᱟᱜ ᱠᱚᱣᱟ? ᱵᱟᱠᱚ ᱤᱫᱤ ᱫᱟᱲᱮᱭᱟᱜ ᱠᱚᱣᱟ᱾ ᱦᱮᱸ᱾ ᱟᱫᱚ ᱥᱟᱱᱛᱟᱲ ᱡᱟᱹᱛᱤ ᱫᱚ ᱡᱟᱦᱟᱸ ᱨᱮ ᱢᱮᱱᱟᱜ ᱵᱚᱱᱟ, ᱚᱱᱟ ᱠᱷᱚᱱ ᱯᱟᱹᱪᱷᱞᱟᱹ ᱥᱮᱫ ᱜᱮᱵᱚᱱ ᱨᱩᱣᱟᱹᱲᱟ ᱜᱚᱢᱠᱮ, ᱱᱤᱛᱚᱜ ᱦᱚᱸᱵᱚᱱ ᱨᱩᱣᱟᱹᱲᱟ᱾ ᱦᱮᱸ, ᱟᱫᱚ ᱟᱵᱚ ᱫᱚ ᱥᱟᱱᱛᱟᱲ ᱞᱮᱠᱟ ᱠᱟᱛᱮ ᱛᱚ ᱵᱟᱵᱚᱱ ᱢᱤᱫᱚᱜ ᱠᱟᱱᱟ ᱥᱮ᱾ ᱟᱨ ᱵᱟᱵᱚ ᱢᱤᱫ ᱫᱟᱲᱮᱭᱟᱜᱼᱟ᱾ ᱢᱟ ᱟᱹᱵᱤᱱ ᱪᱮᱞᱮᱧᱡᱽ ᱵᱤᱱ, ᱵᱟᱵᱚ ᱢᱤᱫ ᱫᱟᱲᱮᱭᱟᱜᱼᱟ ᱜᱚᱢᱠᱮ᱾ ᱟᱹᱵᱤᱱ ᱡᱟᱦᱟᱱᱟᱜ ᱵᱤᱱ ᱠᱟᱹᱢᱤ ᱠᱟᱱᱟ, ᱱᱟᱯᱟᱭᱟᱜ ᱵᱤᱱ ᱠᱟᱹᱢᱤ ᱠᱟᱱᱟ᱾ ᱟᱫᱚ ᱡᱮ ᱵᱟᱝ, ᱵᱟᱝ, ᱪᱮᱫᱟᱜ ᱵᱟᱵᱚᱱ ᱢᱤᱫ ᱫᱟᱲᱮᱭᱟᱜᱼᱟ? ᱚᱱᱟ ᱨᱮᱱᱟᱜ ᱠᱟᱨᱚᱱ ᱜᱮ ᱦᱩᱭᱩᱜ ᱠᱟᱱᱟ, ᱥᱟᱱᱛᱟᱲᱟᱜ ᱯᱤᱞᱪᱩ ᱦᱟᱲᱟᱢᱟᱜ ᱛᱷᱩᱛᱩ ᱫᱚ ᱵᱟᱵᱚᱱ ᱪᱟᱴᱚᱜᱟ, ᱟᱵᱚ ᱫᱚᱵᱚᱱ ᱪᱟᱴᱚᱜᱟ ᱮᱴᱟᱜ ᱡᱟᱹᱛᱤᱭᱟᱜ᱾ ᱩᱱᱠᱩᱣᱟᱜ ᱩᱱᱟᱹᱜ ᱛᱷᱩᱛᱩ ᱡᱩᱫᱤᱢ ᱪᱟᱴᱚᱜ ᱠᱮᱫᱟ, ᱟᱫᱚ ᱥᱟᱱᱛᱟᱲ ᱞᱮᱠᱟ ᱠᱟᱛᱮ ᱫᱚ ᱵᱟᱭ ᱠᱟᱹᱢᱤ ᱦᱚᱪᱚ ᱫᱟᱢᱟ᱾ ᱦᱟᱱᱮ ᱡᱮ ᱡᱟᱦᱟᱸ ᱚᱠᱟ ᱡᱟᱹᱛ ᱨᱮᱱᱟᱜ ᱚᱠᱟ ᱫᱷᱚᱨᱚᱢ ᱨᱮᱱᱟᱜ ᱮᱢ ᱛᱷᱩᱛᱩᱢ ᱪᱟᱴᱚᱜ ᱠᱟᱜ ᱫᱚ, ᱟᱫᱚ ᱚᱱᱟ ᱨᱮᱱᱟᱜ ᱜᱮ ᱥᱤᱵᱤᱞᱮᱢ ᱵᱩᱡᱽ ᱛᱮ, ᱟᱫᱚ ᱟᱢᱟᱜ ᱥᱮ ᱢᱟᱱᱮ ᱥᱟᱱᱛᱟᱲ ᱞᱮᱠᱟ ᱠᱟᱛᱮ ᱡᱟᱦᱟᱸ ᱥᱟᱹᱨᱤ ᱠᱟᱱ ᱛᱟᱢᱟ, ᱚᱱᱟ ᱫᱚ ᱟᱫᱚ ᱪᱟᱴᱚᱜ ᱜᱮ ᱵᱟᱢ ᱪᱟᱴᱚᱜ ᱨᱩᱣᱟᱹᱲ ᱫᱟᱲᱮᱭᱟᱜᱼᱟ᱾ ᱩᱱᱠᱩ ᱢᱟᱛᱟᱞ, ᱚᱱᱮ ᱩᱱᱠᱩᱣᱟᱜ ᱛᱷᱩᱛᱩᱢ ᱪᱟᱴᱚᱜ ᱠᱮᱫᱟ, ᱢᱟᱱᱮ ᱟᱢ ᱫᱚᱢ ᱢᱟᱛᱟᱞ ᱮᱱᱟ, ᱢᱟᱱᱮ ᱵᱩᱞ ᱠᱟᱛᱮᱢ ᱵᱷᱩᱞ ᱨᱮᱢ ᱪᱟᱞᱟᱣᱱᱟ, ᱡᱤᱣ ᱜᱚᱡ ᱜᱚᱫᱚᱜ ᱨᱮᱦᱚᱸ ᱟᱫᱚ ᱵᱟᱢ ᱨᱩᱣᱟᱹᱲ ᱫᱟᱲᱮᱭᱟᱜᱼᱟ᱾ ᱦᱮᱸ᱾ ᱠᱷᱟᱹᱞᱤ ᱜᱚᱢᱠᱮ, ᱟᱯᱮ ᱫᱚ ᱚᱱᱛᱮ ᱠᱩᱬᱵᱤ ᱢᱟᱦᱟᱛᱚ ᱠᱚ ᱥᱟᱞᱟᱜ ᱱᱚᱝᱠᱟ ᱯᱮ ᱠᱟᱛᱷᱟᱜᱼᱟ ᱪᱮ ᱵᱟᱝᱟ, ᱞᱤᱰᱟᱨ ᱠᱚ ᱥᱟᱞᱟᱜ ᱵᱟᱹᱞᱤᱧ ᱞᱟᱹᱭ ᱫᱟᱲᱮᱭᱟᱜᱼᱟ᱾ ᱟᱹᱞᱤᱧ ᱫᱚ ᱠᱩᱬᱵᱤ ᱢᱟᱦᱟᱛᱚ ᱨᱮᱱ ᱞᱤᱰᱟᱨ ᱠᱚ ᱥᱟᱞᱟᱜ, ᱟᱞᱮ ᱢᱤᱫ ᱫᱷᱟᱣ ᱵᱷᱩᱵᱽᱱᱮᱥᱚᱨ ᱨᱮ ᱢᱤᱫᱴᱟᱝ ᱜᱚᱢᱠᱮ ᱥᱟᱞᱟᱜ, ᱟᱹᱞᱤᱧ ᱥᱮᱸᱜᱮᱞ ᱚᱵᱷᱤᱡᱟᱱ ᱞᱤᱧ ᱠᱟᱹᱢᱤᱭᱟ ᱜᱚᱢᱠᱮ᱾ ᱟᱪᱪᱷᱟ, ᱟᱪᱪᱷᱟ᱾ ᱟᱹᱞᱤᱧ ᱫᱚ ᱟᱥᱮᱠᱟ ᱨᱮᱦᱚᱸ ᱞᱤᱧ ᱛᱟᱦᱮᱸ ᱠᱟᱱᱟ᱾ ᱦᱳᱭ, ᱯᱮᱥᱟ ᱫᱚ ᱟᱥᱮᱠᱟ ᱨᱮ ᱢᱟᱲᱟᱝ ᱫᱚᱞᱤᱧ ᱛᱟᱦᱮᱸ ᱠᱟᱱᱟ, ᱟᱥᱮᱠᱟ ᱨᱮ ᱢᱟᱱᱮ ᱚᱱᱛᱮ ᱫᱚ ᱦᱟᱱᱟ ᱱᱟᱣᱟ ᱯᱚᱫᱚ ᱯᱚᱫᱚᱵᱤ ᱠᱚ ᱮᱢ ᱵᱟᱲᱟᱜ ᱞᱤᱧ ᱛᱟᱦᱮᱸ ᱠᱟᱱ ᱜᱮᱭᱟ, ᱚᱱᱛᱮ ᱜᱮ ᱤᱧ ᱫᱚ ᱚᱱᱠᱟ ᱫᱷᱟᱨᱟ ᱫᱚ ᱵᱟᱹᱧ ᱤᱫᱤ ᱫᱟᱲᱮᱭᱟᱜ ᱛᱟᱵᱚᱱ ᱜᱚᱢᱠᱮ, ᱤᱧ ᱫᱚ ᱱᱚᱝᱠᱟ ᱢᱟᱱᱮ ᱥᱚᱫᱚᱥᱥᱚ ᱠᱚ ᱞᱮᱠᱟᱧ ᱛᱟᱦᱮᱸ ᱠᱚᱜᱼᱟ᱾ ᱦᱮᱸ, ᱦᱮᱸ, ᱦᱮᱸ᱾ ᱦᱳᱭ, ᱟᱫᱚ ᱚᱱᱠᱟᱛᱮ ᱟᱹᱞᱤᱧ ᱞᱤᱧ ᱵᱩᱡᱷᱟᱹᱣ ᱵᱟᱲᱟ ᱠᱮᱫᱟ, ᱚᱱᱟ ᱥᱚᱝᱜᱚᱴᱷᱚᱱ ᱨᱮ ᱛᱟᱦᱮᱸ ᱠᱟᱛᱮᱫ ᱫᱚ ᱪᱮᱫ ᱦᱚᱸ ᱚᱱᱠᱟᱱ ᱯᱚᱨᱤᱵᱚᱨᱛᱚᱱᱚᱜ ᱞᱮᱠᱟᱱ ᱡᱤᱱᱤᱥ ᱜᱮ ᱵᱟᱹᱪᱩᱜᱼᱟ᱾ ᱦᱮᱸ᱾ ᱯᱚᱨᱤᱵᱚᱨᱛᱚᱱᱚᱜ ᱞᱮᱠᱟᱱ ᱡᱤᱱᱤᱥ ᱜᱮ ᱵᱟᱹᱪᱩᱜ ᱟᱱᱟ᱾ ᱩᱱᱠᱩ ᱫᱚ ᱞᱟᱥᱴ ᱨᱮᱫᱚ ᱦᱟᱱᱟ ᱱᱟᱣᱟ ᱯᱟᱨᱴᱤ ᱠᱷᱚᱱ ᱯᱩᱭᱥᱟᱹ ᱠᱚ ᱟᱹᱜᱩᱭᱟ, ᱛᱟᱭᱚᱢ ᱩᱱᱤ ᱯᱟᱨᱴᱤ ᱜᱮ ᱵᱷᱳᱴ ᱠᱚ ᱮᱢᱟᱭᱟ᱾ ᱦᱮᱸ᱾ ᱟᱨ ᱩᱱᱠᱩ ᱫᱷᱚᱨᱚᱢ ᱠᱟᱛᱷᱟ ᱦᱚᱸ ᱵᱟᱭ ᱢᱮᱱᱟ, ᱪᱮ ᱵᱷᱟᱥᱟ ᱠᱟᱛᱷᱟ ᱦᱚᱸ ᱵᱟᱭ ᱢᱮᱱᱟ, ᱪᱮ ᱟᱨ ᱟᱯᱱᱟᱨ ᱠᱩᱲᱢᱤ ᱢᱟᱦᱟᱛᱚ ᱵᱤᱨᱳᱫᱷ ᱛᱮᱦᱚᱸ ᱵᱟᱭ ᱢᱮᱱᱟ᱾ ᱦᱮᱸ᱾ ᱟᱫᱚ ᱦᱮᱸ, ᱱᱩᱠᱩ ᱦᱮᱸ, ᱟᱫᱚ ᱤᱧ ᱱᱚᱰᱮ ᱠᱟᱹᱴᱤᱡ ᱤᱧ ᱞᱟᱹᱭ ᱞᱮᱛᱟᱞᱟᱝ ᱜᱮ᱾ 2021 ᱥᱟᱞ ᱨᱮ ᱵᱤᱫᱷᱟᱱ ᱥᱚᱵᱷᱟ ᱵᱷᱳᱴ ᱦᱩᱭᱱᱟ ᱯᱚᱥᱪᱤᱢ ᱵᱟᱝᱞᱟ ᱨᱮ, ᱦᱮᱸ ᱥᱮ? ᱦᱳᱭ᱾ ᱱᱚᱰᱮ ᱦᱮᱢᱚᱱᱛᱚ ᱵᱟᱹᱵᱩ ᱢᱟᱱᱮ 30 ᱡᱚᱱ ᱠᱮᱱᱰᱤᱰᱮᱴ ᱮ ᱮᱢ ᱞᱮᱫ ᱠᱚᱣᱟ JM ᱠᱷᱚᱡ᱾ ᱦᱳᱭ᱾ ᱛᱟᱨᱯᱚᱨᱮ ᱛᱩᱞᱟᱹᱣ ᱠᱮᱫᱟ ᱠᱚ ᱡᱚᱛᱚ᱾ 30 ᱡᱚᱱ ᱠᱮᱱᱰᱤᱰᱮᱴ ᱜᱮ ᱡᱚᱛᱚ ᱫᱤᱫᱤ ᱠᱚ ᱥᱟᱯᱳᱨᱴ ᱠᱮᱫᱮᱭᱟ᱾ ᱦᱳᱭ᱾ ᱥᱟᱹᱨᱤ ᱠᱟᱱ ᱜᱮᱭᱟ᱾ ᱮᱨᱯᱚᱨ ᱟᱵᱚ ᱦᱚᱸ ᱥᱮᱸᱜᱮᱞ ᱚᱵᱷᱤᱡᱟᱱ ᱠᱷᱚᱡ ᱤᱧ ᱧᱮᱞ ᱮᱫᱟ ᱡᱮ ᱫᱤᱫᱤ ᱜᱮ ᱢᱟᱱᱮ ᱵᱷᱳᱴ ᱞᱳ ᱟᱨ ᱟᱢᱟᱫᱮᱨ ᱟᱹᱫᱤᱵᱟᱹᱥᱤ ᱥᱟᱨᱱᱟ ᱫᱷᱚᱨᱚᱢ ᱠᱳᱰ ᱫᱳ᱾ ᱦᱮᱸ, ᱟᱫᱚ ᱛᱟᱦᱞᱮ ᱥᱟᱞᱠᱷᱟᱱ ᱵᱟᱹᱵᱩ ᱚᱱᱟᱭ ᱢᱮᱱ ᱠᱮᱫ ᱛᱟᱵᱚᱱᱟ᱾ ᱛᱟᱦᱞᱮ ᱚᱸᱰᱮ ᱦᱚᱸ ᱟᱵᱚ ᱥᱮᱸᱜᱮᱞ ᱚᱵᱷᱤᱡᱟᱱ ᱡᱷᱟᱲᱠᱷᱚᱸᱰ ᱫᱤᱥᱚᱢ ᱯᱟᱨᱴᱤ ᱡᱟᱹᱱᱤᱡ JDP, ᱦᱮᱸ? ᱦᱳᱭ᱾ ᱟᱨ ᱢᱤᱫᱴᱤᱱ ᱜᱟᱱ ᱛᱤᱸᱜᱩ ᱞᱮᱫ ᱠᱚᱣᱟ ᱥᱮ ᱪᱤᱠᱟᱹ ᱞᱮᱫ ᱠᱚᱣᱟ, ᱵᱟᱝ ᱫᱚᱠᱚ ᱛᱩᱞᱟᱹᱣ ᱠᱟᱫᱟ᱾ ᱟᱫᱚ ᱢᱮᱱᱫᱟ ᱫᱤᱫᱤ ᱜᱮᱵᱚᱱ ᱥᱟᱯᱳᱨᱴᱮᱭᱟ᱾ ᱢᱟ ᱥᱟᱞᱠᱷᱟᱱ ᱵᱟᱹᱵᱩ ᱦᱚᱸᱭ ᱢᱮᱱ ᱠᱮᱫᱟ, ᱦᱮᱢᱚᱱᱛᱚ ᱵᱟᱹᱵᱩ ᱢᱟ 30 ᱡᱚᱱ ᱠᱮᱱᱰᱤᱰᱮᱴ ᱮ ᱮᱢ ᱞᱮᱫ ᱠᱚᱜᱮᱭᱟ ᱟᱨᱮ ᱛᱩᱞᱟᱹᱣ ᱦᱚᱪᱚ ᱠᱮᱫ ᱠᱚᱣᱟ᱾ ᱵᱩᱡᱽ ᱫᱟᱢ? ᱦᱳᱭ᱾ ᱟᱫᱚ ᱠᱟᱛᱷᱟ ᱦᱩᱭᱩᱜ ᱠᱟᱱᱟ, ᱡᱩᱫᱤ JDP ᱜᱮ ᱠᱚᱨᱟᱣ ᱦᱩᱭᱩᱜᱼᱟ, ᱡᱟᱦᱟᱱᱟᱜ ᱜᱮ ᱠᱚᱨᱟᱣ ᱦᱩᱭᱩᱜᱼᱟ, ᱥᱟᱱᱛᱟᱲ ᱞᱮᱠᱟ ᱠᱟᱛᱮ, ᱱᱚᱜᱼᱚᱭ ᱡᱮᱢᱚᱱ ᱥᱤᱵᱩ ᱥᱚᱨᱮᱱ ᱜᱚᱢᱠᱮ, ᱫᱤᱥᱚᱢ ᱜᱩᱨᱩ ᱡᱟᱦᱟᱸᱭ ᱵᱚᱱ ᱢᱮᱛᱟᱭ ᱠᱟᱱᱟ, 2000 ᱥᱟᱞ ᱨᱮ ᱡᱷᱟᱲᱠᱷᱚᱸᱰ ᱫᱤᱥᱚᱢ ᱵᱚᱱ ᱧᱟᱢ ᱠᱮᱫᱟ, ᱟᱹᱫᱤᱵᱟᱹᱥᱤ ᱠᱚᱣᱟᱜ ᱨᱟᱡᱽ ᱡᱷᱟᱲᱠᱷᱚᱸᱰ, ᱦᱮᱸ ᱥᱮ? ᱟᱹᱰᱤ ᱜᱮ ᱟᱱᱫᱳᱞᱚᱱ ᱠᱟᱫᱟ ᱵᱚᱱ᱾ ᱟᱫᱚ ᱠᱟᱛᱷᱟ ᱦᱩᱭᱩᱜ ᱠᱟᱱᱟ, ᱱᱤᱛᱚᱜ ᱡᱮᱢᱚᱱ ᱠᱩᱲᱵᱤ ᱵᱚᱭᱦᱟ ᱠᱚ ᱢᱮᱱᱫᱟ, ᱟᱞᱮ ᱟᱹᱫᱤᱵᱟᱹᱥᱤ ᱠᱟᱱᱟᱞᱮ, ᱟᱞᱮ ᱦᱚᱸ ᱥᱟᱨᱱᱟ ᱫᱷᱚᱨᱚᱢ᱾ ᱦᱳᱭ᱾ ᱮᱨᱯᱚᱨ ᱨᱟᱭ ᱠᱚ, ᱥᱮᱱ ᱠᱚ, ᱢᱚᱱᱰᱚᱞ ᱠᱚ, ᱛᱟᱢᱤᱞ ᱠᱚ, ᱠᱟᱢᱟᱨ ᱠᱚ, ᱪᱤᱞᱤ ᱠᱚᱪᱚᱝ, ᱦᱟᱹᱵᱤ ᱡᱟᱹᱵᱤ ᱡᱚᱛᱚ ᱠᱚ ᱮᱥᱴᱤᱜ ᱠᱟᱱᱟ᱾ ᱦᱮᱸ, ᱟᱫᱚ ᱱᱚᱰᱮ ᱢᱤᱫᱴᱟᱝ ᱤᱧ ᱴᱷᱮᱱ ᱚᱱᱟ ᱟᱵᱚᱣᱟᱜ ᱥᱮᱸᱜᱮᱞ ᱚᱵᱷᱤᱡᱟᱱ ᱨᱮᱱᱟᱜ ᱢᱤᱫᱴᱮᱱ ᱞᱤᱯᱷᱞᱮᱴ ᱛᱟᱦᱮᱸ ᱞᱮᱱ ᱛᱤᱧᱟᱹ, ᱟᱫᱚ ᱚᱱᱟ ᱚᱠᱟ ᱴᱷᱮᱡ ᱡᱮᱧ ᱟᱫ ᱠᱮᱫᱟ, ᱵᱟᱹᱧ ᱧᱟᱢ ᱮᱫᱟ᱾ ᱚᱱᱟ ᱨᱮ ᱱᱚᱝᱠᱟ ᱚᱞ ᱛᱟᱦᱮᱸ ᱞᱮᱱᱟ, ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱡᱩᱲᱩ ᱥᱟᱨᱱᱟ ᱫᱷᱚᱨᱚᱢ᱾ ᱦᱮᱸ, ᱟᱫᱚ ᱤᱧᱟᱹᱜ ᱢᱮᱱ ᱫᱚᱧ ᱢᱮᱱᱫᱟ, ᱦᱮᱸ, ᱚᱱᱟ ᱫᱚ ᱴᱷᱤᱠ ᱜᱮ ᱞᱟᱹᱭ ᱠᱟᱫᱟ ᱡᱮ ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱡᱩᱲᱩ ᱥᱟᱨᱱᱟ ᱫᱷᱚᱨᱚᱢ᱾ ᱛᱟᱦᱞᱮ ᱛᱚ ᱮᱠᱷᱚᱱ ᱟᱵᱚ ᱦᱚᱲ ᱰᱷᱮᱨᱚᱜ ᱟᱵᱚᱱ, ᱛᱚᱵᱮ ᱛᱚ ᱥᱟᱨᱱᱟ ᱫᱷᱚᱨᱚᱢ ᱠᱳᱰ ᱵᱚᱱ ᱧᱟᱢᱟ, ᱦᱮᱸ ᱥᱮ? ᱦᱮᱸ, ᱛᱟᱦᱞᱮ ᱠᱷᱟᱱ ᱤᱧᱤᱧ ᱢᱮᱱᱫᱟ, ᱛᱟᱦᱞᱮ ᱱᱩᱠᱩ ᱠᱩᱬᱵᱤ ᱵᱚᱭᱦᱟ ᱠᱚᱦᱚᱸ ᱱᱤᱛᱚᱜ ᱫᱚ ᱟᱹᱫᱤᱵᱟᱹᱥᱤ ᱠᱚ ᱞᱟᱹᱭᱫᱟ, ᱟᱞᱮ ᱦᱚᱸ ᱥᱟᱨᱱᱟ ᱫᱷᱚᱨᱚᱢ ᱠᱟᱱᱟᱞᱮ᱾ ᱟᱨ ᱩᱱᱠᱩ ᱯᱷᱮᱠ ᱮᱥᱴᱤ ᱥᱟᱨᱴᱤᱯᱷᱤᱠᱮᱴ, ᱮᱥᱴᱤ ᱵᱚᱱ ᱢᱮᱛᱟ ᱠᱚ ᱠᱟᱱᱟ, ᱨᱟᱭ ᱠᱚ, ᱢᱚᱱᱰᱚᱞ ᱠᱚ, ᱥᱮᱱ ᱠᱚ, ᱪᱤᱞᱤ ᱠᱚᱪᱚᱝ ᱫᱚᱢᱮ ᱢᱮᱱᱟᱜ ᱠᱚᱣᱟ᱾ ᱛᱟᱦᱞᱮ ᱱᱩᱠᱩ ᱠᱚᱦᱚᱸ ᱡᱩᱫᱤ ᱱᱚᱣᱟ ᱮᱥᱴᱤ ᱨᱮᱵᱚᱱ ᱥᱟᱢᱵᱟᱣ ᱠᱚᱣᱟ, ᱛᱟᱦᱞᱮ ᱛᱚ ᱦᱚᱲ ᱡᱩᱢᱤᱫ ᱯᱞᱟᱥ ᱵᱷᱳᱴ ᱡᱩᱢᱤᱫ ᱛᱚ ᱰᱷᱮᱨᱚᱜ ᱠᱟᱱ ᱜᱮ ᱛᱟᱵᱚᱱᱟ᱾ ᱛᱟᱦᱞᱮ ᱥᱟᱨᱱᱟ ᱫᱷᱚᱨᱚᱢ ᱠᱳᱰ ᱛᱮᱫᱚ ᱫᱮᱨᱤ ᱫᱚ ᱵᱟᱝ ᱦᱩᱭᱩᱜᱼᱟ᱾ ᱟᱫᱚ ᱱᱚᱣᱟ ᱢᱤᱫᱴᱮᱡ ᱤᱧ ᱫᱚ ᱫᱷᱚᱨᱚᱢ ᱫᱚ ᱵᱟᱹᱧ ᱨᱟᱹᱜᱤᱭᱟᱜ ᱠᱟᱱᱟ, ᱟᱨ ᱡᱟᱦᱟᱸ ᱫᱷᱚᱨᱚᱢ ᱜᱮ ᱦᱩᱭ ᱦᱚᱪᱚ, ᱡᱟᱦᱟᱸ ᱧᱩᱛᱩᱢ ᱜᱮ᱾ ᱟᱫᱚ ᱱᱚᱰᱮ ᱢᱤᱫᱴᱮᱱ ᱤᱧ ᱧᱮᱞ ᱮᱫᱟ ᱠᱤᱪᱷᱩ ᱫᱤᱱ ᱞᱟᱦᱟᱨᱮ ᱤᱭᱩᱴᱩᱵᱽ ᱨᱮᱜᱮ, ᱤᱧᱦᱚᱸ ᱩᱱᱟᱹᱜ ᱫᱚ, ᱟᱵᱚ ᱚᱱᱟ ᱟᱵᱚ ᱥᱮᱸᱜᱮᱞ ᱚᱵᱷᱤᱡᱟᱱ ᱠᱚ ᱚᱠᱟ ᱨᱮᱪᱚᱝ 10 ᱡᱚᱱ ᱠᱚ ᱟᱛᱛᱚ ᱵᱚᱞᱤᱫᱟᱱᱟ ᱢᱮᱱᱛᱮ, ᱚᱠᱟ ᱦᱤᱞᱳᱜ ᱱᱚᱰᱮ ᱤᱭᱟᱹᱨᱮ ᱡᱷᱟᱲᱠᱷᱚᱸᱰ ᱤᱭᱟᱹ ᱡᱟᱢᱥᱮᱫᱽᱯᱩᱨ ᱥᱮ ᱚᱠᱟᱨᱮ ᱤᱭᱟᱹ ᱢᱳᱫᱤ ᱦᱤᱡᱩᱜᱼᱟ ᱢᱮᱱᱛᱮ, ᱟᱫᱚ ᱦᱮᱡ ᱞᱮᱱ, ᱦᱮᱸ, ᱟᱫᱚ ᱚᱸᱰᱮᱧ ᱧᱮᱞ ᱮᱫᱟ, ᱡᱩᱫᱤ ᱟᱵᱚ ᱥᱟᱱᱟᱢ ᱟᱹᱫᱤᱵᱟᱹᱥᱤ ᱠᱚᱜᱮ ᱡᱩᱫᱤ ᱥᱟᱨᱱᱟ ᱵᱚᱱ ᱠᱷᱚᱡᱚᱜᱼᱟ, ᱴᱷᱤᱠ ᱜᱮᱭᱟ, ᱟᱫᱚ ᱱᱚᱰᱮ 10 ᱡᱚᱱ ᱟᱛᱛᱚ ᱵᱚᱞᱤᱫᱟᱱ ᱡᱟᱦᱟᱸᱭ ᱠᱚ ᱮᱢ ᱞᱟᱹᱜᱤᱫ, ᱚᱸᱰᱮ ᱫᱚ ᱮᱠᱮᱱ ᱥᱟᱱᱛᱟᱲ ᱜᱮ ᱠᱚ ᱧᱮᱞ ᱧᱟᱢ ᱞᱮᱱᱟ, ᱮᱴᱟᱜ ᱟᱹᱫᱤᱵᱟᱹᱥᱤ ᱫᱚ ᱵᱟᱝ᱾ ᱟᱫᱚ ᱦᱚᱸᱜᱼᱚ ᱱᱟ ᱜᱮ ᱨᱮᱸᱜᱮᱡ ᱵᱩᱡᱩᱜᱼᱟ, ᱵᱩᱡᱽ ᱫᱟᱢ? ᱡᱮ ᱟᱵᱚ ᱫᱚ ᱡᱚᱛᱚ ᱟᱹᱫᱤᱵᱟᱹᱥᱤ ᱞᱟᱹᱜᱤᱫ ᱵᱚᱱ ᱫᱚᱱ ᱜᱩᱡᱩᱜ ᱠᱟᱱᱟ, ᱟᱨ ᱮᱴᱟᱜ ᱟᱹᱫᱤᱵᱟᱹᱥᱤ ᱫᱚ, ᱢᱟᱱᱮ ᱡᱚᱛᱚ ᱟᱹᱫᱤᱵᱟᱹᱥᱤ ᱞᱟᱹᱜᱤᱫ ᱦᱚᱸ ᱵᱟᱠᱚ ᱫᱚᱱ ᱠᱟᱱᱟ᱾ ᱚᱸᱰᱮ ᱧᱮᱞ ᱢᱮ, ᱥᱟᱱᱛᱟᱲ ᱵᱮᱜᱚᱨ ᱡᱟᱦᱟᱸᱴᱟᱜ ᱟᱛᱛᱚ ᱵᱚᱞᱤᱫᱟᱱ ᱨᱮ ᱥᱟᱱᱛᱟᱲᱟᱜ ᱧᱩᱛᱩᱢ ᱜᱤᱧ ᱧᱮᱞ ᱮᱫᱟ, ᱟᱨ ᱥᱟᱱᱛᱟᱲ ᱜᱮᱠᱚ ᱞᱟᱦᱟ ᱟᱠᱟᱱᱟ ᱵᱟᱦᱟ ᱢᱟᱞᱟ ᱦᱚᱨᱚᱜ ᱠᱟᱛᱮ᱾ ᱟᱨ ᱵᱟᱹᱠᱤ ᱡᱚᱢ ᱵᱩᱥᱩᱵ ᱟᱹᱫᱤ ᱫᱚ ᱱᱩᱠᱩ ᱫᱚᱠᱚ ᱢᱮᱱᱫᱟ, ᱩᱱᱠᱩ ᱟᱜᱮ ᱠᱚ ᱯᱟᱴᱷᱟᱣ ᱞᱮᱱ ᱜᱮ, ᱟᱞᱮ ᱫᱚ ᱦᱟᱸᱜ ᱵᱷᱟᱜᱽ ᱢᱟᱨᱟᱣ ᱨᱮᱞᱮ ᱢᱮᱱᱟᱜ ᱞᱮᱭᱟ᱾ ᱦᱳᱭ, ᱴᱷᱤᱠ᱾ ᱦᱮᱸ, ᱟᱫᱚ ᱦᱚᱸᱜᱼᱚ ᱱᱟ ᱜᱮ ᱨᱮᱸᱜᱮᱡ ᱫᱚ, ᱵᱟᱠᱷᱟᱡ ᱫᱚ ᱡᱚᱛᱚ ᱟᱹᱫᱤᱵᱟᱹᱥᱤ ᱡᱩᱫᱤ ᱚᱱᱟ ᱜᱮ ᱦᱩᱭᱩᱜᱼᱟ, ᱛᱟᱦᱞᱮ ᱪᱮᱫᱟᱜ ᱚᱱᱟ ᱨᱮ ᱵᱟᱠᱚ ᱥᱟᱢᱤᱞᱚᱜ ᱠᱟᱱᱟ? ᱡᱮ ᱮ ᱡᱮ ᱟᱛᱛᱚ ᱵᱚᱞᱤᱫᱟᱱ ᱨᱮ ᱟᱵᱚᱨᱮᱱ ᱥᱟᱱᱛᱟᱲ ᱜᱮ 10 ᱡᱚᱱ ᱠᱚ ᱜᱩᱡᱩᱜᱼᱟ ᱟᱨ ᱵᱟᱹᱠᱤ ᱠᱚᱫᱚ ᱠᱚ ᱟᱵᱚ ᱠᱚ ᱧᱮᱞ ᱜᱚᱡ ᱵᱚᱱᱟ ᱟᱨ ᱩᱱᱠᱩ ᱫᱚᱠᱚ ᱢᱟᱨᱟᱣ ᱡᱚᱝᱚᱜᱼᱟ ᱵᱷᱟᱜᱽ᱾ ᱚᱱᱟ ᱪᱮᱫ ᱵᱤᱱ ᱞᱟᱹᱭᱟ? ᱟᱨ ᱱᱚᱝᱠᱟ ᱜᱚᱢᱠᱮ, ᱫᱮᱠᱷᱚ, ᱥᱟᱱᱛᱟᱲ ᱞᱟᱠᱟ ᱢᱟᱦᱞᱮ ᱢᱩᱸᱰᱟᱹ ᱵᱤᱨ ᱦᱚᱲ ᱩᱨᱟᱹᱱ ᱡᱩᱣᱟᱹᱱ ᱠᱷᱟᱲᱭᱟ ᱵᱷᱩᱢᱩ ᱪᱤᱞᱤ ᱠᱚᱪᱚ ᱛᱟᱵᱚᱱ ᱚᱱᱠᱟ ᱢᱮᱱᱟᱜ ᱠᱚᱣᱟ ᱟᱵᱚ ᱟᱹᱫᱤᱵᱟᱹᱥᱤ ᱠᱮᱴᱮᱜᱚᱨᱤ ᱨᱮᱱ᱾ ᱦᱮᱸ᱾ ᱛᱚ ᱱᱩᱠᱩ ᱠᱚᱫᱚ ᱫᱮᱠᱷᱚ ᱠᱚᱢ ᱥᱚᱝᱠᱷᱭᱟ ᱨᱮ ᱢᱮᱱᱟᱜ ᱠᱚᱣᱟ᱾ ᱱᱩᱠᱩ ᱠᱚ ᱠᱚᱢ ᱥᱚᱝᱠᱷᱭᱟ ᱨᱮ ᱢᱮᱱᱟᱜ ᱠᱚᱣᱟ, ᱱᱩᱠᱩ ᱠᱚ ᱵᱟᱨᱮ ᱠᱷᱚᱱ ᱟᱵᱚ ᱡᱟᱦᱟᱸ ᱛᱤᱱᱟᱹᱜ ᱥᱟᱱᱛᱟᱲ ᱦᱚᱲ ᱫᱚ ᱵᱮᱥᱤ ᱠᱚ ᱵᱮᱥᱤ ᱵᱚ ᱰᱮᱵᱷᱞᱚᱯ ᱟᱠᱟᱫᱼᱟ᱾ ᱟᱵᱚ ᱫᱚ ᱨᱟᱡᱽᱱᱤᱛᱤ ᱢᱟᱫᱽᱫᱷᱚᱢ ᱛᱮᱦᱚᱸ ᱯᱩᱨᱟᱹ ᱵᱚ ᱰᱮᱵᱷᱞᱚᱯ ᱟᱠᱟᱫᱼᱟ, ᱪᱟᱹᱠᱨᱤ ᱱᱚᱠᱨᱤ ᱢᱟᱫᱽᱫᱷᱚᱢ ᱛᱮᱦᱚᱸ ᱵᱚ ᱰᱮᱵᱷᱞᱚᱯ ᱟᱠᱟᱫᱼᱟ, ᱚᱞ ᱪᱤᱠᱤ ᱚᱞ ᱯᱟᱲᱦᱟᱣ ᱢᱟᱫᱽᱫᱷᱚᱢ ᱛᱮᱦᱚᱸ ᱟᱵᱚ ᱫᱚᱵᱚ ᱢᱟᱲᱟᱝ ᱟᱠᱟᱱᱟ, ᱟᱨ ᱱᱟᱥᱮᱱᱟᱜ ᱥᱚᱝᱠᱷᱭᱟ ᱨᱮᱵᱚᱱ ᱵᱟᱹᱲᱛᱤ ᱧᱚᱜᱼᱟ ᱟᱠᱚ ᱠᱚᱨᱮ ᱠᱷᱚᱱ᱾ ᱟᱫᱚ ᱚᱱᱟ ᱦᱤᱥᱟᱹᱵ ᱛᱮ ᱱᱩᱠᱩ ᱟᱵᱚ ᱢᱟ ᱫᱷᱚᱨᱟ ᱡᱟᱣ ᱥᱟᱱᱛᱟᱲ, ᱟᱵᱚ ᱞᱟᱲᱠᱟ, ᱢᱩᱸᱰᱟᱹ, ᱢᱟᱦᱞᱮ, ᱵᱤᱨᱚᱲ, ᱩᱨᱟᱝ, ᱡᱩᱣᱟᱹᱝ, ᱪᱤᱞᱤ ᱠᱷᱟᱲᱭᱟ, ᱠᱩᱢᱩᱪ ᱠᱚ, ᱥᱚᱢᱛᱤ ᱠᱚ, ᱱᱩᱠᱩ ᱵᱚᱱ ᱢᱮᱛᱟ ᱠᱚᱣᱟ᱾ ᱱᱩᱠᱩ ᱠᱚ ᱟᱵᱚ ᱠᱚᱨᱮ ᱠᱷᱚᱱ ᱱᱟᱥᱮᱱᱟᱜ ᱠᱚ ᱞᱟᱛᱟᱨ ᱜᱮᱭᱟ ᱥᱤᱠᱠᱷᱤᱛ ᱯᱟᱲᱦᱟᱣ ᱠᱟᱛᱮ ᱦᱚᱸ᱾ ᱛᱟᱨᱯᱚᱨᱮ ᱱᱚᱜᱼᱚ ᱱᱚᱝᱠᱟ ᱟᱹᱰᱤ ᱜᱟᱱ ᱛᱮᱠᱚ ᱞᱟᱛᱟᱨ ᱜᱮᱭᱟ, ᱚᱵᱩᱡᱽ ᱜᱮᱭᱟ ᱠᱚ ᱩᱱᱠᱩ᱾ ᱩᱱᱠᱩ ᱪᱮᱛᱟᱱ ᱨᱮ ᱛᱟᱨ ᱢᱟᱱᱮ ᱵᱩᱡᱷᱟᱹᱣ ᱥᱩᱢᱡᱷᱟᱹᱣ ᱚᱱᱠᱟ ᱠᱤᱪᱷᱩ ᱱᱤᱛ ᱫᱷᱟᱹᱨᱤᱡ ᱵᱟᱝ ᱵᱚᱞᱚ ᱟᱠᱟᱱ ᱜᱮᱭᱟ᱾ ᱫᱷᱚᱨᱚᱢ ᱪᱮᱫ ᱠᱟᱱᱟ, ᱵᱷᱟᱥᱟ ᱪᱮᱫ ᱠᱟᱱᱟ, ᱱᱚᱣᱟ ᱵᱟᱠᱚ ᱵᱟᱰᱟᱭᱟ᱾ ᱟᱫᱚ ᱚᱱᱟ ᱵᱷᱤᱛᱨᱤ ᱠᱷᱚᱱ ᱢᱟᱲᱟᱝ ᱟᱵᱚ ᱵᱚ ᱪᱮᱛᱱᱟ ᱪᱮᱸᱜᱷᱲᱟ ᱠᱟᱱᱟ, ᱟᱵᱚᱣᱟᱜ ᱵᱚᱦᱚᱜ ᱨᱮ ᱵᱚᱞᱚ ᱟᱠᱟᱱᱟ᱾ ᱫᱷᱚᱨᱚᱢ ᱠᱚ ᱵᱟᱝᱠᱷᱟᱱ ᱟᱞᱮ ᱥᱟᱹᱨᱤᱜᱮ ᱢᱤᱫ ᱫᱤᱱ ᱦᱤᱞᱳᱜ ᱱᱚᱣᱟ ᱫᱷᱟᱹᱨᱛᱤ ᱠᱷᱚᱱ ᱠᱚ ᱟᱫ ᱞᱮᱭᱟ, ᱱᱚᱣᱟ ᱫᱷᱚᱨᱚᱢ ᱫᱚᱠᱚ ᱥᱚᱲᱮ ᱞᱮᱭᱟ᱾ ᱟᱵᱚ ᱱᱚᱣᱟ ᱵᱚᱞᱚ ᱟᱠᱟᱫ ᱵᱚᱱᱟ, ᱟᱵᱚ ᱜᱮ ᱢᱟᱲᱟᱝ ᱛᱮ ᱛᱤᱸᱜᱩᱱ ᱦᱩᱭ ᱟᱵᱚᱱ ᱠᱟᱱᱟ᱾ ᱟᱵᱚ ᱧᱮᱞ ᱧᱮᱞ ᱛᱮ ᱩᱱᱠᱩ ᱪᱮᱫ ᱞᱮᱠᱟᱛᱮ ᱵᱚᱱ ᱱᱚᱣᱟ ᱪᱮᱥᱴᱟ ᱪᱟᱹᱞᱩ ᱟᱠᱟᱱᱟ᱾ ᱟᱫᱚ ᱦᱚᱲ ᱟᱹᱜᱩ, ᱦᱚᱲ ᱵᱩᱡᱷᱟᱹᱣ, ᱫᱮᱠᱷᱚ ᱟᱹᱵᱤᱱ ᱫᱷᱚᱨᱟ ᱡᱟᱣ ᱞᱟᱲᱠᱟ ᱦᱚᱲ ᱵᱤᱱ ᱟᱹᱜᱩᱭᱟ, ᱢᱟᱱᱮ ᱞᱟᱲᱠᱟ ᱞᱤᱰᱟᱨ ᱢᱤᱫᱴᱮᱱ ᱵᱮᱱᱟᱣ ᱦᱩᱭ ᱟᱹᱵᱤᱱᱟ᱾ ᱦᱮᱸ᱾ ᱟᱹᱭᱩᱨᱤᱭᱟᱹ ᱢᱤᱫᱴᱮᱱ ᱦᱩᱭ ᱟᱠᱟᱫ ᱠᱚ ᱵᱮᱱᱟᱣ ᱠᱚ᱾ ᱢᱩᱸᱰᱟᱹ ᱢᱤᱫᱴᱮᱱ ᱵᱤᱱ ᱟᱹᱜᱩᱭ ᱠᱷᱟᱱ ᱢᱩᱸᱰᱟᱹ ᱢᱤᱫᱴᱮᱱ ᱟᱹᱭᱩᱨᱤᱭᱟᱹ ᱵᱮᱱᱟᱣ ᱦᱩᱭ ᱟᱹᱵᱤᱱᱟ᱾ ᱵᱷᱩᱢᱩᱡᱽ ᱢᱤᱫᱴᱮᱱ ᱵᱤᱱ ᱟᱹᱜᱩᱭ ᱠᱷᱟᱱ ᱫᱚ ᱵᱷᱩᱢᱩᱡᱽ ᱵᱷᱤᱛᱨᱤ ᱠᱷᱚᱱ ᱢᱤᱫᱴᱮᱱ ᱞᱤᱰᱟᱨ ᱵᱮᱱᱟᱣ ᱦᱩᱭ ᱟᱹᱵᱤᱱᱟ᱾ ᱮᱱᱠᱷᱟᱱ ᱱᱚᱣᱟ ᱱᱚᱝᱠᱟ ᱠᱟᱱᱟ, ᱟᱵᱚ ᱨᱟᱡᱽᱱᱤᱛᱤ ᱫᱤᱥᱚᱢ ᱨᱮ ᱩᱱᱠᱩ ᱵᱷᱤᱛᱨᱤ ᱠᱷᱚᱱ ᱦᱚᱸ ᱟᱠᱚᱨᱮᱱ ᱢᱤᱫᱴᱮᱱ ᱞᱤᱰᱟᱨ ᱢᱮᱱᱟᱜ ᱠᱚᱣᱟ, ᱯᱟᱨᱴᱤ ᱴᱷᱮᱱ ᱠᱚ ᱦᱚᱨᱟᱲ ᱟᱠᱟᱱᱟ᱾ ᱦᱮᱸ᱾ ᱵᱷᱩᱢᱩᱡᱽ ᱢᱤᱫᱴᱟᱝ, ᱢᱩᱸᱰᱟᱹ ᱯᱟᱦᱴᱟ ᱨᱮ ᱢᱤᱫᱴᱟᱝ, ᱞᱟᱲᱠᱟ ᱯᱟᱦᱴᱟ ᱨᱮ ᱢᱤᱫᱴᱟᱝ, ᱡᱚᱛᱚ ᱦᱚᱲ ᱜᱮ ᱵᱟᱰᱟᱭᱟᱭ ᱥᱚᱨᱠᱟᱨ ᱫᱚ, ᱨᱟᱡᱽᱱᱤᱛᱤ ᱦᱚᱸ ᱡᱚᱛᱚ ᱠᱚ ᱵᱟᱰᱟᱭᱟ, ᱡᱚᱛᱚ ᱥᱚᱢᱟᱡᱽ ᱨᱮᱱ ᱢᱤᱢᱤᱫᱴᱟᱝ ᱜᱩᱯᱤ ᱠᱚᱠᱚ ᱵᱮᱱᱟᱣ ᱟᱠᱟᱫ ᱠᱚᱣᱟ᱾ ᱦᱮᱸ᱾ ᱟᱨ ᱩᱱᱠᱩ ᱜᱩᱯᱤ ᱠᱚᱫᱚ ᱤᱞᱮᱠᱥᱚᱱ ᱦᱤᱡᱩᱜ ᱵᱟᱨᱮ ᱯᱩᱨᱟᱹ ᱢᱟᱱᱮ ᱚᱱᱟ ᱪᱮᱫ ᱰᱟᱸᱰᱟ ᱠᱚ ᱠᱮᱴᱮᱡ ᱠᱚᱣᱟ᱾ ᱦᱮᱸ᱾ ᱪᱮᱫ ᱞᱮᱠᱟ ᱵᱷᱳᱴ ᱧᱮᱞ ᱛᱮ ᱯᱟᱪᱷᱮ ᱟᱨ ᱚᱠᱟ ᱥᱮᱫ ᱠᱚ ᱪᱷᱤᱱᱜᱟᱹᱣᱟ᱾ ᱦᱮᱸ᱾ ᱟᱨ ᱚᱠᱟ ᱠᱚ ᱠᱷᱚᱡᱽ ᱠᱟᱱᱟ ᱩᱱᱠᱩ ᱚᱱᱟ ᱚᱱᱩᱡᱟᱭᱤ ᱛᱤᱱᱟᱹᱜ ᱰᱟᱹᱝᱨᱤ ᱚᱱᱟ ᱚᱱᱩᱡᱟᱭᱤ ᱵᱩᱥᱩᱵ ᱠᱚᱴᱟ ᱟᱠᱚ ᱯᱮ, ᱡᱮᱢᱚᱱ ᱦᱟᱱᱛᱮ ᱱᱟᱛᱮ ᱦᱮᱸ᱾ ᱱᱚᱜᱼᱚ ᱱᱚᱝᱠᱟ ᱠᱚ ᱵᱮᱱᱟᱣ ᱟᱠᱟᱫ ᱛᱟᱵᱚᱱ ᱛᱮ ᱚᱱᱟ ᱦᱤᱥᱟᱹᱵ ᱛᱮ ᱩᱱᱠᱩ ᱠᱚ ᱟᱵᱚ ᱛᱤ ᱛᱮ ᱟᱹᱜᱩ ᱦᱚᱸ ᱟᱹᱰᱤ ᱵᱚ ᱠᱚᱥᱴᱚᱜ ᱠᱟᱱ ᱜᱮᱭᱟ᱾ ᱟᱫᱚ ᱩᱱᱠᱩ ᱠᱚ ᱠᱟᱨᱚᱱ ᱛᱮ ᱡᱩᱫᱤ ᱟᱵᱚ ᱥᱟᱸᱜᱮ ᱦᱚᱲ ᱠᱚᱢ ᱥᱚᱢ ᱵᱚ ᱵᱩᱡᱷᱟᱹᱣ ᱟᱠᱟᱱᱟ, ᱰᱮᱵᱷᱞᱚᱯ ᱥᱮᱫ ᱵᱚ ᱦᱮᱡ ᱟᱠᱟᱱᱟ, ᱟᱵᱚ ᱪᱮᱫᱟᱜ ᱵᱚ ᱛᱷᱤᱨ ᱠᱚᱜᱼᱟ? ᱩᱱᱠᱩ ᱠᱚ ᱦᱤᱡᱩᱜᱼᱟ, ᱵᱟᱠᱚ ᱦᱤᱡᱩᱜᱼᱟ, ᱟᱵᱚ ᱢᱟᱛᱚ ᱵᱚᱦᱚᱜ ᱥᱟᱢᱟᱝ ᱦᱩᱭ ᱟᱵᱚᱱ ᱜᱮᱭᱟ ᱜᱚᱢᱠᱮ᱾ ᱩᱱᱠᱩ ᱠᱚ ᱠᱟᱨᱚᱱ ᱛᱮ ᱟᱵᱚ ᱦᱮᱸ, ᱟᱫᱚ ᱤᱧ ᱫᱚ ᱱᱤᱭᱟᱹᱧ ᱢᱮᱱ ᱞᱟᱹᱜᱤᱫᱚᱜ ᱠᱟᱱᱟ, ᱡᱮᱦᱮᱛᱩ ᱫᱷᱚᱨᱚᱢ ᱢᱟᱱᱮ ᱛᱚ ᱥᱩᱫᱷᱩ ᱯᱨᱟᱠᱨᱤᱛᱤᱠ ᱯᱩᱡᱟᱹ ᱢᱚᱛᱚ ᱢᱟ ᱦᱟᱸᱜ ᱵᱟᱝ ᱠᱟᱱᱟ, ᱡᱚᱛᱚ ᱟᱛᱮ ᱜᱮ ᱫᱷᱚᱨᱚᱢ ᱠᱟᱱᱟ᱾ ᱡᱮᱢᱚᱱ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭ ᱞᱟᱹᱭ ᱠᱮᱫᱟ ᱡᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ᱾ ᱛᱟᱦᱞᱮ ᱚᱞ ᱟᱨ ᱨᱚᱲ ᱦᱚᱸ ᱱᱚᱣᱟ ᱵᱟᱱᱟᱨ ᱟᱛᱮ ᱜᱮ ᱫᱷᱚᱨᱚᱢ, ᱫᱷᱚᱨᱚᱢ ᱢᱮᱱᱟᱜ ᱛᱟᱢᱟ᱾ ᱛᱟᱦᱞᱮ ᱦᱮᱸ, ᱟᱫᱚ ᱡᱚᱠᱷᱚᱱ, ᱦᱮᱸ, ᱟᱨ ᱠᱟᱹᱴᱤᱡ ᱞᱟᱹᱭ ᱞᱮᱜᱮ, ᱡᱚᱠᱷᱚᱱ ᱟᱵᱚ ᱚᱞᱪᱤᱠᱤ ᱚᱰᱚᱠ ᱠᱟᱜ ᱛᱟᱵᱚᱱᱟ, ᱫᱚᱢᱮ ᱵᱚᱱ ᱟᱱᱫᱳᱞᱚᱱ ᱠᱮᱫᱟ, ᱨᱮᱞ ᱨᱳᱠᱳ ᱫᱚ ᱮᱢᱟᱱ ᱫᱚ ᱟᱹᱰᱤ ᱠᱤᱪᱷᱩ᱾ ᱟᱫᱚ ᱮᱴᱟᱜ ᱟᱹᱫᱤᱵᱟᱹᱥᱤ ᱠᱚᱫᱚ ᱦᱚᱦᱚ ᱟᱠᱚ ᱠᱟᱱᱟ, ᱦᱮᱸ, ᱟᱨ ᱫᱮᱞᱟ ᱜᱚᱲᱚᱱ ᱯᱮ, ᱟᱯᱮ ᱦᱚᱸ ᱜᱚᱲᱚ ᱯᱮ ᱧᱟᱢᱟ᱾ ᱩᱱᱠᱩ ᱫᱚ ᱱᱤᱛᱚᱜ ᱦᱚᱸ ᱵᱟᱠᱚ ᱜᱚᱲᱚᱱ ᱠᱟᱱᱟ, ᱥᱮᱬᱟ ᱦᱚᱸ ᱵᱟᱠᱚ ᱥᱮᱬᱟᱭᱮᱫᱟ ᱚᱞ ᱪᱤᱠᱤ ᱠᱚ᱾ ᱦᱮᱸ, ᱟᱨ ᱟᱵᱚᱣᱟᱜ ᱢᱟᱹᱡᱷᱤ ᱟᱹᱨᱤ ᱠᱚᱦᱚᱸ ᱠᱚ ᱵᱟᱠᱚ ᱵᱟᱛᱟᱣᱟ᱾ ᱟᱫᱚ ᱚᱱᱟᱛᱮ ᱤᱧ ᱫᱩᱧ ᱢᱮᱱᱫᱟ, ᱚᱱᱟ ᱵᱩᱨᱩ ᱨᱮ ᱡᱮᱢᱚᱱ ᱫᱟᱨᱮ ᱫᱚ ᱫᱟᱨᱮ ᱜᱮ, ᱤᱧ ᱫᱚ 950ᱴᱤ ᱫᱟᱨᱮ ᱱᱟᱹᱲᱤᱧ ᱨᱤᱥᱟᱨᱪ ᱮᱫᱟ, ᱦᱮᱸ ᱥᱮ? ᱱᱚᱣᱟ ᱫᱚ ᱩᱞ ᱫᱟᱨᱮ, ᱠᱟᱱᱴᱷᱟᱲ ᱫᱟᱨᱮ, ᱛᱮᱨᱮᱞ ᱫᱟᱨᱮ, ᱛᱟᱨᱚᱵ ᱫᱟᱨᱮ, ᱥᱟᱨᱡᱚᱢ ᱫᱟᱨᱮ᱾ ᱟᱫᱚ ᱵᱩᱨᱩ ᱨᱮ ᱡᱚᱛᱚ ᱜᱮ ᱫᱟᱨᱮ ᱫᱚ ᱫᱟᱨᱮ ᱠᱟᱱᱟ, ᱢᱮᱱᱠᱷᱟᱱ ᱡᱚᱛᱚ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱟᱫᱚ ᱚᱱᱠᱟ ᱜᱤᱧ ᱧᱮᱞ ᱮᱫᱟ, ᱡᱚᱛᱚ ᱜᱮ 720 ᱜᱳᱥᱴᱤ ᱞᱮᱠᱟ ᱤᱧᱟᱹᱜ ᱡᱚᱛᱚ ᱞᱤᱥᱴ ᱜᱤᱧ ᱡᱚᱜᱟᱲ ᱟᱠᱟᱫᱟ ᱵᱷᱟᱨᱚᱛ ᱵᱚᱨᱥᱚ ᱨᱮᱱ ᱡᱚᱛᱚ ᱟᱹᱫᱤᱵᱟᱹᱥᱤ ᱠᱚᱣᱟᱜ᱾ ᱟᱫᱚ ᱚᱱᱟ ᱫᱚ ᱛᱟᱹᱞᱤᱠᱟ ᱟᱛᱮᱫ ᱜᱮ ᱦᱟᱸᱜ ᱥᱚᱨᱠᱟᱨᱮ ᱮᱢ ᱟᱠᱟᱫ ᱵᱚᱱᱟ, ᱱᱩᱠᱩ ᱫᱚ ᱟᱹᱫᱤᱵᱟᱹᱥᱤ᱾ ᱟᱫᱚ ᱥᱟᱱᱛᱟᱲ ᱵᱚᱱ ᱢᱮᱱᱫᱟ ᱟᱹᱫᱤᱵᱟᱹᱥᱤ, ᱡᱚᱛᱚ ᱩᱱᱠᱩ 720 ᱜᱳᱥᱴᱤ, ᱢᱮᱱᱠᱷᱟᱱ ᱟᱥᱟᱢ ᱨᱮ ᱥᱟᱱᱛᱟᱲ ᱫᱚ ᱟᱹᱫᱤᱵᱟᱹᱥᱤ ᱫᱚ ᱵᱟᱠᱚ ᱢᱮᱱ ᱫᱟᱲᱮᱭᱟᱜ ᱠᱟᱱᱟ, ᱩᱱᱠᱩ ᱫᱚ ᱴᱤ ᱴᱨᱟᱭᱤᱵᱽ᱾ ᱦᱮᱸ᱾ ᱟᱫᱚ ᱛᱟᱦᱚᱞᱮ ᱴᱤ ᱴᱨᱟᱭᱤᱵᱽ ᱢᱟᱱᱮ ᱪᱟ ᱩᱯᱚᱡᱟᱹᱛᱤ, ᱛᱟᱦᱚᱞᱮ ᱚᱱᱠᱟ ᱫᱚ ᱡᱮ ᱵᱚᱱᱮ ᱨᱮ ᱛᱟᱦᱮᱸ ᱠᱟᱱᱟ ᱵᱚᱱᱚᱵᱟᱥᱤ, ᱦᱮᱸ, ᱛᱚᱯᱚᱥᱤᱞᱤ ᱩᱯᱚᱡᱟᱹᱛᱤ, ᱪᱩᱣᱟᱹᱲ ᱡᱟᱹᱛᱤ, ᱪᱟ ᱩᱯᱚᱡᱟᱹᱛᱤ, ᱟᱫᱚ ᱫᱷᱟᱱ ᱜᱟᱡᱟᱲ ᱨᱮ ᱛᱟᱦᱮᱸ ᱠᱟᱱᱟ ᱫᱷᱟᱱ ᱩᱯᱚᱡᱟᱹᱛᱤ ᱧᱩᱛᱩᱢ ᱢᱮᱭᱟ, ᱢᱟᱱᱮ ᱟᱲᱮ ᱯᱟᱲᱮ ᱧᱩᱛᱩᱢ ᱛᱮᱠᱚ ᱠᱤᱥᱟᱹᱬ ᱠᱟᱵᱚᱱ ᱠᱟᱱᱟ, ᱵᱩᱡᱽ ᱫᱟ? ᱟᱫᱚ ᱤᱧᱟᱹᱜ ᱫᱚ ᱢᱮᱱ ᱫᱚᱧ ᱢᱮᱱ ᱮᱫᱟ ᱡᱮ ᱦᱮᱸ, ᱩᱱᱠᱩ ᱦᱚᱸᱠᱚ ᱟᱹᱫᱤᱵᱟᱹᱥᱤ ᱠᱟᱱᱟ ᱵᱩᱨᱩ ᱨᱮ ᱫᱟᱨᱮ ᱞᱮᱠᱟ᱾ ᱟᱨ ᱵᱩᱨᱩ ᱡᱩᱫᱤ ᱦᱩᱭᱩᱜᱼᱟ, ᱟᱹᱫᱤᱵᱟᱹᱥᱤ ᱢᱤᱫᱴᱮᱡ ᱵᱩᱨᱩ ᱥᱟᱵ ᱠᱟᱜ ᱢᱮ, ᱚᱱᱟ ᱟᱹᱫᱤᱵᱟᱹᱥᱤ ᱧᱩᱛᱩᱢᱟᱱ ᱵᱩᱨᱩ ᱨᱮᱫᱚ ᱟᱹᱰᱤ ᱨᱚᱠᱚᱢ ᱜᱟᱛᱟᱠ ᱨᱮᱱ ᱢᱟᱹᱱᱢᱤ ᱢᱮᱱᱟᱜ ᱵᱚᱱᱟ᱾ ᱦᱮᱸ, ᱡᱮᱢᱚᱱ ᱵᱩᱨᱩ ᱧᱩᱛᱩᱢ ᱛᱮ ᱡᱮᱢᱚᱱ ᱥᱟᱨᱡᱚᱢ ᱫᱟᱨᱮ ᱢᱮᱱᱟᱜᱼᱟ, ᱢᱮᱱᱠᱷᱟᱱ ᱡᱚᱛᱚ ᱫᱟᱨᱮ ᱫᱚ ᱥᱟᱨᱡᱚᱢ ᱫᱟᱨᱮ ᱞᱮᱠᱟ ᱫᱚ ᱫᱷᱩᱬᱟᱹ ᱦᱚᱸ ᱵᱟᱭ ᱚᱰᱚᱠᱚᱜᱼᱟ ᱟᱨ ᱥᱟᱨᱡᱚᱢ ᱥᱟᱠᱟᱢ ᱦᱚᱸ ᱵᱟᱭ ᱚᱰᱚᱠᱚᱜᱼᱟ᱾ ᱟᱫᱚ ᱚᱱᱟ ᱞᱮᱠᱟ ᱠᱟᱛᱮ ᱱᱚᱜᱼᱚᱭ ᱡᱮ 2003 ᱥᱟᱞ 22 ᱰᱤᱥᱮᱢᱵᱚᱨ ᱨᱮ ᱡᱟᱦᱟᱸ ᱵᱷᱟᱥᱟ ᱥᱮᱞᱮᱫ ᱵᱚᱱ ᱧᱟᱢ ᱠᱮᱫᱟ, ᱟᱹᱫᱤᱵᱟᱹᱥᱤ ᱵᱷᱟᱥᱟ ᱢᱮᱱ ᱠᱟᱛᱮ ᱢᱟ ᱵᱟᱵᱚᱱ ᱧᱟᱢ ᱞᱮᱫ, ᱟᱹᱫᱤᱵᱟᱹᱥᱤ ᱢᱩᱫᱽᱨᱮ ᱥᱟᱱᱛᱟᱲ ᱵᱷᱟᱥᱟ ᱢᱮᱱᱛᱮ ᱜᱮᱵᱚᱱ ᱧᱟᱢ ᱠᱮᱜᱼᱟ᱾ ᱦᱮᱸ, ᱟᱨ ᱱᱚᱜᱼᱚᱭ ᱱᱤᱛᱚᱜ ᱥᱟᱱᱛᱟᱞᱤ ᱠᱚᱵᱚᱱ ᱚᱞ ᱪᱤᱠᱤ ᱛᱮᱵᱚᱱ ᱚᱞᱚᱜ ᱠᱟᱱᱟ, ᱮᱴᱟᱜ ᱟᱹᱫᱤᱵᱟᱹᱥᱤ ᱠᱚᱫᱚ ᱵᱟᱠᱚ ᱞᱟᱦᱟ ᱦᱤᱡᱩᱜ ᱠᱟᱱᱟ᱾ ᱟᱫᱚ ᱚᱱᱟᱜᱮ ᱨᱮᱸᱜᱮᱡ ᱫᱚ᱾ ᱦᱮᱸ, ᱟᱨ ᱫᱷᱚᱨᱚᱢ ᱢᱟᱱᱮ ᱜᱮ ᱟᱢ ᱫᱚ ᱚᱱᱟ ᱫᱷᱚᱨᱚᱢ ᱨᱮ ᱡᱚᱛᱚ ᱨᱮ, ᱵᱟᱯᱞᱟ ᱨᱮ, ᱵᱤᱦᱟᱹ ᱨᱮ, ᱞᱚᱯᱛᱟ ᱨᱮ, ᱪᱷᱟᱹᱴᱭᱟᱹᱨ ᱨᱮ, ᱜᱩᱡᱩᱜ ᱨᱮ, ᱵᱩᱨᱩ ᱨᱮ, ᱨᱟᱡᱽ ᱨᱮ, ᱥᱩᱣᱟᱹᱨ ᱨᱮ, ᱚᱞᱚᱜ ᱨᱮ, ᱯᱟᱲᱦᱟᱜ ᱨᱮ, ᱵᱚᱸᱜᱟ ᱨᱮ, ᱵᱩᱨᱩ ᱨᱮ, ᱫᱩᱠ ᱨᱮ, ᱵᱤᱯᱚᱫ ᱨᱮ, ᱡᱚᱛᱚ ᱜᱮ ᱜᱚᱲᱚ ᱜᱚᱯᱚᱲᱚ᱾ ᱱᱚᱜᱼᱚᱭ ᱟᱵᱚ ᱡᱚᱠᱷᱚᱱ ᱵᱚᱱ ᱵᱟᱯᱞᱟ ᱵᱤᱦᱟᱹ ᱮᱴᱟᱜ ᱟᱹᱫᱤᱵᱟᱹᱥᱤ ᱛᱮ ᱥᱟᱫᱤ ᱜᱩᱢᱤ ᱠᱟᱛᱮ ᱵᱟᱠᱚ ᱵᱟᱯᱞᱟ ᱛᱟᱵᱚᱱᱟ᱾ ᱮᱨᱯᱚᱨ ᱟᱵᱚ ᱡᱚᱠᱷᱚᱱ ᱵᱚᱱ ᱜᱚᱡ ᱜᱩᱨᱩᱜᱼᱟ ᱥᱮ ᱦᱟᱱᱮ ᱟᱵᱚ ᱫᱚ ᱢᱮᱫ ᱧᱮᱯᱮᱞ ᱢᱮᱱᱟᱜᱼᱟ, ᱟᱯᱮ ᱥᱟᱶᱛᱮ ᱠᱚ ᱢᱮᱫ ᱧᱮᱯᱮᱞᱚᱜᱼᱟ ᱥᱮ ᱵᱟᱝ ᱟᱵᱚ ᱥᱟᱱᱛᱟᱲ ᱠᱚ? ᱦᱮᱸ, ᱠᱤᱱᱛᱩ ᱟᱵᱚᱣᱟᱜ ᱢᱮᱫ ᱧᱮᱯᱮᱞ ᱨᱮᱫᱚ ᱩᱱᱠᱩ ᱫᱚ ᱵᱟᱠᱚ ᱨᱟᱨᱟᱜ, ᱵᱟᱠᱚ ᱦᱤᱡᱩᱜᱼᱟ᱾ ᱟᱨ ᱟᱵᱚ ᱦᱚᱸ ᱵᱟᱵᱚᱱ ᱪᱟᱞᱟᱜᱼᱟ᱾ ᱟᱫᱚ ᱤᱧ ᱫᱩᱧ ᱢᱮᱱᱟ, ᱩᱱᱠᱩ ᱦᱚᱸ ᱡᱟᱦᱟᱸ ᱠᱟ ᱫᱷᱚᱨᱚᱢ ᱜᱮ ᱦᱚᱭᱛᱳ ᱥᱟᱨᱱᱟ ᱦᱳᱠ, ᱦᱤᱱᱫᱩ ᱦᱳᱠ, ᱠᱷᱨᱤᱥᱪᱟᱱ ᱦᱳᱠ, ᱟᱫᱚ ᱥᱟᱱᱛᱟᱲ ᱞᱮᱠᱟ ᱠᱟᱛᱮᱫ ᱡᱮ ᱟᱵᱚ ᱟᱵᱚ ᱞᱮᱠᱟ ᱠᱟᱛᱮ ᱵᱚᱱ ᱱᱚᱜᱼᱚᱭ ᱡᱮᱢᱚᱱ ᱠᱟᱹᱨᱤ ᱤᱭᱟᱹ ᱠᱩᱞᱟᱢ ᱫᱟ, ᱢᱟᱱᱮ ᱟᱵᱚ ᱞᱮᱠᱟ ᱠᱟᱛᱮᱫ᱾ ᱟᱫᱚ ᱱᱚᱜᱼᱚᱭ ᱡᱮᱢᱚᱱ ᱱᱤᱛᱚᱜ ᱟᱞᱟᱝ ᱫᱚ ᱦᱟᱸᱜ ᱟᱹᱫᱤᱵᱟᱹᱥᱤ ᱞᱮᱠᱟ ᱠᱟᱛᱮᱫ ᱫᱚ ᱵᱟᱞᱟᱝ ᱨᱚᱯᱚᱲ ᱠᱟᱱᱟ, ᱥᱟᱱᱛᱟᱲ ᱞᱮᱠᱟ ᱠᱟᱛᱮᱫ᱾ ᱟᱫᱚ ᱱᱚᱣᱟ ᱥᱟᱱᱛᱟᱲ ᱞᱮᱠᱟ ᱠᱟᱛᱮᱫ ᱞᱟᱝ ᱨᱚᱯᱚᱲ ᱠᱟᱱᱟ, ᱚᱱᱟ ᱫᱚ ᱥᱟᱹᱨᱤ ᱫᱚ ᱵᱟᱝ, ᱮᱲᱮ ᱫᱚ ᱵᱟᱝ, ᱥᱟᱹᱨᱤ ᱥᱟᱹᱨᱤ ᱜᱮᱞᱟᱝ ᱨᱚᱯᱚᱲ ᱠᱟᱱᱟ᱾ ᱟᱫᱚ ᱱᱚᱜᱼᱚ ᱱᱟ ᱜᱮ ᱤᱧᱟᱹᱜ ᱯᱟᱦᱴᱟ ᱠᱷᱚᱡ ᱫᱚ ᱨᱮᱸᱜᱮᱡ ᱫᱚ, ᱵᱟᱠᱷᱟᱡ ᱫᱚ ᱡᱮ ᱩᱱᱠᱩ ᱦᱚᱸ ᱢᱟᱹᱱᱢᱤ ᱵᱟᱝ ᱠᱟᱱᱟ ᱠᱚ, ᱡᱮ ᱱᱚᱰᱮ ᱡᱮᱢᱚᱱ ᱱᱚᱰᱮ ᱥᱚᱵᱚᱨ ᱵᱟᱡᱟᱨ ᱤᱧ ᱧᱩᱛᱩᱢ ᱠᱟᱜ ᱛᱟᱠᱚᱣᱟ, ᱱᱚᱰᱮ ᱥᱚᱵᱚᱨ ᱵᱟᱡᱟᱨ ᱱᱩᱠᱩ ᱢᱟᱹᱡᱷᱤ ᱯᱟᱨᱟᱱᱤᱠ ᱤᱧ ᱵᱮᱱᱟᱣᱮᱫ ᱠᱚᱣᱟ᱾ ᱦᱮᱸ, ᱟᱫᱚ ᱮᱢᱱᱤ ᱮᱢᱱᱤ ᱫᱚ ᱡᱚᱛᱚ ᱜᱮ ᱟᱞᱮ ᱪᱟᱸᱫᱟ ᱵᱷᱮᱡᱟ ᱡᱚᱛᱚ ᱞᱮ ᱟᱹᱫᱟᱹᱭᱟ, ᱟᱵᱚᱨᱮᱱ ᱡᱮᱢᱚᱱ ᱜᱚᱰᱮᱛ ᱮ ᱟᱹᱫᱟᱹᱭᱟ᱾ ᱟᱫᱚᱧ ᱢᱮᱛᱟᱭ ᱠᱟᱱᱟ, ᱛᱟᱦᱞᱮ ᱟᱯᱮ ᱟᱵᱚ ᱴᱷᱮᱱ ᱠᱷᱚᱱ ᱦᱚᱸ ᱱᱚᱰᱮ ᱜᱚᱰᱮᱛ ᱵᱮᱱᱟᱣ ᱦᱩᱭᱩᱜᱼᱟ, ᱢᱟᱹᱡᱷᱤ ᱵᱮᱱᱟᱣ ᱦᱩᱭᱩᱜᱼᱟ, ᱟᱨ ᱫᱮᱱ ᱛᱟᱦᱞᱮ ᱱᱚᱣᱟ ᱠᱚᱵᱚᱱ ᱪᱟᱞᱟᱣᱟ᱾ ᱟᱫᱚ ᱵᱟᱝ ᱠᱚ ᱟᱸᱡᱚᱢ ᱮᱫᱟ, ᱵᱟᱠᱚ ᱟᱸᱡᱚᱢ ᱮᱫᱟ, ᱵᱟᱝ ᱠᱚ ᱢᱟᱱᱟᱣ ᱵᱟᱛᱟᱣ ᱮᱫᱟ᱾ ᱟᱫᱚ ᱛᱟᱦᱞᱮ ᱤᱧ ᱫᱚ ᱟᱫᱚᱧ ᱧᱮᱞ ᱮᱫᱟ, ᱱᱚᱰᱮ ᱛᱟᱦᱞᱮ ᱟᱠᱚ ᱴᱷᱮᱱ ᱦᱮᱡ ᱠᱟᱛᱮᱫ ᱱᱚᱣᱟ ᱵᱟᱝᱠᱷᱟᱱ ᱟᱨ ᱟᱯᱮᱭᱟᱜ ᱜᱮ ᱫᱮᱱ, ᱵᱟᱝᱠᱷᱟᱱ ᱡᱩᱫᱤ ᱢᱟᱹᱡᱷᱤ ᱟᱹᱨᱤ ᱞᱮᱠᱟ ᱵᱮᱵᱚᱥᱛᱷᱟ ᱢᱮᱱᱟᱜ ᱠᱷᱟᱱ ᱚᱱᱟᱜᱤᱧ ᱵᱟᱛᱟᱣᱟ᱾ ᱟᱫᱚ ᱚᱱᱟ ᱦᱚᱸ ᱵᱟᱠᱚ ᱚᱰᱚᱠ ᱮᱫᱟ ᱟᱨ ᱟᱵᱚᱣᱟᱜ ᱦᱚᱸ ᱵᱟᱠᱚ ᱵᱟᱛᱟᱣ ᱮᱫᱟ᱾ ᱟᱫᱚ ᱚᱱᱟᱛᱮ ᱤᱧ ᱫᱚ ᱟᱫᱚᱧ ᱧᱮᱞ ᱮᱫᱟ, ᱥᱟᱱᱛᱟᱲ ᱞᱮᱠᱟ ᱠᱟᱛᱮ ᱥᱟᱨᱡᱚᱢ ᱫᱟᱨᱮ, ᱡᱮᱢᱚᱱ ᱥᱟᱨᱡᱚᱢ ᱫᱟᱨᱮ ᱞᱮᱠᱟ ᱠᱟᱛᱮ ᱵᱩᱨᱩ ᱨᱮ ᱵᱟᱧᱪᱟᱜ ᱥᱟᱱᱟᱭᱮ ᱠᱟᱱᱟ, ᱤᱧ ᱦᱚᱸ ᱚᱱᱠᱟ ᱜᱮ ᱜᱚᱵᱮᱥᱚᱱᱟ ᱨᱤᱧ ᱧᱮᱞ ᱮᱫᱟ ᱡᱮ ᱟᱹᱫᱤᱵᱟᱹᱥᱤ ᱢᱮᱱ ᱠᱟᱛᱮ ᱨᱮᱦᱚᱸ ᱱᱚᱰᱮ ᱡᱮᱦᱮᱛᱩ ᱱᱩᱠᱩ 20-23 ᱜᱷᱚᱨᱟ ᱱᱩᱠᱩ ᱟᱹᱫᱤᱵᱟᱹᱥᱤ ᱥᱚᱵᱚᱨ ᱠᱚ ᱢᱮᱱᱟᱜ ᱠᱚᱣᱟ, ᱢᱮᱱᱫᱚ ᱦᱚᱭᱛᱳ ᱟᱵᱮ ᱜᱮ ᱢᱟᱹᱡᱷᱤ ᱯᱟᱨᱜᱟᱱᱟ, ᱢᱟᱹᱡᱷᱤ ᱯᱟᱨᱟᱱᱤᱠ ᱡᱟᱦᱟᱸ ᱞᱮᱠᱟ ᱥᱤᱥᱴᱮᱢ ᱢᱮᱱᱟᱜ ᱛᱟᱵᱚᱱᱟ, ᱚᱱᱟ ᱜᱮ ᱫᱮᱱ ᱤᱧᱤᱧ ᱵᱟᱛᱟᱣᱟ, ᱟᱨ ᱵᱟᱝᱠᱷᱟᱱ ᱟᱞᱮᱭᱟᱜ ᱥᱟᱱᱛᱟᱲᱟᱜ ᱱᱚᱣᱟ ᱢᱟᱹᱡᱷᱤ ᱯᱟᱨᱟᱱᱤᱠ, ᱢᱟᱱᱮ ᱥᱚᱵᱷᱟᱯᱚᱛᱤ, ᱥᱮᱠᱨᱮᱴᱟᱨᱤ, ᱱᱚᱣᱟ ᱵᱟᱛᱟᱣ ᱯᱮ, ᱜᱚᱰᱮᱛ ᱠᱚ᱾ ᱵᱟᱦ, ᱮᱢᱱᱤ ᱛᱮᱫᱚ ᱪᱟᱸᱫᱟ ᱠᱚ ᱟᱹᱫᱟᱹᱧᱟ, ᱡᱚᱛᱚ ᱜᱮᱞᱮ ᱮᱢᱟ, ᱠᱤᱱᱛᱩ ᱚᱠᱚᱭ ᱚᱱᱟ ᱟᱫᱚ, ᱱᱩᱭ ᱡᱮ ᱪᱟᱸᱫᱟᱭ ᱟᱹᱫᱟᱹᱭᱟ, ᱡᱮ ᱩᱱᱤ ᱫᱚ ᱦᱚᱦᱚᱭᱟᱭ, ᱰᱟᱹᱠᱩᱣᱟᱹ, ᱩᱱᱤ ᱫᱚ ᱜᱚᱰᱮᱛ ᱜᱮᱵᱚᱱ ᱢᱮᱛᱟᱭᱟ, ᱱᱩᱠᱩ ᱫᱚ ᱚᱱᱟ ᱠᱚᱫᱚ ᱪᱮᱫ ᱦᱚᱸ ᱵᱟᱹᱱᱩᱜ ᱛᱟᱠᱚᱣᱟ, ᱰᱟᱹᱝᱨᱤ ᱠᱟᱰᱟ ᱞᱮᱠᱟ ᱠᱚ ᱡᱚᱢ ᱮᱫᱟ, ᱟᱨ ᱚᱱᱟ ᱵᱩᱨᱩ ᱨᱮᱱᱟᱜ ᱚᱱᱟ ᱨᱮᱦᱮᱫ ᱥᱮᱸᱫᱮ ᱠᱚ ᱟᱨ ᱵᱟᱡᱟ ᱜᱮᱠᱚ ᱤᱡᱟ, ᱵᱩᱡᱽ ᱫᱟᱢ? ᱦᱮᱸ, ᱟᱫᱚ ᱵᱟᱠᱚ ᱢᱮᱥᱟᱜᱼᱟ᱾ ᱟᱫᱚ ᱤᱧ ᱦᱚᱧ ᱧᱮᱞ ᱠᱮᱫᱟ, ᱟᱫᱚ ᱵᱟᱝ ᱜᱟᱱᱚᱜᱼᱟ᱾ ᱱᱚᱰᱮ ᱯᱷᱨᱤ ᱛᱮ ᱚᱞᱚᱜ ᱯᱟᱲᱦᱟᱜ ᱤᱧ ᱥᱮᱬᱟ ᱦᱚᱪᱚᱭᱮᱫ ᱠᱚ ᱛᱟᱦᱮᱱᱟ ᱵᱟᱝᱞᱟ ᱛᱮ, ᱟᱠᱚᱣᱟᱜ ᱚᱱᱟ ᱢᱩᱭ ᱢᱟᱱᱮ ᱟᱢᱤ, ᱛᱚᱦᱚᱨ ᱢᱟᱱᱮ ᱛᱩᱢᱟᱨ, ᱰᱟᱸᱰᱟ ᱨᱟᱹᱲ ᱢᱟᱱᱮ ᱫᱟᱬᱟᱭ ᱛᱷᱟᱠᱮ, ᱱᱤᱠᱲᱟᱭ ᱫᱤᱢᱮ ᱵᱟᱨ ᱠᱚᱨᱮ, ᱜᱟᱫᱤᱛ ᱢᱟᱱᱮ ᱥᱮᱱᱚᱜ, ᱯᱟᱬ ᱢᱟᱱᱮ ᱡᱚᱞ, ᱚᱱᱟ ᱠᱚ ᱡᱚᱛᱚᱧ ᱯᱟᱲᱦᱟᱣᱮᱫ ᱛᱟᱠᱚᱣᱟ, ᱟᱠᱚᱣᱟᱜ ᱦᱚᱸ ᱥᱮᱬᱟᱭᱮᱫᱟᱹᱧ᱾ ᱢᱮᱱᱠᱷᱟᱱ ᱟᱠᱚ ᱫᱚ ᱟᱠᱚᱣᱟᱜ ᱦᱚᱸ ᱵᱟᱠᱚ ᱥᱮᱬᱟᱭᱮᱫᱟ ᱟᱨ ᱟᱢᱟᱜ ᱦᱚᱸ ᱵᱟᱭ ᱥᱮᱬᱟᱭᱮᱫᱟ᱾ ᱟᱫᱚ ᱚᱱᱟᱛᱮᱧ ᱧᱮᱞ ᱮᱫᱟ, ᱫᱷᱚᱨᱚᱢ ᱫᱚ ᱵᱟᱝ ᱢᱤᱫ ᱞᱮᱱᱟ, ᱢᱟ ᱟᱯᱮ ᱚᱱᱛᱮ ᱞᱚᱦᱚᱢᱚᱜ ᱫᱷᱚᱨᱚᱢ ᱥᱮᱫ ᱪᱟᱞᱟᱜ ᱯᱮ, ᱟᱞᱮ ᱫᱚ ᱟᱨ ᱥᱟᱱᱛᱟᱲ ᱞᱮᱠᱟ ᱠᱟᱛᱮ ᱵᱟᱧᱪᱟᱜ ᱥᱟᱹᱨᱤ ᱫᱷᱚᱨᱚᱢ ᱥᱮᱫ ᱞᱮ ᱪᱟᱞᱟᱜᱼᱟ᱾ ᱟᱫᱚ ᱠᱟᱱᱟ, ᱟᱨ ᱢᱤᱫᱴᱮᱱ ᱠᱟᱛᱷᱟ ᱛᱟᱞᱟ ᱨᱮ ᱨᱚᱲ ᱧᱚᱜᱟ᱾ ᱦᱮᱸ᱾ ᱱᱚᱜᱼᱚᱭ ᱡᱮ ᱟᱵᱚ ᱡᱟᱦᱟᱸ ᱛᱮ ᱥᱟᱱᱛᱟᱲ ᱞᱮᱠᱟ ᱢᱟᱦᱞᱮ ᱢᱩᱸᱰᱟᱹ ᱤᱨ ᱵᱤᱨᱚᱲ ᱩᱨᱟᱹᱝ ᱡᱩᱣᱟᱹᱱ ᱱᱩᱠᱩ ᱞᱟᱝ ᱢᱮᱱ ᱠᱮᱜᱼᱟ, ᱱᱩᱠᱩ ᱟᱵᱚᱣᱟᱜ ᱥᱟᱞᱟᱜ ᱵᱟᱠᱚ ᱛᱮᱞ ᱢᱮᱞᱚᱜ ᱠᱟᱱᱟ, ᱥᱟᱹᱨᱤ ᱜᱮ ᱵᱟᱠᱚ ᱛᱮᱞ ᱢᱮᱞᱚᱜ ᱠᱟᱱᱟ᱾ ᱦᱮᱸ, ᱟᱫᱚ ᱠᱟᱨᱚᱱ ᱫᱚ ᱱᱚᱣᱟ ᱦᱩᱭᱩᱜ ᱠᱟᱱᱟ, ᱦᱮᱸ᱾ ᱩᱱᱠᱩ ᱦᱤᱱᱫᱩ ᱠᱚᱦᱚᱸ ᱛᱮᱦᱮᱧ ᱦᱤᱱᱫᱩ ᱠᱚᱦᱚᱸ ᱛᱮᱦᱮᱧ ᱟᱠᱚ ᱫᱚ ᱥᱚᱝᱠᱷᱟ ᱞᱟᱹᱜᱷᱩ ᱞᱟᱹᱜᱤᱫ ᱛᱮᱫᱚ ᱟᱠᱚ ᱫᱚ ᱱᱤᱛᱚᱝ ᱧᱮᱞ ᱠᱚᱵᱤᱱ, ᱟᱞᱮ ᱱᱚᱛᱮᱱ ᱠᱚ ᱵᱟᱹᱛᱷᱩᱲᱤ ᱫᱚ ᱱᱩᱠᱩ ᱫᱚ ᱮᱥᱴᱤ ᱠᱟᱱ ᱜᱮᱭᱟ ᱠᱚ, ᱠᱮᱵᱚᱞ ᱟᱠᱚ ᱫᱚ ᱫᱷᱚᱨᱚᱢ ᱞᱮᱠᱟ ᱫᱚ ᱦᱤᱱᱫᱩ ᱜᱮᱠᱚ ᱞᱟᱹᱭᱩᱜ ᱠᱟᱱᱟ ᱱᱤᱛᱚᱜ ᱫᱷᱟᱹᱨᱤᱡ, ᱠᱩᱞᱤᱭᱮᱫ ᱠᱚᱣᱟᱞᱮ᱾ ᱦᱮᱸ, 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 ᱦᱮᱸ᱾ ᱛᱚ ᱡᱟᱦᱮᱨ ᱛᱷᱟᱱ ᱨᱮᱦᱚᱸ ᱞᱮ ᱵᱚᱸᱜᱟ, ᱢᱟᱱᱮ ᱟᱞᱮ ᱫᱚ ᱯᱨᱚᱠᱨᱤᱛᱤ ᱦᱚᱸ ᱠᱟᱱ ᱜᱮᱭᱟᱞᱮ, ᱟᱞᱮ ᱫᱚ ᱵᱤᱨ ᱵᱩᱨᱩ ᱨᱮᱦᱚᱸ ᱞᱮ ᱵᱚᱸᱜᱟ ᱵᱩᱨᱩᱭ ᱜᱮᱭᱟ, ᱥᱤᱢ ᱢᱮᱨᱚᱢ ᱦᱚᱸᱞᱮ ᱵᱚᱸᱜᱟ ᱠᱚᱣᱟ, ᱠᱮᱵᱚᱞ ᱡᱟᱦᱮᱨ ᱦᱚᱸ, ᱢᱟᱱᱮ ᱢᱤᱫ ᱫᱤᱱ ᱦᱤᱞᱳᱜ ᱢᱚᱱᱫᱤᱨ ᱪᱮᱛᱟᱱ ᱨᱮ ᱟᱞᱮᱭᱟᱜ ᱯᱟᱹᱛᱭᱟᱹᱣ ᱛᱟᱞᱮ ᱢᱮᱱᱟᱜᱼᱟ, ᱚᱱᱠᱟᱭᱟᱠᱚ᱾ ᱦᱮᱸ, ᱦᱮᱸ, ᱦᱮᱸ᱾ ᱦᱤᱱᱫᱩ ᱥᱮᱫ ᱦᱚᱸᱞᱮ ᱥᱮᱱ ᱫᱟᱲᱮᱭᱟᱜᱼᱟ, ᱟᱨ ᱞᱮ ᱦᱤᱱᱫᱩ ᱠᱟᱱ ᱜᱮᱭᱟ, ᱦᱤᱱᱫᱩ ᱠᱟᱱᱟ ᱟᱞᱮ ᱫᱚ᱾ ᱦᱮᱸ, ᱦᱮᱸ᱾ ᱠᱮᱵᱚᱞ ᱧᱮᱞ ᱵᱤᱱ, ᱟᱵᱚ ᱡᱩᱫᱤ ᱱᱩᱠᱩ ᱡᱟᱦᱟᱸ ᱛᱤᱱᱟᱹᱜ ᱵᱚᱱ ᱢᱮᱱᱮᱫᱼᱟ, ᱱᱩᱠᱩ ᱫᱚ ᱥᱚᱝᱠᱷᱟ ᱞᱚᱜᱷᱩ ᱞᱮᱠᱟᱛᱮ ᱫᱚᱦᱚ ᱛᱮᱜᱮ ᱦᱩᱭ ᱟᱵᱚᱣᱟ᱾ ᱦᱤᱱᱫᱩ ᱨᱮ ᱧᱮᱞ ᱵᱤᱱ, ᱠᱩᱬᱵᱤ ᱦᱚᱸ ᱩᱱᱠᱩ ᱰᱟᱭᱨᱮᱠᱴ ᱦᱤᱱᱫᱩ ᱠᱚ ᱵᱟᱝ ᱠᱟᱱᱟ᱾ ᱢᱟᱱᱮ ᱟᱹᱰᱤ ᱜᱟᱱ ᱦᱤᱱᱫᱩ ᱡᱟᱦᱟᱸ ᱛᱤᱱᱟᱹᱜ ᱠᱚ ᱵᱚᱞᱚ ᱠᱟᱱᱟ, ᱳᱰᱤᱭᱟ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱡᱚᱛᱚ ᱫᱚ ᱦᱤᱱᱫᱩ ᱫᱚᱠᱚ ᱵᱟᱝ ᱠᱟᱱᱟ᱾ ᱦᱮᱸ᱾ ᱮᱱᱠᱷᱟᱱ ᱧᱮᱞ ᱵᱤᱱ, ᱵᱟᱵᱲᱮ ᱜᱮ ᱢᱤᱫᱴᱟᱝ ᱪᱮᱫ ᱞᱮᱠᱟᱛᱮ ᱦᱤᱱᱫᱩ ᱢᱮᱱᱛᱮ ᱠᱚ ᱜᱷᱳᱥᱱᱟᱭᱮᱱᱟ ᱵᱤᱥᱛᱤ ᱛᱮ ᱵᱤᱥᱛᱤ᱾ ᱦᱮᱸ᱾ ᱵᱟᱵᱲᱮ ᱫᱚᱠᱚ ᱵᱟᱰᱟᱭ ᱠᱮᱜᱼᱟ, ᱱᱩᱠᱩ ᱥᱚᱝᱠᱷᱟ ᱞᱚᱜᱷᱩ ᱵᱟᱝᱠᱷᱟᱱ ᱫᱚ ᱟᱞᱮ ᱢᱤᱫᱴᱟᱝ ᱦᱤᱱᱫᱩ ᱫᱷᱚᱨᱢᱚ ᱵᱟᱞᱮ ᱧᱟᱢ ᱫᱟᱲᱮᱭᱟᱜᱼᱟ᱾ ᱦᱮᱸ, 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 ᱦᱮᱸ᱾ ᱵᱮᱝᱜᱚᱞ ᱨᱮᱱ ᱵᱚᱝᱜᱟᱲᱤ ᱠᱚ ᱡᱟᱦᱟᱸ ᱛᱤᱱᱟᱹᱜ ᱱᱚᱝᱠᱟ ᱵᱤᱵᱷᱤᱱᱱᱚ ᱯᱨᱚᱠᱟᱨ ᱦᱚᱲ, ᱢᱟᱱᱮ ᱦᱚᱲ ᱤᱫᱤ ᱠᱟᱛᱮ, ᱡᱟᱹᱛᱤ ᱤᱫᱤ ᱠᱟᱛᱮ ᱢᱤᱫᱴᱟᱝ ᱵᱮᱝᱜᱚᱞ ᱨᱟᱡᱽᱡᱚ ᱵᱮᱱᱟᱣ ᱟᱠᱟᱱᱟ᱾ ᱦᱮᱸ, ᱦᱮᱸ, ᱦᱮᱸ᱾ ᱵᱮᱝᱜᱚᱞ ᱨᱟᱡᱽᱡᱚ ᱨᱮ ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱛᱤᱱᱟᱹᱜ ᱢᱟᱱᱮ ᱳᱰᱤᱭᱟ ᱛᱮᱠᱚ ᱨᱚᱲ ᱠᱟᱱᱟ, ᱡᱚᱛᱚ ᱜᱮ ᱟᱠᱚ ᱦᱤᱱᱫᱩ ᱨᱮᱠᱚ ᱞᱮᱠᱷᱟᱜ ᱠᱟᱱᱟ ᱠᱚ᱾ ᱦᱮᱸ, ᱦᱮᱸ, ᱦᱮᱸ᱾ ᱩᱱᱠᱩ ᱡᱮ ᱡᱚᱛᱚ ᱠᱚ ᱵᱟᱵᱲᱮ ᱠᱟᱱᱛᱮ, ᱡᱩᱫᱤ ᱩᱱᱠᱩ ᱵᱟᱵᱲᱮ ᱥᱩᱢᱩᱝ ᱠᱚ ᱢᱮᱱᱟ, ᱟᱞᱮ ᱥᱩᱢᱩᱝ ᱜᱮ ᱟᱞᱮ ᱢᱟ ᱦᱤᱱᱫᱩ ᱞᱮ ᱧᱟᱢᱟ, ᱚᱱᱠᱟᱛᱮ ᱦᱤᱱᱫᱩ ᱠᱚ ᱧᱟᱢ ᱠᱮᱭᱟ? ᱵᱟᱠᱚ ᱧᱟᱢ ᱠᱮᱭᱟ᱾ ᱵᱟᱠᱚ ᱧᱟᱢ ᱠᱮᱭᱟ᱾ ᱢᱤᱫᱴᱟᱝ ᱫᱷᱚᱨᱚᱢ ᱞᱟᱹᱜᱤᱫ ᱛᱮᱠᱷᱟᱱ ᱫᱚ ᱥᱚᱝᱠᱷᱟ ᱫᱚᱨᱠᱟᱨᱟ᱾ ᱵᱟᱨ ᱦᱚᱲ ᱜᱟᱱ ᱵᱤᱱ ᱥᱮᱱ ᱠᱚᱜᱼᱟ, ᱚᱱᱠᱟᱛᱮ ᱥᱚᱝᱠᱷᱟ, ᱢᱟᱱᱮ ᱢᱤᱫ ᱦᱚᱲᱮᱢ ᱥᱮᱱ ᱠᱚᱜᱼᱟ, ᱤᱧ ᱢᱤᱫᱴᱮᱱ ᱫᱷᱚᱨᱚᱢ ᱤᱢᱟᱹᱧ ᱢᱮ, ᱢᱤᱫ ᱴᱷᱮᱱ ᱢᱚᱬᱮ ᱦᱚᱲ ᱠᱚ ᱥᱮᱱ ᱠᱚᱜᱼᱟ, ᱫᱷᱚᱨᱚᱢ ᱚᱠᱚᱭ ᱠᱚ ᱧᱟᱢᱟ? ᱡᱟᱦᱟᱸ ᱥᱟᱸᱜᱮ ᱦᱚᱲ ᱡᱟᱦᱟᱸ, ᱩᱱᱠᱩ ᱜᱮᱛᱚ ᱠᱚ ᱧᱟᱢᱟ ᱫᱷᱚᱨᱚᱢ᱾ ᱮᱠᱞᱟ ᱦᱚᱲ ᱞᱟᱹᱜᱤᱫ ᱛᱮ ᱥᱚᱨᱠᱟᱨ ᱫᱷᱚᱨᱚᱢ ᱵᱟᱭ ᱮᱢ ᱫᱟᱲᱮᱭᱟᱜᱼᱟ᱾ ᱚᱱᱟ ᱦᱤᱥᱟᱹᱵ ᱛᱮ ᱥᱚᱝᱠᱷᱟ ᱞᱟᱹᱜᱷᱩ ᱞᱮᱠᱟᱛᱮ ᱱᱩᱠᱩ ᱫᱚ ᱫᱚᱦᱚ ᱦᱩᱭ ᱟᱵᱚᱱᱟ᱾ ᱢᱤᱫ ᱫᱤᱱ ᱡᱩᱫᱤ ᱥᱟᱨᱱᱟ ᱜᱮ ᱠᱳᱰ ᱮ ᱧᱟᱢ ᱟᱠᱟᱫᱼᱟ, ᱱᱩᱠᱩ ᱦᱚᱸ ᱥᱟᱨᱱᱟ ᱢᱟᱱᱟᱣ ᱦᱩᱭᱩᱜ ᱛᱟᱠᱚᱣᱟ᱾ ᱦᱮᱸ, ᱟᱫᱚ ᱮᱠᱷᱚᱱ ᱢᱚᱱᱮ ᱠᱟᱜ ᱢᱮ ᱡᱟᱦᱟᱸ ᱫᱷᱚᱨᱚᱢ ᱜᱮ ᱠᱳᱰ ᱮ ᱧᱟᱢ ᱠᱮᱫ, ᱦᱮᱸ ᱥᱮ? ᱟᱸᱡᱚᱢ ᱵᱤᱱ, ᱟᱸᱡᱚᱢ ᱵᱤᱱ᱾ ᱫᱷᱚᱨᱟ ᱡᱟᱣ ᱠᱳᱰ ᱡᱩᱫᱤ ᱟᱵᱚ ᱥᱟᱱᱛᱟᱲ ᱠᱚ ᱵᱤᱥᱛᱤ ᱵᱚᱱ ᱞᱟᱹᱲᱦᱟᱹᱭ ᱠᱟᱱᱟ ᱠᱳᱰ ᱞᱟᱹᱜᱤᱫ ᱛᱮ, ᱡᱩᱫᱤ ᱥᱟᱨᱱᱟ ᱠᱳᱰ ᱜᱮ ᱦᱩᱭ ᱩᱛᱟᱹᱨ ᱮᱱᱟ ᱥᱟᱱᱛᱟᱲ ᱠᱚ ᱢᱟᱫᱽᱫᱷᱚᱢ ᱞᱮᱠᱟ ᱛᱮᱜᱮ, ᱦᱮᱸ, ᱦᱮᱸ᱾ ᱮᱱ ᱠᱚ ᱵᱟᱰᱟᱭᱟᱭ ᱵᱤᱫᱷᱟᱱ ᱥᱚᱵᱷᱟ ᱱᱚᱰᱮ ᱦᱚᱸ ᱚᱞ ᱛᱚᱞ ᱠᱟᱛᱮ ᱤᱭᱟᱹ ᱩᱛᱟᱹᱨᱚᱜᱼᱟ ᱟᱵᱚᱣᱟᱜ ᱛᱟᱵᱚᱱ ᱡᱮ ᱡᱟᱦᱟᱸ ᱛᱤᱱᱟᱹᱜ ᱯᱟᱥ ᱮᱱᱟ ᱥᱟᱨᱱᱟ ᱫᱷᱚᱨᱚᱢ ᱠᱳᱰ ᱮ ᱧᱟᱢ ᱠᱮᱜᱼᱟ, ᱵᱟᱰᱟᱭᱟᱠᱚ ᱚᱱᱟ ᱫᱚ ᱥᱟᱱᱛᱟᱲ ᱠᱚᱣᱟᱜ ᱠᱟᱱᱟ᱾ ᱦᱮᱸ, ᱦᱮᱸ᱾ ᱮᱱᱠᱷᱟᱱ ᱫᱚ ᱥᱟᱱᱛᱟᱲ ᱠᱮᱴᱮᱜᱚᱨᱤ ᱛᱮ ᱩᱱᱠᱩ ᱦᱚᱸ ᱦᱤᱡᱩᱜ ᱛᱮ ᱦᱩᱭ ᱟᱠᱚᱣᱟ᱾ ᱦᱮᱸ, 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 ᱦᱮᱸ᱾ ᱟᱠᱚ ᱞᱮᱠᱟ ᱛᱮᱠᱚ ᱵᱚᱸᱜᱟ ᱵᱩᱨᱩ ᱫᱟᱲᱮᱭᱟᱜᱼᱟ, ᱟᱠᱚ ᱡᱚᱜᱚ ᱵᱟᱠᱚ ᱛᱟᱦᱮᱱᱟ, ᱟᱠᱚ ᱢᱟᱹᱡᱷᱤ ᱵᱟᱠᱚ ᱛᱟᱦᱮᱱᱟ, ᱟᱠᱚ ᱯᱟᱨᱟᱱᱤᱠ ᱵᱟᱠᱚ ᱛᱟᱦᱮᱱᱟ, ᱚᱱᱟ ᱦᱩᱭ ᱫᱟᱲᱮᱭᱟᱜᱼᱟ᱾ ᱦᱮᱸ, ᱦᱮᱸ᱾ ᱠᱮᱵᱚᱞ ᱚᱱᱟ ᱰᱷᱟᱧᱪᱟ ᱞᱮᱠᱟ ᱛᱮᱜᱮ ᱦᱩᱭᱩᱜ ᱛᱮ ᱦᱩᱭ ᱟᱠᱚᱣᱟ᱾ ᱪᱮᱠᱟᱛᱮ? ᱥᱟᱨᱱᱟ ᱫᱷᱚᱨᱚᱢ ᱥᱟᱱᱛᱟᱲᱟᱜ ᱧᱩᱛᱩᱢ ᱛᱮ ᱦᱩᱭ ᱟᱠᱟᱱᱟ, ᱢᱟᱱᱮ ᱱᱩᱠᱩ ᱦᱚᱸ ᱥᱟᱱᱛᱟᱲ ᱠᱮᱴᱮᱜᱚᱨᱤ ᱛᱮᱠᱚ ᱦᱮᱡ ᱫᱟᱲᱮᱭᱟᱜᱼᱟ ᱟᱨ ᱵᱟᱠᱚ ᱪᱷᱚᱲ ᱯᱤᱪᱷᱚᱲ ᱫᱟᱲᱮᱭᱟᱜᱼᱟ᱾ ᱡᱩᱫᱤ ᱥᱟᱨᱱᱟ ᱫᱷᱚᱨᱚᱢ ᱠᱷᱚᱱ ᱠᱚ ᱥᱟᱦᱟᱜᱼᱟ, ᱮᱱᱠᱷᱟᱱ ᱰᱟᱭᱨᱮᱠᱴ ᱟᱠᱚ ᱦᱤᱱᱫᱩ ᱨᱮᱠᱚ ᱞᱮᱠᱷᱟᱜᱼᱟ, ᱟᱨ ᱵᱟᱝᱠᱷᱟᱱ ᱫᱚ ᱠᱷᱨᱤᱥᱴᱟᱱ ᱛᱮᱠᱚ ᱪᱟᱞᱟᱜᱼᱟ, ᱡᱟᱦᱟᱸ ᱥᱮᱫ ᱠᱚ ᱪᱟᱞᱟᱜᱼᱟ᱾ ᱡᱩᱫᱤ ᱥᱟᱨᱱᱟ ᱵᱟᱢ ᱚᱞᱚᱜᱼᱟ, ᱮᱱᱠᱷᱟᱱ ᱫᱚ ᱟᱢ ᱫᱚ, ᱢᱟᱱᱮ, ᱰᱟᱭᱨᱮᱠᱴ ᱥᱟᱨᱱᱟ ᱩᱱ ᱡᱚᱦᱚᱜ ᱫᱚ ᱚᱞᱚᱜ ᱦᱩᱭ ᱟᱠᱚᱣᱟ᱾ ᱦᱮᱸ, ᱦᱮᱸ, ᱦᱮᱸ᱾ ᱡᱟᱦᱟᱸᱭ ᱜᱮ ᱞᱟᱲᱠᱟ ᱥᱮᱫ ᱟᱫᱚ ᱚᱱᱮ ᱚᱱᱟ ᱜᱮ ᱠᱟᱛᱷᱟ ᱫᱚ ᱦᱩᱭᱩᱜ ᱠᱟᱱᱟ, ᱡᱩᱫᱤ ᱥᱟᱱᱛᱟᱲ ᱞᱮᱠᱟ ᱠᱟᱛᱮ ᱥᱟᱨᱱᱟ ᱵᱚᱱ ᱦᱟᱛᱟᱣᱟ, ᱟᱨ ᱟᱵᱚ ᱵᱚᱱ ᱢᱮᱱᱫᱟ ᱥᱟᱱᱛᱟᱲ ᱞᱮᱠᱟ ᱠᱟᱛᱮ ᱥᱟᱨᱱᱟ ᱵᱚᱱ ᱦᱟᱛᱟᱣᱟ, ᱟᱨ ᱢᱮᱱᱠᱷᱟᱱ ᱟᱨᱚ ᱱᱚᱛᱮ ᱟᱨᱚ ᱵᱚᱱ ᱢᱮᱱᱫᱟ ᱡᱚᱛᱚ ᱟᱹᱫᱤᱵᱟᱹᱥᱤ ᱠᱚ ᱟᱛᱮ ᱥᱟᱨᱱᱟ᱾ ᱛᱟᱦᱚᱞᱮ ᱱᱚᱰᱮ ᱡᱩᱫᱤ ᱚᱱᱮ ᱟᱵᱚ ᱦᱟᱸᱜ ᱯᱨᱚᱠᱨᱤᱛᱤ ᱢᱟ, ᱱᱩᱠᱩ ᱧᱮᱞᱟᱢ ᱦᱟᱸᱜ, ᱩᱱᱠᱩ ᱵᱟᱢᱵᱲᱮ ᱠᱚᱦᱚᱸ ᱫᱟᱨᱮ ᱠᱚᱨᱮᱧ ᱧᱮᱞᱮᱫ ᱠᱚᱣᱟ, ᱚᱱᱟ ᱵᱟᱲᱮ ᱫᱟᱨᱮ ᱠᱚᱨᱮ ᱠᱚ ᱵᱚᱸᱜᱟᱭᱮᱫᱟ, ᱦᱮᱸᱥᱟᱜ ᱫᱟᱨᱮ ᱠᱚᱨᱮ, ᱵᱩᱡᱽ ᱫᱟᱢ? ᱦᱳᱭ᱾ ᱦᱮᱸ, ᱛᱟᱦᱚᱞᱮ ᱚᱱᱟ ᱩᱱᱠᱩ ᱦᱚᱸᱛᱚ ᱯᱨᱟᱠᱨᱤᱛᱤᱠ ᱜᱮᱠᱚ ᱯᱟᱲᱟᱜ ᱠᱟᱱᱟ᱾ ᱟᱫᱚ ᱱᱩᱠᱩ ᱡᱩᱫᱤ ᱡᱚᱛᱚ ᱟᱵᱚ ᱵᱚᱱ ᱢᱮᱱᱟ ᱥᱟᱱᱛᱟᱲ ᱞᱮᱠᱟ ᱠᱟᱛᱮ ᱥᱟᱨᱱᱟ ᱫᱷᱚᱨᱚᱢ, ᱟᱨᱚ ᱱᱚᱛᱮ ᱦᱚᱸᱵᱚᱱ ᱢᱮᱱᱫᱟ ᱡᱚᱛᱚ ᱟᱹᱫᱤᱵᱟᱹᱥᱤ ᱠᱚᱛᱮ, ᱵᱷᱟᱨᱚᱛ ᱵᱚᱨᱥᱚ 720 ᱜᱳᱥᱴᱤ ᱟᱹᱫᱤᱵᱟᱹᱥᱤ ᱛᱮ ᱥᱟᱨᱱᱟ ᱫᱷᱚᱨᱚᱢ᱾ ᱛᱟᱦᱚᱞᱮ ᱫᱷᱚᱨᱚᱢ ᱢᱟᱱᱮ ᱢᱟ ᱦᱟᱸᱜ ᱥᱩᱫᱷᱩ ᱫᱟᱨᱮ ᱫᱷᱤᱨᱤ ᱵᱚᱸᱜᱟ ᱵᱩᱨᱩ ᱢᱟ ᱢᱟᱱᱮ ᱟᱹᱫᱤᱵᱟᱹᱥᱤ ᱢᱚᱛᱚᱣᱟᱜ ᱢᱟ ᱵᱟᱝ ᱠᱟᱱ᱾ ᱛᱟᱦᱚᱞᱮ ᱵᱟᱢᱵᱲᱮ ᱠᱚᱦᱚᱸᱧ ᱧᱮᱞᱮᱫ ᱠᱟᱱᱟ, ᱯᱟᱠᱟᱲᱮ ᱫᱟᱨᱮ, ᱦᱮᱸᱥᱟᱜ ᱫᱟᱨᱮ, ᱵᱟᱲᱮ ᱫᱟᱨᱮ ᱠᱚᱨᱮ ᱠᱚ ᱵᱚᱸᱜᱟᱣᱟᱜ ᱠᱟᱱᱟ᱾ ᱟᱨ ᱚᱱᱟ ᱫᱚ ᱵᱮᱠᱛᱤᱜᱚᱛ ᱠᱚ ᱵᱚᱸᱜᱟᱭᱟ ᱜᱚᱢᱠᱮ, ᱵᱮᱠᱛᱤᱜᱚᱛ ᱦᱤᱥᱟᱹᱵ, ᱠᱤᱱᱛᱩ ᱟᱠᱚᱣᱟᱜ ᱫᱷᱚᱨᱚᱢ ᱨᱮᱭᱟᱜ ᱫᱚ ᱵᱟᱝ ᱠᱟᱱᱟ, ᱵᱮᱠᱛᱤᱜᱚᱛ᱾ ᱦᱮᱸ, ᱟᱫᱚ ᱡᱟᱠ ᱮᱠᱷᱚᱱ ᱵᱮᱠᱛᱤᱜᱚᱛᱚ ᱵᱚᱱ ᱞᱟᱦᱟ ᱟᱠᱟᱱᱟ ᱟᱵᱚᱨᱮᱱ ᱦᱚᱸᱛᱚ, ᱟᱵᱚ ᱦᱚᱸᱛᱚ ᱵᱮᱠᱛᱤ ᱜᱮ, ᱡᱮᱦᱮᱛᱩ ᱯᱤᱞᱪᱩ ᱦᱟᱲᱟᱢ ᱯᱤᱞᱪᱩ ᱵᱩᱲᱦᱤ ᱦᱳᱠ, ᱟᱨ ᱩᱱᱠᱩ ᱨᱮᱱ ᱦᱚᱸ ᱡᱮᱦᱮᱸ ᱜᱮᱠᱚ ᱠᱟᱱ, ᱢᱟᱱᱮ ᱵᱮᱠᱛᱤᱜᱚᱛᱚ, ᱢᱟᱹᱱᱢᱤ ᱢᱟᱱᱮ ᱜᱮᱛᱚ ᱵᱮᱠᱛᱤ᱾ ᱦᱮᱸ, ᱟᱫᱚ ᱱᱚᱣᱟ ᱞᱮᱠᱟ ᱠᱟᱛᱮᱧ ᱞᱟᱹᱭᱫᱟ, ᱡᱩᱫᱤ ᱚᱱᱟ ᱡᱩᱫᱤ ᱯᱨᱟᱠᱨᱤᱛᱤᱠ ᱵᱚᱸᱜᱟ ᱵᱩᱨᱩ ᱦᱩᱭᱩᱜᱼᱟ, ᱛᱟᱦᱚᱞᱮ ᱡᱚᱛᱚ ᱜᱮ ᱯᱨᱟᱠᱨᱤᱛᱤᱠ ᱫᱟᱠᱚ᱾ ᱢᱮᱱᱠᱷᱟᱱ ᱤᱧᱟᱹᱜ ᱜᱚᱵᱮᱥᱚᱱᱟ ᱨᱤᱧ ᱧᱮᱞ ᱮᱫᱟ, ᱥᱟᱨᱱᱟ ᱫᱷᱚᱨᱚᱢ ᱟᱹᱫᱤᱵᱟᱹᱥᱤ ᱞᱮᱠᱟ ᱠᱟᱛᱮ ᱱᱚᱰᱮ ᱡᱟᱦᱟᱸ ᱟᱯᱮ ᱩᱲᱤᱥᱥᱟ ᱨᱮ ᱩᱱᱤ ᱯᱚᱭᱨᱟᱱᱤ ᱥᱚᱨᱮᱱ ᱢᱟᱹᱭ ᱡᱚᱠᱷᱚᱱ ᱵᱤᱪᱟᱹᱨ ᱮᱫᱟ ᱠᱚ ᱥᱟᱠᱟᱢ ᱚᱲᱮᱡ, ᱚᱱᱟ ᱤᱭᱩᱴᱩᱵᱽ ᱨᱮᱜᱮᱧ ᱧᱮᱞ ᱮᱫᱟ, ᱤᱧ ᱦᱚᱸ ᱵᱟᱹᱧ ᱪᱟᱞᱟᱣ ᱠᱟᱱᱟ ᱟᱯᱮ ᱥᱮᱫ᱾ ᱟᱫᱚ ᱩᱱᱤ ᱡᱚᱠᱷᱚᱱ ᱠᱚ ᱪᱟᱯᱮ ᱠᱟᱱᱟ, ᱚᱱᱟ ᱥᱟᱠᱟᱢ ᱚᱲᱮᱡ ᱪᱮᱫ ᱠᱚ ᱵᱟᱠᱚ ᱚᱲᱮᱡ ᱫᱟᱲᱮᱭᱟᱫᱟ, ᱟᱫᱚᱭ ᱢᱮᱱᱫᱟ, "ᱤᱧ ᱫᱚ ᱢᱤᱫ ᱫᱷᱚᱨᱚᱢ ᱨᱮᱜᱮ ᱛᱤᱧ ᱵᱟᱯᱞᱟ ᱟᱠᱟᱱᱟ, ᱢᱟᱱᱮ ᱥᱟᱨᱱᱟ ᱫᱷᱚᱨᱚᱢ ᱞᱮᱠᱟ ᱛᱮᱜᱮ ᱛᱚ ᱟᱹᱫᱤᱵᱟᱹᱥᱤ ᱛᱮ, ᱞᱟᱲᱠᱟ ᱵᱚᱭᱦᱟ ᱛᱮ, ᱟᱫᱚ ᱵᱟᱹᱲᱤᱡ ᱛᱚ ᱵᱟᱹᱧ ᱠᱟᱹᱢᱤ ᱟᱠᱟᱫᱼᱟ᱾" ᱛᱟᱦᱚᱞᱮ ᱱᱚᱣᱟ ᱨᱮᱜᱮ ᱛᱚ ᱱᱚᱰᱮ ᱡᱟᱦᱟᱸ ᱱᱚᱰᱮ ᱟᱵᱚᱣᱟᱜ ᱥᱤᱠᱷᱱᱟᱹᱛ ᱧᱮᱞᱚᱜ ᱠᱟᱱᱟ ᱡᱮ ᱯᱚᱭᱨᱟᱱᱤ ᱥᱚᱨᱮᱱ ᱢᱟᱹᱭ ᱡᱟᱦᱟᱸᱭ ᱞᱟᱹᱭ ᱠᱟᱫᱟ, ᱩᱱᱤ ᱫᱚ ᱴᱷᱤᱠ ᱜᱮ ᱞᱟᱹᱭ ᱠᱟᱫᱟ ᱡᱮ ᱢᱤᱫ ᱫᱷᱚᱨᱚᱢ ᱨᱮ, ᱮᱴᱟᱜ ᱫᱷᱚᱨᱚᱢ ᱨᱮᱱ ᱠᱷᱟᱱ ᱦᱤᱱᱫᱩ ᱠᱷᱟᱱ ᱯᱮ ᱡᱚᱢ ᱡᱟᱹᱛᱤᱧᱟ ᱥᱮ ᱪᱮᱫ ᱞᱮᱠᱟ, ᱟᱵᱚᱣᱟᱜ ᱥᱟᱱᱛᱟᱲ ᱨᱮᱱᱟᱜ ᱢᱟ ᱫᱚᱢᱮ ᱥᱮᱫᱟᱭ ᱨᱮᱱᱟᱜ ᱟᱹᱨᱤ ᱟᱪᱚᱨᱚᱱ ᱠᱚ ᱢᱮᱱᱟᱜᱼᱟ ᱛᱚ᱾ ᱟᱫᱚ ᱚᱱᱟ ᱞᱮᱠᱟ ᱠᱟᱛᱮ ᱚᱸᱰᱮ ᱧᱮᱞᱚᱜ ᱠᱟᱱᱟ ᱤᱭᱩᱴᱤᱭᱩᱵᱽ ᱨᱮ ᱡᱮ ᱢᱮᱱᱫᱟ, "ᱤᱧ ᱫᱚ ᱢᱤᱫ ᱫᱷᱚᱨᱚᱢ ᱥᱟᱨᱱᱟ ᱫᱷᱚᱨᱚᱢ ᱢᱚᱛ ᱛᱮᱜᱤᱧ ᱵᱟᱯᱞᱟ ᱟᱠᱟᱱ ᱠᱷᱟᱡ ᱤᱧ ᱫᱚ ᱵᱮᱡᱟᱹᱛᱤ ᱨᱮᱫᱚ ᱵᱟᱹᱧ ᱪᱟᱞᱟᱣ ᱠᱟᱱᱟ᱾" ᱛᱟᱦᱚᱞᱮ ᱥᱟᱨᱱᱟ ᱛᱮ ᱟᱵᱚ ᱡᱩᱫᱤ ᱜᱚᱴᱟ ᱵᱷᱟᱨᱚᱛ ᱵᱚᱨᱥᱚ 720 ᱜᱳᱥᱴᱤ ᱜᱮᱵᱚᱱ ᱢᱤᱫᱚᱜᱼᱟ, ᱛᱟᱦᱚᱞᱮ ᱟᱵᱚᱨᱮᱱ ᱮᱨᱟ ᱩᱨᱩ ᱠᱚ, ᱢᱟᱱᱮ ᱩᱱᱠᱩ ᱟᱵᱚ 720 ᱜᱳᱥᱴᱤ ᱨᱮᱱ ᱡᱟᱦᱟᱸᱭ ᱟᱹᱫᱤᱵᱟᱹᱥᱤ ᱠᱚ, ᱚᱱᱟ ᱦᱟᱸᱜ ᱤᱧ ᱡᱚᱛᱚ ᱞᱤᱥᱴ ᱦᱟᱸᱜ ᱤᱧ ᱡᱚᱛᱚᱧ ᱯᱟᱸᱡᱟ ᱧᱟᱢ ᱟᱠᱟᱫᱟ, ᱟᱫᱚ ᱚᱱᱟ ᱦᱟᱸᱜ ᱤᱧ ᱚᱞ ᱮᱫᱟ᱾ ᱟᱨ ᱚᱞ ᱠᱟᱛᱮ ᱚᱱᱟ ᱦᱟᱸᱜ ᱤᱭᱩᱴᱩᱵᱽ ᱨᱤᱧ ᱯᱟᱥᱟ ᱡᱮ ᱱᱩᱜᱼᱩ ᱱᱩᱠᱩ ᱠᱚ ᱛᱩᱞᱩᱡ ᱛᱟᱦᱞᱮ ᱯᱚᱭᱨᱟᱱᱤ ᱥᱚᱨᱮᱱ ᱢᱟᱹᱭ ᱡᱟᱦᱟᱸᱭ ᱞᱟᱹᱭ ᱠᱟᱫᱟ, ᱴᱷᱤᱠ ᱜᱮ ᱞᱟᱹᱭ ᱠᱟᱫᱟ᱾ ᱛᱟᱦᱞᱮ ᱟᱵᱚ ᱫᱚ ᱠᱷᱨᱤᱥᱪᱟᱱ ᱞᱮᱠᱟᱜᱮ ᱡᱚᱛᱚ ᱟᱹᱫᱤᱵᱟᱹᱥᱤ ᱠᱚ ᱛᱩᱞᱩᱡ ᱜᱮ ᱵᱟᱯᱞᱟ, ᱵᱤᱦᱟᱹ, ᱞᱚᱯᱛᱟ ᱪᱤᱴᱟᱹ, ᱜᱩᱡᱩᱜ ᱵᱩᱨᱩ, ᱦᱮᱸ, ᱯᱨᱟᱠᱨᱤᱛᱤᱠ ᱵᱚᱸᱜᱟ ᱵᱩᱨᱩ ᱡᱚᱛᱚ ᱜᱮ ᱪᱟᱞᱟᱜᱼᱟ᱾ ᱦᱮᱸ, ᱟᱫᱚ ᱦᱚᱸᱜᱼᱚ ᱱᱟ ᱠᱚ, ᱤᱧ ᱫᱚ ᱵᱟᱹᱧ ᱫᱩᱥᱟᱹᱣ ᱮᱫᱟ, ᱛᱚᱵᱮ ᱡᱟᱦᱟᱸ ᱠᱚ ᱧᱮᱞᱚᱜᱼᱟ ᱠᱟᱛᱷᱟ ᱜᱮ, ᱮᱱᱟᱝ ᱵᱟᱹᱧ ᱞᱟᱹᱭ ᱠᱮᱫᱟ, ᱡᱟᱦᱟᱸᱢ ᱞᱟᱹᱭ ᱠᱮᱫᱟ ᱡᱮ ᱢᱟᱹᱡᱷᱤ ᱯᱟᱨᱜᱟᱱᱟ ᱠᱚ ᱵᱷᱟᱜᱽ ᱠᱟᱱᱟ᱾ ᱦᱮᱸ, ᱚᱱᱟ ᱫᱚ ᱥᱟᱹᱨᱤᱭᱟᱜ ᱜᱤᱧ ᱨᱚᱲ ᱟᱠᱟᱫᱼᱟ, ᱧᱮᱞ ᱟᱠᱟᱱ ᱠᱷᱟᱹᱛᱤᱨ ᱛᱮᱜᱮ, ᱟᱨ ᱱᱚᱣᱟ ᱦᱚᱸ ᱥᱟᱹᱨᱤᱭᱟᱜ ᱜᱤᱧ ᱨᱚᱲ ᱠᱟᱱᱟ, ᱮᱲᱮᱭᱟᱜ ᱫᱚ ᱵᱟᱝ᱾ ᱟᱫᱚ ᱤᱧ ᱫᱚ ᱦᱟᱸᱜ ᱫᱩᱥᱟᱹᱣ ᱫᱚ ᱵᱟᱹᱧ ᱫᱩᱥᱟᱹᱣ ᱮᱫᱟ, ᱡᱟᱦᱟᱸ ᱧᱮᱞᱚᱜ ᱠᱟᱱᱟ ᱚᱱᱟᱜᱤᱧ ᱨᱚᱲ ᱮᱫᱟ᱾ ᱦᱮᱸ, ᱟᱫᱚ ᱛᱟᱦᱞᱮ ᱨᱚᱲ ᱦᱚᱸ ᱨᱚᱲ ᱛᱮᱢ ᱨᱚᱲ ᱵᱟᱹᱲᱤᱡ ᱫᱟᱲᱮᱭᱟᱜᱼᱟ, ᱠᱟᱹᱢᱤ ᱛᱮᱦᱚᱸᱢ ᱠᱟᱹᱢᱤ ᱵᱟᱹᱲᱤᱡ ᱫᱟᱲᱮᱭᱟᱜᱼᱟ, ᱧᱮᱞ ᱛᱮᱦᱚᱸ ᱧᱮᱞ ᱵᱟᱹᱲᱤᱡ ᱫᱟᱲᱮᱭᱟᱜᱼᱟ, ᱢᱚᱱᱮ ᱛᱮᱦᱚᱸᱢ ᱢᱚᱱᱮ ᱵᱟᱹᱲᱤᱡ ᱫᱟᱲᱮᱭᱟᱜᱼᱟ᱾ ᱟᱨ ᱢᱤᱫᱴᱮᱱ ᱠᱟᱛᱷᱟ ᱜᱚᱢᱠᱮ, ᱟᱨ ᱢᱤᱫᱴᱮᱱ ᱠᱟᱛᱷᱟ, ᱱᱚᱜᱼᱚᱭ ᱡᱟᱦᱟᱸ ᱞᱟᱝ ᱨᱟᱠᱟᱵ ᱞᱟᱜᱼᱟ, ᱦᱤᱱᱫᱩ ᱠᱚ ᱡᱟᱦᱟᱸᱭ ᱵᱟᱵᱲᱤ ᱢᱮᱱᱛᱮ ᱠᱚ ᱢᱮᱛᱟ ᱠᱚ ᱠᱟᱱᱟ, ᱱᱩᱠᱩ ᱫᱚ ᱟᱹᱰᱤ ᱪᱟᱞᱟᱠ ᱦᱚᱲ ᱠᱟᱱᱟ ᱠᱚ᱾ ᱟᱨ ᱱᱩᱠᱩ ᱡᱟᱦᱟᱸᱭ ᱵᱤᱱ ᱢᱮᱱ ᱠᱮᱜᱼᱟ, ᱵᱟᱲᱮ ᱫᱟᱨᱮ ᱦᱚᱸᱠᱚ ᱵᱚᱸᱜᱟᱭᱮᱜᱼᱟ, ᱱᱚᱣᱟ ᱫᱚ ᱵᱮᱠᱛᱤᱜᱚᱛ ᱦᱤᱥᱟᱹᱵ ᱠᱚ ᱵᱚᱸᱜᱟᱭᱮᱜᱼᱟ᱾ ᱫᱷᱚᱨᱟ ᱡᱟᱣ, ᱟᱡ ᱫᱟᱨᱮ ᱫᱷᱤᱨᱤ, ᱜᱟᱰᱟ ᱱᱟᱞᱟ, ᱱᱚᱣᱟ ᱠᱚᱫᱚ ᱡᱚᱛᱚ ᱦᱩᱭᱩᱜ ᱠᱟᱱᱟ ᱯᱨᱚᱠᱨᱤᱛᱤ ᱠᱟᱱᱟ ᱛᱚ᱾ ᱡᱮᱦᱮᱛᱩ ᱯᱨᱚᱠᱨᱤᱛᱤ ᱨᱮ ᱟᱡ ᱥᱩᱱᱫᱚᱨ, ᱢᱟᱱᱮ ᱥᱩᱱᱩᱢ ᱥᱤᱸᱫᱩᱨ ᱮ ᱟᱬᱜᱚ ᱫᱟᱲᱮᱭᱟᱜ ᱠᱟᱱᱟ, ᱵᱟᱵᱲᱮ ᱢᱤᱫᱴᱤᱡ ᱫᱟᱨᱮ ᱨᱮ ᱵᱚᱸᱜᱟᱭᱮᱜᱼᱟᱭ, ᱵᱟᱠᱷᱟᱱ ᱫᱷᱤᱨᱤ ᱨᱮ ᱵᱚᱸᱜᱟᱭᱮᱜᱼᱟᱭ, ᱵᱚᱸᱜᱟ ᱫᱟᱲᱮᱭᱟᱜᱼᱟᱭ᱾ ᱠᱮᱵᱚᱞ ᱫᱷᱚᱨᱚᱢ ᱞᱮᱠᱟ ᱛᱮᱫᱚ ᱟᱡ ᱫᱚ ᱦᱤᱱᱫᱩ ᱨᱮᱜᱮ ᱚᱞ ᱫᱟᱲᱮᱭᱟᱜᱼᱟᱭ᱾ ᱪᱮᱠᱟᱛᱮ ᱟᱡᱟᱜ ᱦᱤᱱᱫᱩ ᱠᱮᱴᱟᱜᱚᱨᱤ ᱦᱚᱲ ᱠᱟᱱᱟᱭ, ᱦᱤᱱᱫᱩ ᱰᱚᱵᱟ ᱨᱮ ᱢᱮᱱᱟᱭᱟ, ᱟᱡ ᱫᱚ ᱦᱤᱱᱫᱩ ᱛᱮᱜᱮ ᱚᱞ ᱫᱟᱲᱮᱭᱟᱜᱼᱟ᱾ ᱠᱤᱱᱛᱩ ᱵᱮᱠᱛᱤᱜᱚᱛ ᱱᱚᱣᱟ ᱫᱚ ᱠᱚᱨᱟᱣᱮᱫᱼᱟ᱾ ᱫᱷᱤᱨᱤ ᱦᱚᱸ ᱫᱟᱨᱮ ᱦᱚᱸᱭ ᱥᱤᱸᱫᱩᱨ ᱫᱟᱲᱮᱭᱟᱜᱼᱟ, ᱫᱷᱤᱨᱤ ᱦᱚᱸᱭ ᱥᱤᱸᱫᱩᱨ ᱫᱟᱲᱮᱭᱟᱜᱼᱟ, ᱢᱟᱱᱟ ᱫᱚ ᱵᱟᱝᱟ᱾ ᱠᱮᱵᱚᱞ ᱟᱡ ᱫᱚ ᱦᱤᱱᱫᱩ ᱦᱚᱲ ᱰᱚᱵᱟ ᱨᱤᱱᱤᱡ ᱦᱚᱲ ᱠᱟᱱᱟᱭ, ᱦᱤᱱᱫᱩ ᱫᱷᱚᱨᱚᱢ ᱨᱤᱱᱤᱡ ᱦᱚᱲ ᱠᱟᱱᱟᱭ᱾ ᱟᱨ ᱟᱵᱚ ᱦᱚᱸ ᱚᱱᱠᱟ ᱫᱚ ᱟᱹᱵᱤᱱ ᱦᱚᱸ ᱢᱚᱱᱫᱤᱨ ᱦᱚᱸᱵᱤᱱ ᱥᱮᱱ ᱫᱟᱲᱮᱭᱟᱜᱼᱟ, ᱢᱟᱱᱟ ᱫᱚ ᱚᱠᱚᱭ ᱢᱟᱱᱟ ᱵᱤᱱᱟ? ᱵᱟᱠᱚ ᱢᱟᱱᱟ ᱵᱤᱱᱟ᱾ ᱦᱮᱸ, ᱦᱮᱸ, ᱦᱮᱸ᱾ ᱟᱹᱵᱤᱱᱟᱜ ᱡᱟᱦᱮᱨ ᱛᱷᱟᱱ, ᱢᱟᱹᱡᱷᱤ ᱛᱷᱟᱱ ᱛᱟᱦᱮᱱ ᱫᱚ ᱡᱩᱫᱤ ᱦᱤᱱᱫᱩ ᱢᱚᱱᱫᱤᱨ ᱦᱚᱸᱵᱤᱱ ᱪᱟᱞᱟᱜᱼᱟ, ᱪᱟᱞᱟᱣ ᱫᱟᱲᱮᱭᱟᱜᱼᱟ ᱵᱤᱱ, ᱚᱠᱚᱭ ᱵᱟᱠᱚ ᱢᱟᱱᱟ ᱵᱤᱱᱟ᱾ ᱠᱮᱵᱚᱞ ᱥᱟᱨᱱᱟ ᱠᱳᱰ ᱢᱤᱫ ᱫᱷᱟᱣ ᱵᱤᱱ ᱧᱟᱢ ᱞᱮᱠᱷᱟᱱ ᱟᱹᱵᱤᱱ ᱫᱚᱵᱤᱱ ᱥᱟᱨᱱᱟ ᱫᱷᱚᱨᱚᱢ ᱨᱮᱱ ᱦᱚᱲ ᱠᱟᱱᱟ᱾ ᱦᱮᱸ᱾ ᱴᱷᱟᱹᱣᱠᱟᱹ ᱜᱮᱭᱟ᱾ ᱫᱷᱚᱨᱚᱢ ᱟᱜᱟᱨ ᱛᱮᱫᱚ ᱥᱟᱨᱱᱟ ᱜᱮ ᱞᱮᱠᱷᱟ ᱵᱤᱱᱟᱭ᱾ ᱟᱨ ᱚᱸᱰᱮ ᱜᱮ ᱵᱚᱞᱚᱱ ᱛᱮ ᱦᱩᱭ ᱟᱵᱤᱱᱟ᱾ ᱥᱮᱱᱥᱟᱥ ᱨᱮᱫᱚ ᱟᱹᱵᱤᱱ ᱫᱚ ᱫᱷᱚᱨᱚᱢ ᱟᱜᱟᱨ ᱛᱮᱫᱚ ᱥᱟᱨᱱᱟ ᱨᱮᱜᱮ ᱵᱚᱞᱚᱱ ᱛᱮ ᱦᱩᱭ ᱟᱵᱤᱱᱟ᱾ ᱡᱟᱦᱟᱸ ᱵᱮᱠᱛᱤᱜᱚᱛ ᱦᱤᱥᱟᱹᱵ ᱪᱟᱞᱟᱜ ᱢᱮ, ᱟᱢ ᱫᱷᱤᱨᱤ ᱮᱢᱟ, ᱵᱟᱠᱷᱟᱱ ᱫᱚ ᱟᱢ ᱢᱚᱱᱫᱤᱨ ᱨᱮ ᱵᱚᱸᱜᱟᱭ ᱢᱮ, ᱵᱟᱠᱷᱟᱱ ᱫᱚ ᱡᱟᱦᱟᱸ ᱢᱚᱴᱷᱚ ᱨᱮ ᱵᱚᱸᱜᱟᱭ ᱢᱮ, ᱠᱮᱵᱚᱞ ᱫᱷᱚᱨᱚᱢ ᱞᱮᱠᱟ ᱛᱮᱫᱚ ᱟᱢ ᱥᱟᱨᱱᱟ ᱨᱮᱜᱮ ᱵᱚᱞᱚᱱ ᱛᱮ ᱦᱩᱭᱩᱜᱼᱟ᱾ ᱟᱨ ᱵᱟᱢ ᱦᱟᱱᱛᱮ ᱱᱟᱛᱮ᱾ ᱟᱹᱛᱤᱧ ᱫᱚᱢ ᱪᱟᱞᱟᱣ ᱫᱟᱲᱮᱭᱟᱜᱼᱟ, ᱟᱹᱛᱤᱧ ᱫᱚᱢ ᱪᱟᱞᱟᱣ ᱫᱟᱲᱮᱭᱟᱜᱼᱟ᱾ ᱚᱠᱚᱭᱟᱜ ᱞᱟᱡ, ᱚᱠᱚᱭ ᱢᱚᱱᱫᱤᱨ ᱨᱮ ᱪᱮᱫ ᱮ ᱡᱚᱢ ᱠᱮᱜᱼᱟ, ᱚᱠᱚᱭ ᱚᱠᱟᱨᱮ ᱢᱟᱱᱮ ᱦᱩᱲᱩᱭ ᱡᱚᱢ ᱠᱮᱜᱼᱟ, ᱪᱷᱳᱞᱟᱭ ᱡᱚᱢ ᱠᱮᱜᱼᱟ, ᱪᱮᱫ ᱦᱟᱱᱛᱮ ᱨᱟᱢᱲᱟᱭ ᱡᱚᱢ ᱠᱮᱜᱼᱟ, ᱡᱚᱢ ᱫᱟᱲᱮᱭᱟᱜ ᱟᱢ, ᱟᱹᱛᱤᱧ ᱫᱚᱢ ᱪᱟᱞᱟᱣ ᱫᱟᱲᱮᱭᱟᱜᱼᱟ᱾ ᱵᱮᱠᱛᱤᱜᱚᱛ᱾ ᱠᱮᱵᱚᱞ ᱚᱲᱟᱜ ᱫᱚ ᱦᱳᱭ ᱥᱟᱨᱱᱟ ᱛᱮᱜᱮ ᱦᱤᱡᱩᱜ ᱢᱮ᱾ ᱦᱮᱸ, ᱟᱫᱚ ᱡᱟᱠ ᱮᱠᱷᱚᱱ, ᱟᱪᱪᱷᱟ᱾ ᱟᱨ ᱧᱮᱞ ᱢᱮ ᱟᱨ ᱢᱤᱫᱴᱮᱡ ᱜᱚᱢᱠᱮ, ᱟᱵᱚ ᱱᱩᱠᱩ ᱫᱚ ᱡᱚᱛᱚ ᱞᱟᱲᱠᱟ, ᱢᱟᱦᱞᱮ, ᱢᱩᱸᱰᱟᱹ, ᱵᱤᱨ ᱦᱚᱲ, ᱩᱨᱟᱹᱝ, ᱡᱩᱣᱟᱹᱱ, ᱱᱩᱠᱩ ᱫᱚ ᱟᱵᱚ ᱪᱮᱛᱟᱱ ᱨᱮ ᱵᱷᱚᱨᱥᱟ ᱛᱟᱠᱚ ᱢᱮᱱᱟᱜᱼᱟ, ᱟᱵᱚ ᱜᱮᱠᱚ ᱠᱚᱭᱚᱜ ᱟᱠᱟᱫ ᱵᱚᱱᱟ᱾ ᱟᱪᱪᱷᱟ, ᱤᱭᱟᱹ ᱜᱚᱢᱠᱮ᱾ ᱱᱩᱠᱩ ᱡᱟᱦᱟᱸ ᱫᱷᱚᱨᱚᱢ ᱛᱮᱜᱮ ᱡᱩᱫᱤ ᱠᱚ ᱟᱹᱜᱩ ᱠᱮᱫ ᱠᱚᱣᱟ ᱢᱤᱫ ᱫᱷᱟᱣ, ᱱᱩᱠᱩ ᱫᱚ ᱟᱵᱚ ᱛᱟᱭᱚᱢ ᱛᱮ ᱜᱚᱭᱚᱱᱚᱜ ᱛᱮᱠᱚ ᱵᱚᱲᱦᱮᱜᱼᱟ᱾ ᱱᱚᱣᱟ ᱟᱠᱚ ᱠᱚᱭᱚᱜ ᱦᱚᱨ ᱨᱮ ᱢᱮᱱᱟᱜ ᱠᱚᱣᱟ᱾ ᱦᱮᱸ, ᱟᱫᱚ ᱢᱤᱫᱴᱮᱡ ᱜᱚᱢᱠᱮ ᱟᱠᱚᱨᱮᱱ ᱟᱭᱳ ᱵᱟᱵᱟ ᱞᱮᱠᱟ ᱠᱚ ᱠᱚᱭᱚᱜ ᱟᱠᱟᱫ ᱵᱚᱱᱟ, ᱵᱩᱡᱷᱟᱹᱣ ᱫᱟᱲᱮᱭᱟᱜ ᱠᱟᱱᱟ ᱵᱤᱱ ᱜᱚᱢᱠᱮ? ᱦᱮᱸ, ᱟᱫᱚᱧ ᱧᱮᱞ ᱮᱫᱟ ᱜᱚᱢᱠᱮ, ᱟᱵᱚ ᱥᱟᱨᱱᱟ ᱫᱷᱚᱨᱚᱢ ᱨᱮᱱ ᱜᱩᱨᱩ ᱵᱟᱵᱟ ᱦᱩᱭᱩᱜ ᱠᱟᱱᱟ ᱵᱚᱱᱫᱷᱚᱱ ᱛᱤᱜᱽᱜᱟ᱾ ᱦᱳᱭ᱾ ᱦᱮᱸ ᱥᱮ? ᱟᱫᱚ ᱮᱱᱦᱤᱞᱳᱜ ᱡᱟᱦᱟᱸ ᱚᱱᱮ ᱚᱱᱟ ᱟᱠᱛᱚ ᱵᱚᱞᱤᱫᱟᱱ ᱨᱮ, ᱟᱫᱚ ᱩᱱᱤ ᱫᱚ ᱢᱤᱫᱴᱮᱡ ᱜᱩᱨᱩ ᱵᱟᱵᱟ ᱦᱚᱲ ᱠᱟᱱᱟᱭ, ᱡᱮᱦᱮᱛᱩ ᱟᱵᱚ ᱥᱟᱨᱱᱟ ᱫᱷᱚᱨᱚᱢ ᱨᱮᱱ ᱡᱮ ᱠᱳᱰ ᱧᱟᱢ ᱨᱮᱱ ᱜᱩᱨᱩ ᱵᱟᱵᱟ ᱠᱟᱱ ᱛᱟᱵᱚᱱᱟ, ᱛᱟᱦᱞᱮ ᱩᱱᱤ ᱜᱮ ᱜᱩᱨᱩ ᱵᱚᱱ ᱢᱟᱱᱟᱣᱮᱭᱟ᱾ ᱛᱟᱦᱞᱮ ᱮᱱᱦᱤᱞᱳᱜ ᱛᱚ ᱩᱱᱤ ᱚᱸᱰᱮ ᱦᱤᱡᱩᱜ ᱩᱪᱤᱛ ᱛᱟᱦᱮᱸ ᱞᱮᱱ ᱛᱟᱭᱟ ᱡᱮ, ᱤᱧ ᱨᱮᱱ ᱥᱟᱱᱛᱟᱲ ᱪᱮᱞᱟ ᱠᱚ 10 ᱡᱚᱱ ᱠᱚ ᱟᱠᱛᱚ ᱵᱚᱞᱤᱫᱟᱱᱟ ᱟᱹᱫᱤᱵᱟᱹᱥᱤ ᱫᱷᱚᱨᱚᱢ ᱞᱮᱠᱟ ᱠᱟᱛᱮ ᱥᱟᱨᱱᱟ ᱫᱷᱚᱨᱚᱢ᱾ ᱛᱟᱦᱞᱮ ᱜᱩᱨᱩ ᱦᱩᱭ ᱠᱟᱛᱮ ᱩᱱᱤ ᱮᱱᱦᱤᱞᱳᱜ ᱩᱱᱤ ᱥᱟᱨᱱᱟ ᱫᱷᱚᱨᱚᱢ ᱨᱮᱱ ᱜᱩᱨᱩ ᱵᱟᱵᱟ ᱵᱚᱱᱫᱷᱚᱱ ᱛᱤᱜᱽᱜᱟ ᱮᱱᱦᱤᱞᱳᱜ ᱫᱚ ᱚᱸᱰᱮ ᱫᱚ ᱵᱟᱹᱧ ᱧᱮᱞ ᱧᱟᱢ ᱞᱮᱫᱮᱭᱟ᱾ ᱦᱮᱸ, ᱚᱛᱷᱚᱪᱚ ᱜᱩᱨᱩ ᱵᱟᱵᱟ ᱠᱟᱱᱟᱭ ᱩᱱᱤ᱾ ᱟᱫᱚ ᱚᱱᱮ ᱚᱱᱠᱟ ᱞᱮᱠᱟᱱ ᱠᱟᱛᱷᱟ ᱠᱟᱱᱟ ᱜᱚᱢᱠᱮ᱾ ᱱᱩᱠᱩ ᱫᱚ ᱫᱮᱠᱷᱚ ᱳᱨᱟᱝ ᱡᱟᱹᱛᱤ ᱨᱮᱱ ᱦᱚᱲ ᱠᱟᱱᱟ ᱠᱚ ᱯᱟᱞᱮᱱᱚᱜ᱾ ᱳᱨᱟᱝ ᱡᱟᱹᱛᱤ ᱠᱚᱣᱟᱜ ᱡᱚᱛᱚ ᱠᱷᱚᱱ ᱟᱵᱚ ᱥᱟᱱᱛᱟᱲ ᱡᱟᱹᱛᱤ ᱜᱮ ᱥᱚᱝᱠᱷᱭᱟ ᱫᱚ ᱵᱷᱟᱨᱚᱛ ᱨᱮ ᱵᱟᱹᱲᱛᱤᱭᱟ᱾ ᱳᱨᱟᱝ ᱦᱚᱲ ᱠᱚ ᱠᱚᱢ ᱜᱮᱭᱟ᱾ ᱳᱨᱟᱝ ᱩᱱᱠᱩ ᱠᱚ ᱢᱮᱱᱟ, ᱟᱯᱮ ᱡᱟᱦᱟᱸ ᱫᱷᱚᱨᱚᱢ ᱛᱮᱜᱮ ᱟᱵᱚ ᱵᱷᱮᱜᱟᱨ ᱛᱮ ᱫᱷᱚᱨᱚᱢ ᱟᱹᱫᱤᱵᱟᱹᱥᱤ ᱦᱚᱲ ᱠᱟᱱᱟ ᱵᱚ ᱧᱟᱢ ᱦᱩᱭᱩᱜᱼᱟ᱾ ᱛᱚ ᱥᱟᱨᱱᱟ ᱫᱷᱚᱨᱚᱢ ᱦᱚᱲ ᱥᱟᱱᱛᱟᱲ ᱦᱚᱲ ᱟᱯᱮ ᱵᱤᱥᱛᱤ ᱯᱮ ᱢᱮᱱᱮᱜᱼᱟ ᱟᱨ ᱯᱮ ᱥᱟᱸᱜᱮᱭᱟ, ᱟᱯᱮ ᱡᱩᱫᱤ ᱥᱟᱸᱜᱮ ᱦᱚᱲ ᱱᱚᱣᱟ ᱯᱮ ᱜᱚᱲᱚᱜ ᱠᱟᱱ ᱠᱷᱟᱱ ᱟᱞᱮ ᱦᱚᱸ ᱱᱚᱣᱟ ᱨᱮ ᱜᱚᱲᱚ ᱞᱮ ᱮᱢᱚᱜᱼᱟ᱾ ᱟᱫᱚ ᱵᱟᱹᱛᱷᱩᱲᱤ ᱠᱚᱦᱚᱸ ᱵᱟᱠᱷᱟᱱ ᱫᱚ ᱱᱩᱠᱩ ᱠᱷᱟᱲᱭᱟ ᱠᱚᱦᱚᱸ ᱵᱟᱠᱷᱟᱱ ᱵᱷᱩᱢᱩᱡᱽ ᱠᱚᱦᱚᱸ ᱵᱟᱠᱷᱟᱱ ᱞᱟᱲᱠᱟ ᱠᱚᱦᱚᱸ ᱦᱩᱱᱟᱹᱝ ᱟᱠᱚ ᱥᱟᱨᱱᱟ ᱫᱷᱚᱨᱚᱢ ᱜᱮ ᱢᱮᱱ ᱫᱚ ᱦᱩᱭ ᱟᱠᱚ ᱜᱮᱭᱟ᱾ ᱟᱫᱚ ᱱᱩᱠᱩ ᱱᱚᱣᱟ ᱨᱮ ᱵᱟᱠᱚ ᱛᱤᱸᱜᱩᱱ ᱠᱟᱱᱟ, ᱟᱱᱫᱳᱞᱚᱱ ᱨᱚᱲ ᱜᱚᱲᱚ ᱵᱟᱠᱚ ᱜᱚᱲᱚ ᱠᱟᱱᱟ᱾ ᱱᱚᱜᱼᱚᱭ ᱱᱚᱰᱮ ᱤᱧ 5-7 ᱵᱚᱪᱷᱚᱨ ᱤᱧᱤᱧ ᱥᱮᱱᱥᱟᱥ ᱟᱠᱟᱫᱟ ᱚᱱᱟ, ᱱᱚᱣᱟ ᱟᱞᱮ ᱵᱚᱪᱷᱚᱨ ᱵᱚᱪᱷᱚᱨ ᱚᱱᱟ, ᱟᱪᱪᱷᱟ, ᱚᱱᱟ, ᱦᱮᱸ, 10 ᱵᱚᱪᱷᱚᱨ ᱚᱱᱛᱚᱨ ᱚᱱᱛᱚᱨ ᱥᱮᱱᱥᱟᱥ ᱦᱩᱭᱩᱜᱼᱟ ᱥᱮ? ᱟᱫᱚ ᱱᱚᱣᱟ ᱠᱚᱨᱮ ᱩᱱᱠᱩ ᱡᱟᱦᱟᱸ ᱛᱤᱱᱟᱹᱜ ᱢᱩᱱᱰᱟᱹ ᱠᱚ ᱢᱮᱱᱟᱜ ᱠᱚᱣᱟ, ᱵᱷᱩᱢᱤᱡᱽ ᱠᱚ, ᱥᱚᱵᱚᱨ ᱠᱚ, ᱱᱩᱠᱩ ᱫᱚ ᱟᱢ ᱡᱳᱨ ᱠᱟᱛᱮ ᱡᱩᱫᱤ ᱥᱟᱨᱱᱟᱢ ᱚᱞ ᱠᱚᱜᱼᱟ ᱥᱮ, ᱛᱤᱱᱟᱹᱜ ᱢᱤᱫᱴᱮᱱ, ᱟᱫᱚ ᱤᱧ ᱦᱚᱸᱧ ᱥᱠᱩᱞ ᱴᱤᱪᱟᱨ ᱠᱟᱱᱟ, ᱟᱫᱚ ᱚᱱᱟ ᱞᱮᱠᱟᱛᱮ ᱤᱧᱟᱹᱜ ᱚᱵᱷᱤᱜᱽᱜᱚᱛᱟ ᱢᱮᱱᱟᱜᱼᱟ᱾ ᱡᱚᱛᱚ ᱦᱤᱱᱫᱩ ᱠᱚ ᱚᱞ ᱦᱚᱪᱚ ᱠᱟᱫᱤᱧᱟ᱾ ᱟᱫᱚᱧ ᱢᱮᱱᱫᱟ, ᱟᱵᱚᱣᱟᱜ ᱟᱹᱫᱤᱵᱟᱹᱥᱤ ᱚᱠᱟ ᱫᱚ ᱥᱟᱨᱱᱟ ᱠᱟᱱ ᱛᱟᱭᱟ, ᱢᱮᱱᱫᱟᱭ, "ᱳᱭᱠᱷᱟᱱᱮ ᱥᱟᱨᱱᱟ ᱯᱷᱟᱨᱱᱟ ᱵᱚᱞᱵᱤ ᱱᱟ, ᱛᱩᱭ ᱪᱟᱠᱨᱤ ᱠᱚᱨᱤᱥ, ᱟᱢᱨᱟ ᱡᱮᱴᱟ ᱵᱚᱞᱪᱷᱤ ᱥᱮᱴᱟ ᱞᱮᱠᱷ, ᱛᱳᱠᱮ ᱵᱤᱪᱟᱨ ᱠᱚᱨᱛᱮ ᱦᱚᱵᱮᱠ ᱱᱟ᱾ ᱦᱮᱸ, ᱦᱮᱸ, ᱛᱩᱭ ᱢᱟᱥᱴᱟᱨᱤ ᱠᱚᱨᱪᱷᱤᱥ, ᱛᱩᱭ ᱥᱠᱩᱞᱮ ᱢᱟᱥᱴᱟᱨ ᱠᱚᱨ, ᱳᱭ ᱫᱷᱚᱨᱢᱚ ᱞᱤᱭᱮ ᱟᱢᱟᱫᱮᱨᱠᱮ ᱥᱤᱠᱠᱷᱟ ᱫᱤᱵᱤ ᱱᱟᱭ᱾" ᱥᱚᱠᱛᱚ ᱠᱚ ᱫᱟᱰᱨᱟᱣ ᱠᱤᱫᱤᱧᱟ᱾ ᱟᱫᱚ ᱩᱱ ᱥᱚᱢᱚᱭ ᱠᱷᱚᱱ ᱤᱧ ᱢᱮᱱ ᱠᱮᱫᱟ, ᱱᱩᱠᱩ ᱡᱚᱢ ᱵᱩᱥᱩᱵ ᱟᱹᱫᱤᱵᱟᱹᱥᱤ ᱫᱚ ᱛᱤᱥ ᱨᱮᱦᱚᱸ ᱥᱟᱹᱨᱤ ᱫᱷᱚᱨᱚᱢ ᱪᱷᱟᱲᱟ ᱮᱲᱮ ᱫᱷᱚᱨᱚᱢ ᱨᱮᱱᱟᱜ ᱠᱟᱛᱷᱟ ᱵᱟᱹᱧ ᱞᱟᱹᱭ ᱠᱚᱣᱟ᱾ ᱟᱨ ᱚᱠᱚᱭ ᱪᱮᱫ ᱮᱢ ᱫᱷᱚᱨᱚᱢᱚᱜᱼᱟ ᱵᱟᱢ ᱫᱷᱚᱨᱚᱢᱚᱜᱼᱟ, ᱦᱮᱸ, ᱟᱫᱚ ᱩᱱ ᱠᱷᱚᱱ ᱟᱫᱚ ᱮᱠᱫᱚᱢ ᱢᱚᱡᱽ ᱜᱤᱧ ᱵᱮᱨᱮᱫ ᱠᱟᱫᱟ᱾ ᱟᱫᱚ ᱥᱟᱱᱛᱟᱲ ᱞᱮᱠᱟ ᱠᱟᱛᱮ ᱩᱱ ᱠᱷᱚᱱ ᱟᱫᱚ ᱤᱧ ᱫᱚ ᱥᱟᱹᱨᱤ ᱨᱮᱜᱮᱧ ᱵᱚᱲᱦᱮ ᱛᱟᱦᱮᱸᱭᱮᱱᱟ, ᱥᱟᱹᱨᱤ ᱫᱷᱚᱨᱚᱢ᱾ ᱚᱠᱚᱭ ᱡᱚᱢ ᱵᱩᱥᱩᱵ ᱟᱹᱫᱤᱵᱟᱹᱥᱤ ᱫᱚ ᱟᱫᱚ ᱵᱟᱹᱧ ᱢᱮᱥᱟ ᱵᱟᱲᱟ ᱠᱚᱣᱟ᱾ ᱡᱩᱫᱤ ᱫᱚᱨᱠᱟᱨ ᱛᱟᱦᱮᱱ ᱛᱟᱭᱟ, ᱥᱟᱱᱛᱟᱲ ᱡᱟᱹᱛᱤᱭᱟᱜ ᱡᱟᱦᱮᱨ ᱛᱷᱟᱱ ᱨᱮᱱᱟᱜ ᱥᱟᱹᱨᱤ ᱫᱷᱚᱨᱚᱢ ᱥᱟᱨᱡᱚᱢ ᱫᱟᱨᱮ ᱨᱮᱱᱟᱜ ᱫᱷᱩᱲᱟᱹ ᱫᱤᱱᱟᱹᱢ ᱵᱟᱨ ᱵᱮᱞᱮᱧ ᱨᱟᱯᱟᱜ ᱮᱫᱟ᱾ ᱱᱚᱰᱮ ᱦᱮᱡ ᱞᱮᱱᱠᱷᱟᱱ ᱟᱫᱚ ᱚᱱᱟ ᱥᱟᱱᱛᱟᱲ ᱢᱮᱰᱤᱥᱤᱱ, ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱨᱤᱥᱟᱨᱪ ᱚᱰᱚᱠ ᱠᱟᱫᱟ᱾ ᱟᱨ ᱚᱱᱟᱢ ᱵᱟᱧᱪᱟᱜ ᱞᱟᱹᱜᱤᱫ ᱠᱷᱟᱱ ᱡᱚᱢ ᱢᱮ, ᱟᱨ ᱵᱟᱝᱠᱷᱟᱱ ᱥᱟᱱᱛᱟᱲᱟᱜ ᱥᱟᱹᱨᱤ ᱫᱷᱚᱨᱚᱢ ᱨᱮᱱᱟᱜ ᱨᱟᱱ ᱟᱞᱚᱢ ᱡᱚᱢᱟ᱾ ᱚᱱᱮ ᱚᱱᱠᱟ ᱠᱚ ᱨᱩᱦᱮᱫ ᱠᱤᱫᱤᱧᱟ ᱠᱚ, ᱢᱮᱱᱫᱟ, "তুই চাকরি করতে এসেছিস না আমাদের শিক্ষা দিতে এসেছিস যে আদিবাসী শবর হলে সারনা লিখতে হবে, মুন্ডা হলে সারনা লিখতে হবে, ভূমিজ হলে সারনা লিখতে হবে। তুই শিক্ষা করেছিস, আমাদের গ্রামে চাকরি করিস, তো ওই স্কুলে চাকরি করবে, ধর্ম নিয়ে আমাদের কিছু বলবি না, গাঁড় মারবো", ᱚᱱᱠᱟ ᱠᱚ ᱢᱤᱛᱟᱹᱧ ᱠᱟᱱᱟ᱾ ᱵᱩᱡᱽ ᱫᱟᱢ? ᱟᱫᱚ ᱮᱱᱦᱤᱞᱳᱜ ᱠᱚ ᱤᱧ ᱟᱪᱪᱷᱟ ᱜᱚᱢᱠᱮ, ᱚᱱᱟ ᱫᱚ ᱚᱱᱛᱮ ᱵᱟᱞᱟᱝ ᱤᱫᱤ ᱦᱟᱛᱟᱲᱟ᱾ ᱦᱮᱸ, ᱟᱫᱚ ᱚᱱᱟ ᱞᱮᱠᱟᱛᱮ ᱜᱚᱢᱠᱮ, ᱟᱫᱚ ᱤᱧ ᱟᱫᱚᱧ ᱥᱚᱯᱚᱛ ᱠᱮᱫᱟ, ᱟᱫᱚ ᱱᱩᱠᱩ ᱡᱟᱹᱛᱤ ᱫᱚ ᱛᱤᱥ ᱨᱮᱦᱚᱸ ᱵᱟᱹᱧ ᱥᱤᱠᱷᱟᱹ ᱠᱚᱣᱟ᱾ ᱤᱧ ᱵᱟᱹᱧ ᱥᱤᱠᱷᱱᱟᱹᱛ ᱠᱚᱣᱟ, ᱫᱷᱚᱨᱚᱢ ᱛᱮᱦᱚᱸ ᱵᱟᱝ, ᱚᱞᱚᱜ ᱯᱟᱲᱦᱟᱜ ᱛᱮᱦᱚᱸ ᱵᱟᱝ᱾ ᱟᱫᱚ ᱡᱟᱦᱟᱸᱭ ᱡᱟᱦᱟᱸᱭ ᱯᱟᱸᱡᱟᱭᱟ, ᱦᱮᱸ, ᱟᱨᱚ ᱟᱸᱡᱚᱢ ᱢᱮ ᱜᱚᱢᱠᱮ, ᱤᱧ 2011 ᱥᱟᱞ ᱨᱮ ᱟᱵᱚ ᱥᱮᱸᱜᱮᱞ ᱚᱵᱷᱤᱡᱟᱱ ᱨᱮ ᱤᱧ ᱫᱚ ᱦᱟᱸᱜ ᱥᱟᱱᱛᱟᱲ ᱞᱮᱠᱟ ᱠᱟᱛᱮ ᱥᱟᱹᱨᱤᱧ ᱯᱟᱸᱡᱟᱭᱮᱫᱟ, ᱮᱲᱮ ᱫᱚ᱾ ᱱᱚᱜᱼᱚᱭ ᱡᱮᱢᱚᱱ ᱟᱞᱟᱝ ᱞᱟᱝ ᱨᱚᱯᱚᱲ ᱠᱟᱱᱟ, ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ᱾ ᱟᱫᱚ ᱨᱟᱱ ᱟᱹᱠᱷᱨᱤᱧ ᱪᱟᱞᱟᱣ ᱞᱮᱱᱟ ᱵᱚᱞᱚᱨᱟᱢᱯᱩᱨ ᱨᱮ᱾ ᱟᱵᱚ ᱥᱮᱸᱜᱮᱞ ᱥᱟᱨᱱᱟ ᱵᱚᱭᱦᱟ ᱠᱚ, ᱟᱞᱮ ᱜᱤᱫᱽᱨᱟᱹ ᱯᱤᱫᱽᱨᱟᱹ ᱠᱚ ᱞᱟᱜᱟ ᱠᱮᱫ ᱞᱮᱭᱟ ᱡᱮ ᱟᱢ ᱜᱮ ᱥᱟᱱᱛᱟᱲᱮᱢ ᱵᱟᱹᱲᱤᱡ ᱮᱫ ᱠᱚᱣᱟ, ᱥᱟᱱᱛᱟᱲᱟᱜ ᱫᱷᱚᱨᱚᱢ ᱫᱚ ᱥᱟᱨᱱᱟ, ᱥᱟᱹᱨᱤ ᱫᱷᱚᱨᱚᱢ ᱫᱚ ᱵᱟᱝ ᱠᱟᱱᱟ, ᱥᱟᱨᱱᱟ ᱫᱷᱚᱨᱚᱢ ᱠᱟᱱᱟ᱾ ᱟᱫᱚᱧ ᱢᱮᱱᱫᱟ, ᱦᱮᱸ ᱜᱚᱢᱠᱮ, ᱤᱧ ᱡᱩᱫᱤ ᱥᱟᱱᱛᱟᱲᱤᱧ ᱵᱟᱹᱲᱤᱡ ᱮᱫ ᱠᱚᱣᱟ, ᱤᱧ ᱢᱟ ᱱᱚᱜᱼᱚᱭ ᱛᱮᱦᱮᱧ 100 ᱵᱚᱪᱷᱚᱨ ᱟᱹᱣᱨᱤᱧ ᱞᱮᱵᱮᱫᱟ᱾ ᱱᱚᱣᱟ ᱞᱟᱦᱟᱨᱮ ᱟᱹᱰᱤᱜᱟᱱ ᱥᱟᱱᱛᱟᱲ ᱪᱮᱫ ᱛᱮᱠᱚ ᱵᱟᱹᱲᱤᱡ ᱞᱮᱱᱛᱮ, ᱟᱫᱷᱮᱠ ᱥᱟᱱᱛᱟᱲ ᱫᱚ ᱠᱷᱨᱤᱥᱴᱟᱱ ᱨᱮᱠᱚ ᱪᱟᱞᱟᱣᱱᱟ, ᱟᱫᱷᱮᱠ ᱥᱟᱱᱛᱟᱲ ᱫᱚ ᱦᱤᱱᱫᱩ ᱨᱮᱠᱚ ᱪᱟᱞᱟᱣᱱᱟ, ᱟᱫᱷᱮᱠ ᱥᱟᱱᱛᱟᱲ ᱫᱚ ᱤᱥᱞᱟᱢ ᱨᱮ᱾ ᱦᱟᱱᱮ ᱨᱟᱭᱯᱩᱨ ᱵᱤᱫᱷᱟᱱ ᱥᱚᱵᱷᱟ ᱨᱮᱱ MLA Mrityunjay Murmu ᱤᱥᱞᱟᱢ ᱫᱷᱚᱨᱢᱚ, ᱴᱩᱯᱤ ᱦᱚᱨᱚᱜ ᱫᱷᱚᱨᱢᱮ ᱜᱨᱚᱦᱚᱱ ᱟᱠᱟᱫᱼᱟ᱾ ᱟᱫᱚ ᱤᱧ ᱫᱚᱯᱮ ᱢᱤᱛᱟᱹᱧ ᱠᱟᱱᱟ, ᱟᱢ ᱫᱚ ᱥᱟᱱᱛᱟᱲ, ᱢᱮᱱᱫᱟ, ᱵᱟᱝᱞᱮ ᱵᱩᱡᱟ, ᱫᱟᱞ ᱠᱷᱟᱡ ᱞᱮ ᱫᱟᱞ ᱢᱮᱭᱟ, ᱨᱟᱠᱟᱵ ᱢᱮᱭᱟ, ᱨᱟᱠᱟᱵ ᱢᱮ, ᱨᱟᱠᱟᱵ ᱢᱮ, ᱵᱟᱠᱷᱟᱡ ᱞᱮ ᱫᱟᱞ ᱢᱮᱭᱟ᱾ ᱟᱫᱚ ᱛᱟᱦᱚᱞᱮ ᱜᱚᱢᱠᱮ, ᱟᱵᱚᱣᱟᱜ ᱟᱹᱫᱤᱵᱟᱹᱥᱤ ᱥᱟᱨᱱᱟ ᱫᱷᱚᱨᱚᱢ ᱫᱚ ᱦᱚᱲ ᱢᱟᱱᱮ ᱵᱩᱡᱷᱟᱹᱣ ᱠᱟᱛᱮ ᱤᱫᱤᱭᱮᱢ, ᱟᱫᱚ ᱦᱚᱲ ᱫᱟᱞ ᱠᱟᱛᱮ, ᱜᱚᱡ ᱠᱟᱛᱮ ᱩᱱᱤ ᱫᱷᱚᱨᱚᱢ ᱨᱮᱢ ᱤᱫᱤᱭᱟ᱾ ᱟᱨ ᱫᱷᱚᱨᱚᱢ ᱢᱟᱱᱮ ᱜᱚᱢᱠᱮ, ᱱᱚᱰᱮ ᱡᱟᱦᱟᱸᱧ ᱧᱮᱞ ᱠᱮᱫᱟ ᱡᱮ ᱟᱛᱛᱚ ᱵᱚᱞᱤᱫᱟᱱ, ᱛᱟᱦᱚᱞᱮ ᱟᱵᱚᱣᱟᱜ ᱟᱹᱫᱤᱵᱟᱹᱥᱤ ᱥᱟᱨᱱᱟ ᱫᱷᱚᱨᱚᱢ ᱫᱚ ᱥᱟᱱᱛᱟᱲ ᱜᱮᱠᱚ ᱜᱩᱡᱩᱜᱼᱟ, ᱟᱨ ᱵᱟᱹᱠᱤ ᱟᱹᱫᱤᱵᱟᱹᱥᱤ ᱫᱚ ᱢᱚᱡᱟ ᱠᱚ ᱞᱩᱴ ᱡᱚᱝᱚᱜᱼᱟ᱾ ᱜᱩᱨᱩ ᱵᱟᱵᱟ ᱠᱚᱦᱚᱸ ᱩᱱᱠᱩ ᱫᱚ ᱟᱥᱚᱞ, ᱡᱮᱢᱚᱱ ᱵᱚᱱᱫᱚᱱ ᱛᱤᱝᱠᱟ ᱜᱩᱨᱩ ᱵᱟᱵᱟ, ᱤᱧ ᱫᱚ ᱵᱟᱹᱧ ᱠᱟᱹᱴᱤᱡ ᱠᱚᱣᱟ, ᱡᱚᱛᱚ ᱦᱚᱲ ᱜᱮ ᱥᱚᱱᱢᱟᱱ ᱟᱛᱮ᱾ ᱤᱧ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱱᱚᱣᱟ ᱠᱟᱱ ᱛᱟᱦᱮᱸ, ᱫᱟᱲᱮ ᱫᱚ ᱵᱟᱭ ᱮᱢ ᱠᱟᱫᱤᱧᱟ ᱡᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱫᱚᱢᱮ ᱢᱚᱦᱟᱱᱟ ᱟᱨ ᱦᱚᱲᱟᱜ ᱫᱷᱚᱨᱢᱚ ᱫᱚ ᱡᱩᱯᱩ ᱡᱩᱯᱩ ᱜᱮᱭᱟ᱾ ᱢᱮᱱᱠᱷᱟᱱ ᱱᱚᱣᱟ ᱥᱟᱱᱛᱟᱲ ᱡᱟᱹᱛᱤ ᱥᱟᱹᱨᱤ ᱫᱷᱚᱨᱚᱢ ᱱᱤᱭᱟᱹ ᱥᱤᱠᱷᱱᱟᱹᱛ ᱮ ᱮᱢ ᱠᱟᱫᱤᱧᱟ ᱡᱮ ᱱᱤᱡᱮᱨᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱷᱟᱨᱚᱱ ᱫᱚᱦᱚ ᱠᱟᱛᱮ ᱥᱚᱠᱚᱞ ᱫᱷᱚᱨᱢᱚᱣᱟᱜ ᱥᱚᱦᱟᱱᱩᱵᱷᱩᱛᱤ ᱮᱢᱟᱜ ᱢᱮ, ᱥᱚᱢᱚ ᱢᱚᱨᱡᱟᱫᱟ᱾ ᱚᱠᱚᱭ ᱠᱳᱰ ᱮ ᱧᱟᱢᱟ ᱵᱟᱭ ᱧᱟᱢᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱥᱚᱦᱟᱱᱩᱵᱷᱩᱛᱤ ᱠᱟᱛᱮᱫ ᱟᱨ ᱫᱩᱞᱟᱹᱲ ᱫᱩᱯᱩᱞᱟᱹᱲ ᱟᱛᱮᱫ, ᱥᱟᱹᱜᱟᱹᱭ ᱟᱛᱮᱫ ᱵᱟᱧᱪᱟᱣ ᱛᱟᱦᱮᱱ ᱜᱮ ᱤᱧ ᱫᱩᱧ ᱢᱮᱱᱟ᱾ ᱫᱷᱟᱹᱨᱛᱤ ᱨᱮ ᱥᱟᱱᱟᱢ ᱞᱮᱠᱟᱱᱟᱜ, ᱥᱟᱱᱟᱢ ᱞᱮᱠᱟ ᱠᱟᱛᱮᱫ ᱜᱮ ᱥᱟᱹᱨᱤ ᱠᱟᱱᱟ, ᱵᱟᱝ ᱮᱲᱮᱭᱟ᱾ ᱥᱟᱨᱱᱟ ᱦᱚᱸ ᱥᱟᱹᱨᱤ ᱠᱟᱱᱟ, ᱦᱤᱱᱫᱩ ᱦᱚᱸ ᱥᱟᱹᱨᱤ ᱠᱟᱱᱟ, ᱥᱟᱹᱨᱤ ᱦᱚᱸ ᱥᱟᱹᱨᱤ ᱠᱟᱱᱟ᱾ ᱦᱮᱸ, ᱟᱫᱚ ᱩᱱ ᱠᱷᱚᱱ ᱜᱮ ᱟᱫᱚ ᱤᱧ ᱫᱚ ᱞᱩᱛᱩᱨᱤᱧ ᱢᱚᱪᱲᱟᱣ ᱠᱟᱫᱟ, ᱱᱩᱠᱩ ᱫᱚ ᱟᱫᱚ ᱥᱟᱨᱱᱟ ᱦᱚᱸ ᱵᱟᱹᱧ ᱵᱩᱡᱷᱟᱹᱣ ᱠᱚᱣᱟ, ᱥᱟᱨᱱᱟ ᱢᱟ ᱵᱟᱝᱜᱤᱧ ᱵᱩᱡᱷᱟᱹᱣ ᱠᱚᱣᱟ᱾ ᱤᱧ ᱫᱚ ᱥᱟᱱᱛᱟᱲ ᱞᱮᱠᱟ ᱠᱟᱛᱮ ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱨᱮ ᱵᱚᱝᱥᱚ ᱵᱤᱨᱟᱹᱫᱟᱹᱞᱤ, ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟ, ᱰᱚᱴᱠᱟ, ᱢᱩᱨᱢᱩ, ᱱᱩᱜᱼᱩ ᱱᱩᱠᱩ 12 ᱠᱷᱩᱸᱴ ᱨᱮᱱ ᱥᱟᱱᱛᱟᱲ ᱟᱛᱮ ᱜᱮ ᱤᱧ ᱫᱚ ᱥᱟᱹᱨᱤ ᱞᱮᱠᱟ ᱠᱟᱛᱮ ᱜᱤᱧ ᱯᱟᱸᱡᱟᱭᱟ, ᱥᱟᱨᱱᱟ ᱞᱮᱠᱟ ᱠᱟᱛᱮ ᱫᱚ ᱵᱟᱝ, ᱡᱮᱦᱮᱛᱩ ᱠᱚ ᱨᱚᱜᱚᱲᱟᱣ ᱠᱟᱫᱤᱧᱟ ᱠᱚ ᱤᱧᱟᱹᱜ ᱥᱠᱩᱞ ᱟᱹᱛᱩ ᱨᱮ᱾ ᱛᱚ ᱡᱟ ᱜᱚᱢᱠᱮ, ᱟᱫᱚ ᱱᱤᱛᱚᱜ ᱫᱚ ᱦᱟᱸᱜ ᱤᱧ ᱦᱚᱸ ᱠᱟᱹᱴᱤᱡ ᱵᱟᱦᱨᱮᱧ ᱚᱰᱚᱠ ᱠᱟᱱᱟ, ᱯᱚᱨᱮ ᱟᱨᱚ ᱞᱟᱝ ᱜᱟᱞᱢᱟᱨᱟᱣᱟ ᱦᱟᱸᱜ᱾ ᱦᱮᱸ, ᱟᱫᱚ ᱚᱱᱟ ᱞᱮᱠᱟ ᱠᱟᱛᱮᱫ ᱟᱫᱚ ᱱᱤᱛᱚᱜ ᱫᱚ ᱤᱱᱠᱟᱹ ᱜᱮᱞᱟᱝ ᱜᱟᱞᱢᱟᱨᱟᱣᱟ᱾ ᱟᱫᱚ ᱢᱟ ᱮᱱᱠᱷᱟᱱ ᱢᱩᱪᱟᱹᱫ ᱨᱮ ᱱᱤᱛᱚᱜ ᱞᱮᱠᱟ ᱫᱚ ᱢᱟ ᱥᱮᱛᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ᱾